ᱡᱤᱨᱟᱹᱜ ᱢᱟᱦᱟ ᱢᱟᱱᱟᱣ ᱞᱟᱹᱠᱛᱤ ᱠᱟᱱᱟ ᱥᱮ ᱵᱟᱝᱟ? ᱟᱨ ᱡᱤᱨᱟᱹᱜ ᱢᱟᱦᱟ ᱡᱩᱫᱤ ᱵᱚ ᱢᱟᱱᱟᱣᱮᱫᱼᱟ, ᱚᱠᱟ ᱞᱮᱠᱟ ᱵᱚ ᱢᱟᱱᱟᱣᱮᱫᱼᱟ? ᱟᱨ ᱚᱱᱟ ᱫᱚ ᱪᱮᱫ ᱥᱟᱹᱨᱤᱜᱮ ᱵᱟᱭᱵᱮᱞ ᱵᱷᱤᱛᱛᱤ ᱠᱚ ᱥᱚᱢᱢᱚᱛᱚ ᱠᱟᱱᱟ ᱥᱮ ᱵᱟᱝᱟ? ᱱᱚᱣᱟ ᱥᱟᱱᱟᱢ ᱵᱤᱥᱚᱭ ᱵᱟᱲᱟᱭ ᱞᱟᱹᱜᱤᱫ ᱛᱮ ᱟᱨ ᱱᱚᱣᱟ ᱵᱷᱤᱰᱤᱭᱳ ᱨᱮᱭᱟᱜ ᱥᱟᱱᱟᱢ ᱠᱚ ᱡᱚᱦᱟᱨ, ᱡᱚᱭ ᱢᱟᱹᱥᱤ᱾ ᱥᱟᱹᱨᱤ ᱢᱟᱨᱥᱟᱞ ᱱᱤᱭᱩᱡᱽ ᱯᱟᱦᱴᱟ ᱥᱮᱱ ᱠᱷᱚᱱ ᱟᱯᱮ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱛᱮᱦᱮᱧ ᱡᱟᱦᱟᱸ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ, ᱥᱟᱱᱟᱢ ᱠᱚ ᱞᱟᱦᱟ ᱵᱷᱤᱰᱤᱭᱳ ᱠᱚᱨᱮ ᱟᱯᱮ ᱯᱮ ᱵᱟᱲᱟᱭ ᱜᱮᱭᱟ ᱡᱮ ᱡᱟᱦᱟᱸ ᱫᱚ ᱱᱤᱛᱚᱜ ᱡᱟᱦᱟᱸ ᱫᱚ ᱢᱤᱫᱴᱟᱝ ᱵᱤᱥᱚᱭ ᱤᱫᱤ ᱠᱟᱛᱮ ᱟᱨ ᱵᱷᱤᱰᱤᱭᱳ ᱠᱚ ᱟᱯᱞᱳᱰ ᱦᱩᱭ ᱠᱟᱱᱟ, ᱡᱟᱦᱟᱸ ᱫᱚ ᱟᱹᱱ ᱤᱫᱤ ᱠᱟᱛᱮ ᱟᱭᱢᱟ ᱵᱷᱟᱜᱽ ᱯᱮ ᱧᱟᱢ ᱟᱠᱟᱫᱼᱟ᱾ ᱚᱱᱟ ᱥᱟᱶᱛᱮ ᱛᱮᱦᱮᱧ ᱡᱟᱦᱟᱸ ᱢᱤᱫᱴᱟᱝ ᱵᱷᱟᱜᱽ, ᱡᱟᱦᱟᱸ ᱫᱚ ᱟᱹᱱ ᱤᱫᱤ ᱠᱟᱛᱮ ᱨᱮᱭᱟᱜ ᱢᱤᱫᱴᱟᱝ ᱵᱤᱥᱚᱭ ᱠᱟᱱᱟ, ᱡᱟᱦᱟᱸ ᱫᱚ ᱡᱤᱨᱟᱹᱜ ᱢᱟᱦᱟ ᱤᱫᱤ ᱠᱟᱛᱮ ᱛᱮᱦᱮᱧ ᱚᱱᱟ ᱵᱚ ᱠᱤᱪᱷᱤ ᱳᱵᱷᱟᱨᱵᱷᱤᱭᱩ ᱞᱮᱠᱟᱛᱮ ᱟᱡᱟᱜ ᱡᱟᱦᱟᱸ ᱡᱤᱨᱟᱹᱜ ᱢᱟᱦᱟ ᱤᱫᱤ ᱠᱟᱛᱮ ᱠᱤᱪᱷᱤ ᱨᱩᱯᱨᱮᱠᱷᱟ ᱵᱷᱤᱰᱤᱭᱳ ᱛᱮᱦᱮᱧ ᱟᱯᱮ ᱥᱟᱱᱟᱢ ᱠᱚᱴᱷᱮᱱ ᱤᱧ ᱥᱚᱫᱚᱨᱮᱜᱼᱟ᱾ ᱟᱨ ᱚᱱᱟ ᱞᱟᱹᱜᱤᱫ ᱛᱮ ᱢᱩᱪᱟᱹᱫ ᱫᱷᱟᱹᱵᱤᱡ ᱛᱮ ᱵᱷᱤᱰᱤᱭᱳ ᱨᱮ ᱟᱵᱚ ᱛᱟᱦᱮᱱ ᱢᱟ, ᱛᱟᱦᱚᱞᱮ ᱥᱚᱴᱷᱤᱠ ᱵᱤᱥᱚᱭ ᱵᱚ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱱᱚᱣᱟ ᱦᱚᱸᱧ ᱞᱟᱹᱭ ᱫᱚᱦᱚᱭᱮᱫᱼᱟ ᱡᱮ ᱦᱤᱡᱩᱜ ᱠᱟᱱ ᱫᱤᱱ ᱨᱮ ᱱᱚᱣᱟ ᱨᱮᱭᱟᱜ special part to part video ᱯᱮ ᱧᱟᱢ ᱫᱟᱲᱮᱭᱟᱜᱼᱟ᱾ ᱡᱮᱢᱚᱱ ᱟᱹᱱ ᱤᱫᱤ ᱠᱟᱛᱮ ᱡᱟᱦᱟᱸ ᱛᱤᱱᱟᱹᱜ ᱜᱮ ᱛᱮᱦᱮᱧ ᱢᱚᱱᱰᱚᱞᱤ ᱨᱮ ᱟᱭᱢᱟ ᱠᱚᱱᱯᱷᱤᱭᱩᱡᱚᱱ ᱴᱤᱪᱤᱝ ᱪᱟᱹᱞᱩ ᱟᱠᱟᱱᱟ, ᱟᱨ ᱟᱭᱢᱟ ᱥᱚᱢᱚᱭ ᱨᱮ ᱱᱚᱣᱟ ᱵᱚ ᱧᱮᱞᱮᱫᱼᱟ ᱡᱮ ᱡᱤᱨᱟᱹᱜ ᱢᱟᱦᱟ ᱤᱫᱤ ᱠᱟᱛᱮ ᱟᱭᱢᱟ ᱯᱟᱥᱴᱚᱨ ᱯᱨᱚᱪᱟᱨᱚᱠ ᱠᱚ ᱱᱚᱣᱟ ᱠᱚ ᱨᱚᱲᱮᱫᱼᱟ ᱡᱮ ᱡᱤᱨᱟᱹᱜ ᱢᱟᱦᱟ ᱦᱤᱞᱳᱜ ᱫᱚ ᱵᱮᱯᱟᱨ ᱵᱟᱹᱱᱤᱡᱽ ᱵᱟᱝ ᱜᱟᱱᱚᱜᱼᱟ᱾ ᱟᱭᱢᱟ ᱦᱚᱲ ᱠᱚ ᱢᱮᱱᱟ ᱡᱮ ᱡᱤᱨᱟᱹᱜ ᱢᱟᱦᱟ ᱦᱤᱞᱳᱜ ᱫᱚ, ᱩᱱ ᱡᱚᱦᱚᱜ ᱦᱤᱞᱳᱜ ᱫᱚ ᱡᱟᱦᱟᱸ ᱞᱮᱠᱟ ᱮᱱᱛᱮ ᱟᱵᱚ ᱠᱚ ᱢᱟᱨᱮ ᱱᱤᱭᱚᱢ ᱨᱮ ᱚᱞ ᱟᱠᱟᱱ ᱞᱮᱠᱟᱱᱟᱜ ᱵᱤᱥᱚᱭ ᱠᱚ ᱛᱮᱦᱮᱧ ᱟᱵᱚ ᱠᱚ ᱪᱮᱛᱟᱱ ᱨᱮ ᱴᱷᱚᱯᱟᱣ ᱞᱟᱹᱜᱤᱫ ᱛᱮᱦᱚᱸ ᱠᱚ ᱪᱮᱥᱴᱟᱭᱮᱫᱼᱟ᱾ ᱟᱨ ᱱᱚᱣᱟ ᱠᱚ ᱠᱚ ᱢᱮᱱᱟ ᱡᱮ ᱡᱤᱨᱟᱹᱜ ᱢᱟᱦᱟ ᱦᱤᱞᱳᱜ ᱫᱚ ᱡᱮᱢᱚᱱ ᱫᱤᱥᱟᱹᱭ ᱢᱮ, ᱡᱮᱢᱚᱱ ᱚᱱᱟᱢ ᱥᱚᱱᱚᱛ, ᱱᱚᱝᱠᱟᱱᱟᱜ ᱵᱤᱥᱚᱭ ᱠᱚ ᱡᱟᱦᱟᱸ ᱫᱚ ᱪᱮᱫ ᱥᱟᱹᱨᱤᱜᱮ ᱢᱟᱨᱮ ᱱᱤᱭᱚᱢ ᱨᱮᱭᱟᱜ ᱵᱤᱥᱚᱭ ᱡᱟᱦᱟᱸ ᱛᱮᱦᱮᱧ ᱢᱮᱱᱟᱜᱼᱟ, ᱚᱱᱟ ᱪᱮᱫ ᱟᱵᱚ ᱠᱚᱴᱷᱮᱱ ᱞᱟᱹᱜᱩᱜ ᱠᱟᱱᱟ? ᱛᱚ ᱚᱱᱟ ᱨᱮᱭᱟᱜ ᱥᱟᱹᱨᱤᱭᱟᱜ ᱡᱩᱫᱤ ᱯᱮ ᱵᱟᱰᱟᱭ ᱥᱟᱱᱟᱭᱮᱫ ᱵᱚᱣᱟ, ᱛᱟᱦᱚᱞᱮ ᱫᱚ ᱱᱚᱣᱟ ᱡᱟᱦᱟᱸ ᱟᱹᱱ ᱤᱫᱤ ᱠᱟᱛᱮ ᱡᱟᱦᱟᱸ ᱵᱷᱤᱰᱤᱭᱳ ᱠᱚ ᱦᱤᱡᱩᱜ ᱠᱟᱱ, ᱱᱚᱣᱟ ᱥᱟᱱᱟᱢ ᱵᱷᱤᱰᱤᱭᱳ ᱵᱚ ᱧᱮᱞ ᱢᱟ, ᱡᱮᱢᱚᱱ ᱥᱟᱹᱨᱤᱭᱟᱜ ᱵᱚ ᱵᱟᱰᱟᱭ ᱫᱟᱲᱮᱭᱟᱜᱼᱟ᱾ ᱢᱮᱱᱠᱷᱟᱱ ᱚᱥᱚᱞ ᱵᱤᱥᱚᱭ ᱫᱚ ᱱᱚᱣᱟ ᱠᱟᱱᱟ, ᱛᱮᱦᱮᱧ ᱡᱟᱦᱟᱸ ᱞᱮᱠᱟ ᱥᱤᱠᱷᱱᱟᱹᱛ ᱞᱟᱦᱟᱜ ᱠᱟᱱᱟ, ᱟᱨ ᱚᱱᱟ ᱤᱫᱤ ᱠᱟᱛᱮ ᱛᱮᱦᱮᱧ ᱟᱭᱢᱟ ᱢᱚᱱᱰᱚᱞᱤ ᱵᱚᱱ ᱧᱮᱞᱮᱫᱼᱟ ᱡᱮ ᱥᱤᱠᱷᱱᱟᱹᱛ ᱨᱮᱭᱟᱜ ᱥᱤᱨᱤᱭᱟᱥ ᱵᱟᱹᱱᱩᱜ ᱟᱹᱱᱤᱡ, ᱥᱟᱹᱨᱤ ᱥᱤᱠᱷᱱᱟᱹᱛ ᱨᱮᱭᱟᱜ ᱥᱤᱨᱤᱭᱟᱥ ᱵᱟᱹᱱᱩᱜ ᱟᱹᱱᱤᱡ, ᱮᱡ ᱮ ᱵᱤᱵᱽᱞᱤᱠᱟᱞ ᱴᱤᱪᱤᱝ, ᱡᱟᱦᱟᱸ ᱫᱚ ᱵᱟᱭᱵᱮᱞ ᱵᱷᱤᱛᱛᱤᱠ ᱥᱤᱠᱷᱱᱟᱹᱛ, ᱟᱨ ᱛᱮᱦᱮᱧ ᱚᱵᱷᱟᱵᱽ ᱧᱮᱞᱚᱜᱚᱜ ᱠᱟᱱ ᱠᱷᱟᱹᱛᱤᱨ ᱛᱮ ᱛᱮᱦᱮᱧ ᱟᱨ ᱱᱚᱝᱠᱟᱱ ᱵᱷᱤᱰᱤᱭᱳ ᱠᱚ ᱵᱮᱱᱟᱣ ᱞᱟᱹᱜᱤᱫ ᱛᱮ ᱟᱨ ᱡᱟᱦᱟᱸ ᱫᱚ ᱥᱟᱹᱨᱤ ᱢᱟᱨᱥᱟᱞ ᱱᱤᱭᱩᱡᱽ ᱟᱨ ᱠᱩᱨᱩᱢᱩᱴᱩ ᱟᱠᱟᱫ᱾ ᱛᱚ ᱥᱚᱢᱚᱭ ᱵᱟᱝ ᱵᱮᱨᱛᱷᱟ ᱠᱟᱛᱮ ᱛᱮᱦᱮᱧ ᱞᱟᱦᱟ ᱥᱮᱱ ᱵᱚ ᱪᱟᱞᱟᱜᱼᱟ, ᱡᱟᱦᱟᱸ ᱫᱚ ᱟᱥᱚᱞ ᱴᱚᱯᱤᱠ ᱫᱚ ᱱᱚᱣᱟ ᱠᱟᱱᱟ ᱡᱮ ᱛᱮᱦᱮᱧ ᱡᱟᱦᱟᱸ ᱡᱤᱨᱟᱹᱜ ᱢᱟᱦᱟ, ᱡᱟᱦᱟᱸ ᱫᱚ ᱛᱮᱦᱮᱧ ᱡᱤᱨᱟᱹᱜ ᱢᱟᱦᱟ ᱨᱳᱵᱵᱟᱨ ᱨᱮᱵᱚ ᱯᱚᱨᱤᱱᱚᱛᱚ ᱠᱟᱜᱼᱟ, ᱟᱨ ᱱᱚᱣᱟ ᱨᱳᱵᱵᱟᱨ ᱫᱚ ᱥᱟᱹᱨᱤᱜᱮ ᱡᱤᱨᱟᱹᱜ ᱢᱟᱦᱟ ᱠᱟᱱᱟ ᱥᱮ ᱵᱟᱝᱟ, ᱟᱨ ᱱᱚᱣᱟ ᱡᱤᱨᱟᱹᱜ ᱢᱟᱦᱟ ᱢᱟᱱᱟᱣ ᱞᱟᱹᱠᱛᱤ ᱠᱟᱱᱟ ᱥᱮ ᱵᱟᱝᱟ, ᱟᱨ ᱡᱤᱨᱟᱹᱜ ᱢᱟᱦᱟ ᱡᱩᱫᱤ ᱵᱚ ᱢᱟᱱᱟᱣᱮᱫᱼᱟ, ᱚᱠᱟ ᱞᱮᱠᱟ ᱵᱚ ᱢᱟᱱᱟᱣᱮᱫᱼᱟ, ᱟᱨ ᱚᱱᱟ ᱫᱚ ᱪᱮᱫ ᱥᱟᱹᱨᱤᱜᱮ ᱵᱟᱭᱵᱮᱞ ᱵᱷᱤᱛᱛᱤᱠ ᱠᱚ ᱥᱚᱢᱢᱚᱛᱚ ᱠᱟᱱᱟ ᱥᱮ ᱵᱟᱝᱟ, ᱱᱚᱣᱟ ᱥᱟᱱᱟᱢ ᱵᱤᱥᱚᱭ ᱵᱟᱲᱟᱭ ᱞᱟᱹᱜᱤᱫ ᱛᱮ ᱟᱨ ᱱᱚᱣᱟ ᱵᱷᱤᱰᱤᱭᱳ ᱨᱮᱭᱟᱜ ᱳᱵᱷᱟᱨᱵᱷᱤᱭᱩ ᱥᱟᱶᱛᱮ ᱦᱤᱡᱩᱜ ᱠᱟᱱ ᱰᱤᱴᱮᱞ ᱵᱷᱤᱰᱤᱭᱳ ᱯᱮ ᱧᱟᱢ ᱫᱟᱲᱮᱭᱟᱜᱼᱟ᱾ ᱛᱚ ᱡᱤᱨᱟᱹᱜ ᱢᱟᱦᱟ ᱫᱚ ᱚᱠᱟ ᱠᱟᱱᱟ? ᱟᱨ ᱡᱤᱨᱟᱹᱜ ᱢᱟᱦᱟ ᱫᱚ ᱚᱠᱟ ᱦᱤᱞᱳᱜ? ᱟᱨ ᱱᱚᱣᱟ ᱡᱟᱦᱟᱸ ᱫᱚ ᱡᱤᱦᱩᱫᱤ ᱠᱚᱠᱚ ᱢᱟᱱᱟᱣᱮᱫ ᱛᱟᱦᱮᱸᱫ, ᱡᱩᱫᱤ ᱵᱟᱭᱵᱮᱞ ᱨᱮ ᱱᱚᱣᱟ ᱵᱚ ᱧᱮᱞᱟ, ᱮᱱᱠᱷᱟᱱ ᱡᱮᱱᱮᱥᱤᱥ 2 ᱨᱮᱭᱟᱜ 2 ᱠᱷᱚᱱᱟᱜ 3 ᱵᱚ ᱯᱟᱲᱦᱟᱣ ᱞᱮᱠᱷᱟᱱ ᱵᱚ ᱵᱟᱲᱟᱭ ᱫᱟᱲᱮᱭᱟᱜᱼᱟ ᱡᱮ ᱥᱟᱹᱨᱤᱜᱮ ᱟᱨ ᱚᱠᱟ ᱫᱚ, ᱚᱠᱟ ᱦᱤᱞᱳᱜ ᱫᱚ ᱡᱤᱨᱟᱹᱜ ᱢᱟᱦᱟ ᱠᱟᱱᱟ ᱢᱮᱱᱛᱮ᱾ ᱡᱮᱱᱮᱥᱤᱥ 2:2 ᱨᱮ ᱱᱚᱣᱟᱭ ᱥᱚᱫᱚᱨᱟ, ᱟᱨ ᱤᱥᱚᱨ ᱫᱚ ᱮᱭᱟᱭ ᱫᱤᱱ ᱛᱮ ᱟᱡᱟᱜ ᱠᱟᱹᱢᱤᱭᱮ ᱥᱟᱹᱛ ᱠᱮᱫᱟ, ᱚᱱᱮ ᱚᱠᱟᱴᱟᱜ ᱮ ᱠᱟᱹᱢᱤ ᱠᱮᱫ, ᱟᱨ ᱮᱭᱟᱭ ᱫᱤᱱ ᱨᱮᱫᱚᱭ ᱡᱤᱨᱟᱹᱣᱮᱱᱟ ᱟᱡᱟᱜ ᱡᱚᱛᱚ ᱠᱟᱹᱢᱤ ᱠᱷᱚᱱ, ᱚᱱᱮ ᱚᱠᱟᱴᱟᱜ ᱮ ᱠᱟᱹᱢᱤ ᱠᱮᱫ᱾ ᱟᱨ 3 ᱯᱚᱫ ᱨᱮ ᱱᱚᱣᱟ ᱚᱞ ᱟᱠᱟᱱᱟ, ᱟᱨ ᱤᱥᱚᱨ ᱫᱚ ᱮᱭᱟᱭ ᱫᱤᱱᱮ ᱵᱚᱦᱨᱟᱫᱟ ᱟᱨ ᱥᱚᱱᱚᱛ ᱠᱮᱫᱟᱭ, ᱮᱱᱛᱮ ᱤᱥᱚᱨ ᱫᱚ ᱟᱡᱟᱜ ᱥᱤᱨᱡᱟᱹᱣ ᱟᱨ ᱵᱮᱱᱟᱣ ᱠᱮᱫ ᱡᱚᱛᱚ ᱠᱟᱹᱢᱤ ᱠᱷᱚᱱ ᱚᱱᱟ ᱫᱤᱱ ᱨᱮ ᱡᱤᱨᱟᱹᱣᱮᱱᱟᱭ᱾ ᱛᱚ ᱢᱤᱫᱴᱟᱝ ᱵᱤᱥᱚᱭ ᱵᱚᱱ ᱧᱮᱞᱮᱫᱼᱟ ᱡᱮ ᱤᱥᱚᱨ ᱵᱟᱵᱟ ᱡᱟᱦᱟᱸ ᱥᱤᱨᱡᱟᱹᱣ ᱠᱟᱹᱢᱤ ᱯᱩᱨᱟᱹᱣ ᱠᱮᱫ ᱯᱚᱨᱮᱛᱮ ᱟᱨ ᱡᱟᱦᱟᱸ ᱫᱚᱭ ᱥᱟᱹᱵᱤᱛ ᱠᱮᱫ ᱯᱚᱨᱮᱛᱮ ᱩᱛᱟᱹᱨ, ᱡᱟᱦᱟᱸ ᱫᱚ ᱱᱚᱣᱟᱭ ᱴᱷᱮᱦᱨᱟᱣ ᱠᱮᱫᱼᱟ ᱡᱮ ᱱᱚᱣᱟ ᱫᱚ ᱥᱚᱱᱚᱛ ᱫᱤᱱ, ᱵᱟᱝᱢᱟ ᱯᱚᱵᱤᱛᱨᱚ ᱢᱮᱱᱛᱮ᱾ ᱢᱮᱱᱠᱷᱟᱱ ᱟᱭᱢᱟ ᱥᱚᱢᱚᱭ ᱨᱮ ᱱᱚᱣᱟ ᱦᱚᱸᱵᱚ ᱵᱷᱟᱹᱵᱤᱭᱮᱫᱼᱟ ᱡᱮ ᱱᱚᱣᱟ ᱫᱚ ᱚᱠᱟ ᱫᱤᱱ ᱠᱟᱱᱟ, ᱢᱮᱱᱠᱷᱟᱱ ᱡᱤᱦᱩᱫᱤ ᱠᱚ ᱞᱟᱹᱜᱤᱫ ᱛᱮᱫᱚ ᱡᱟᱦᱟᱸ ᱫᱚ ᱡᱤᱨᱟᱹᱜ ᱢᱟᱦᱟ ᱢᱮᱱᱛᱮ ᱠᱚ ᱢᱟᱱᱟᱣᱮᱫ ᱛᱟᱦᱮᱸᱫ, ᱚᱱᱟ ᱫᱚ ᱦᱩᱭᱩᱜ ᱠᱟᱱᱟ ᱡᱟᱦᱟᱸ ᱫᱚ ᱥᱚᱱᱤᱵᱟᱨ᱾ ᱢᱮᱱᱠᱷᱟᱱ ᱛᱮᱦᱮᱧ ᱢᱚᱱᱰᱚᱞᱤ ᱨᱮ ᱱᱚᱣᱟ ᱵᱚ ᱧᱮᱞᱮᱫᱼᱟ ᱡᱮ ᱡᱟᱦᱟᱸ ᱥᱚᱱᱤᱵᱟᱨ ᱡᱤᱨᱟᱹᱜ ᱢᱟᱦᱟ ᱠᱟᱱᱟ, ᱚᱱᱟ ᱫᱚ ᱱᱤᱛᱚᱜ ᱱᱚᱝᱠᱟ ᱵᱚ ᱧᱮᱞᱚᱜᱚᱜ ᱠᱟᱱᱟ ᱡᱮ ᱨᱳᱵᱵᱟᱨ ᱦᱤᱞᱳᱜ ᱟᱵᱚ ᱵᱚ ᱞᱟᱹᱭᱮᱫᱼᱟ ᱡᱮ ᱵᱟᱝᱟ, ᱛᱮᱦᱮᱧ ᱫᱚ ᱡᱤᱨᱟᱹᱜ ᱢᱟᱦᱟ ᱠᱟᱱᱟ ᱢᱮᱱᱛᱮ᱾ ᱟᱨ ᱟᱭᱢᱟ ᱥᱚᱢᱚᱭ ᱨᱮ ᱱᱚᱣᱟ ᱫᱚ ᱡᱟᱦᱟᱸ ᱫᱚ ᱵᱟᱭᱵᱮᱞ ᱵᱟᱭ ᱥᱚᱢᱚᱨᱛᱷᱚᱱᱟᱭᱟ, ᱢᱮᱱᱠᱷᱟᱱ ᱛᱮᱦᱮᱧ ᱱᱚᱣᱟ ᱠᱚ ᱤᱫᱤ ᱠᱟᱛᱮ ᱥᱟᱹᱨᱤᱭᱟᱜ ᱵᱟᱰᱟᱭ ᱡᱚᱨᱩᱨᱤ ᱠᱟᱱᱟ᱾ ᱢᱮᱱᱠᱷᱟᱱ ᱛᱮᱦᱮᱧ ᱡᱤᱨᱟᱹᱜ ᱢᱟᱦᱟ ᱦᱤᱞᱳᱜ ᱪᱮᱫ ᱠᱚ ᱪᱤᱠᱟᱹᱭᱮᱫ ᱛᱟᱦᱮᱸᱫ? ᱟᱨ ᱡᱤᱨᱟᱹᱜ ᱢᱟᱦᱟ ᱨᱮ ᱪᱮᱫ ᱠᱚ ᱤᱥᱨᱟᱭᱮᱞ ᱦᱚᱲ ᱠᱚ ᱪᱮᱫ ᱦᱩᱠᱩᱢᱮ ᱮᱢᱟᱜ ᱠᱚ ᱛᱟᱦᱮᱸᱫ, ᱟᱨ ᱚᱱᱟ ᱵᱟᱭᱵᱮᱞ ᱠᱷᱚᱱᱟᱜ ᱵᱚ ᱧᱟᱢ ᱫᱟᱲᱮᱭᱟᱜ ᱠᱟᱱᱟ ᱡᱮ ᱚᱠᱟ ᱦᱤᱞᱳᱜ ᱡᱟᱦᱟᱸ ᱫᱚ ᱤᱥᱨᱟᱭᱮᱞ ᱦᱚᱲ ᱠᱚ ᱚᱱᱟ ᱡᱤᱨᱟᱹᱜ ᱢᱟᱦᱟ ᱚᱠᱟ ᱞᱮᱠᱟ ᱠᱚ ᱢᱟᱱᱟᱣᱮᱫ ᱛᱟᱦᱮᱸᱫ, ᱟᱨ ᱚᱱᱟ ᱞᱟᱹᱜᱤᱫ ᱛᱮ ᱤᱥᱨᱟᱭᱮᱞ ᱦᱚᱲ ᱠᱚ ᱪᱮᱫ ᱦᱩᱠᱩᱢᱮ ᱮᱢᱟᱜ ᱠᱚ ᱛᱟᱦᱮᱸᱫ, ᱚᱱᱟ ᱵᱚ ᱡᱟᱦᱟᱸ ᱫᱚ ᱵᱟᱭᱵᱮᱞ ᱠᱷᱚᱱᱟᱜ ᱡᱩᱫᱤ ᱵᱚ ᱧᱮᱞᱟ, ᱟᱨ ᱚᱱᱟ ᱫᱚ ᱵᱚ ᱧᱟᱢ ᱫᱟᱲᱮᱭᱟᱜᱼᱟ ᱡᱮ ᱩᱱ ᱦᱤᱞᱳᱜ ᱡᱟᱦᱟᱸ ᱫᱚ ᱮᱠᱥᱳᱰᱟᱥ 16 ᱨᱮᱭᱟᱜ 29 ᱨᱮ ᱱᱚᱣᱟ ᱧᱮᱞᱚᱜᱚᱜ ᱠᱟᱱᱟ ᱡᱮ ᱚᱸᱰᱮ ᱫᱚ ᱚᱲᱟᱜ ᱠᱷᱚᱱᱟᱜ ᱩᱰᱩᱠ ᱦᱚᱸ ᱟᱨ ᱤᱥᱚᱨ ᱵᱟᱵᱟ ᱚᱱᱟ ᱦᱩᱠᱩᱢᱮ ᱮᱢᱟᱜ ᱠᱚ ᱛᱟᱦᱮᱸᱫ ᱡᱮ ᱩᱱ ᱦᱤᱞᱳᱜ ᱫᱚ ᱚᱲᱟᱜ ᱠᱷᱚᱱᱟᱜ ᱦᱚᱸ ᱵᱟᱠᱚ ᱩᱰᱩᱠ ᱫᱟᱲᱮᱭᱟᱜᱼᱟ ᱢᱮᱱᱛᱮ᱾ ᱟᱨᱦᱚᱸ ᱮᱠᱥᱳᱰᱟᱥ 35 ᱨᱮᱭᱟᱜ 3 ᱨᱮᱵᱚᱱ ᱧᱮᱞᱮᱜᱼᱟ ᱡᱮ ᱚᱸᱰᱮ ᱦᱚᱸ ᱥᱮᱸᱜᱮᱞ ᱦᱚᱸ ᱵᱟᱵᱚ ᱡᱩᱞ ᱫᱟᱲᱮᱭᱟᱜᱼᱟ, ᱟᱨ ᱥᱮᱸᱜᱮᱞ ᱦᱚᱸ ᱡᱩᱞ ᱞᱟᱹᱜᱤᱫ ᱛᱮᱫᱚᱭ ᱢᱟᱱᱟ ᱞᱮᱫ ᱠᱚᱣᱟ ᱤᱥᱨᱟᱭᱮᱞ ᱦᱚᱲ ᱠᱚ᱾ ᱟᱨ ᱵᱚᱱ ᱧᱮᱞ ᱫᱟᱲᱮᱭᱟᱜ ᱠᱟᱱᱟ ᱰᱤᱭᱩᱴᱮᱨᱳᱱᱚᱢᱤ 5 ᱨᱮᱭᱟᱜ 14 ᱨᱮ ᱡᱮ ᱚᱠᱚᱭ ᱦᱚᱸ ᱟᱞᱚᱯᱮ ᱠᱟᱹᱢᱤᱭᱟ᱾ ᱢᱟᱱᱮ ᱫᱚ ᱩᱱ ᱦᱤᱞᱳᱜ ᱫᱚ ᱟᱠᱚᱨᱮᱱ ᱡᱟᱦᱟᱸ ᱛᱤᱱᱟᱹᱜ ᱠᱟᱹᱲᱢᱤ, ᱡᱟᱦᱟᱸ ᱛᱤᱱᱟᱹᱜ ᱪᱟᱠᱚᱨ ᱵᱟᱠᱚᱨ ᱠᱚ, ᱚᱱᱟ ᱥᱟᱶᱛᱮ ᱡᱟᱦᱟᱸ ᱛᱤᱱᱟᱹᱜ ᱡᱟᱱᱣᱟᱨ ᱠᱚᱠᱚ ᱟᱹᱥᱩᱞᱚᱜ ᱠᱚ, ᱩᱱᱠᱩ ᱦᱚᱸ ᱠᱟᱹᱢᱤ ᱠᱟᱡᱽ ᱛᱮᱫᱚ ᱵᱟᱠᱚ ᱤᱫᱤᱭᱮᱫ ᱠᱟᱱ ᱛᱟᱦᱮᱸᱫ᱾ ᱱᱚᱣᱟ ᱫᱚ ᱤᱥᱨᱟᱭᱮᱞ ᱦᱚᱲ ᱠᱚ ᱴᱷᱮᱱ ᱱᱚᱣᱟ ᱫᱚ ᱦᱩᱠᱩᱢ ᱛᱟᱦᱮᱸ ᱞᱮᱱᱟ᱾ ᱢᱮᱱᱠᱷᱟᱱ ᱟᱥᱚᱞ ᱵᱤᱥᱚᱭ ᱫᱚ ᱪᱮᱫ ᱠᱟᱱᱟ ᱡᱮ ᱤᱥᱨᱟᱭᱮᱞ ᱦᱚᱲ ᱠᱚ ᱟᱨ ᱚᱱᱟ ᱦᱩᱠᱩᱢ ᱮᱢᱚᱜ ᱨᱮᱭᱟᱜ ᱢᱩᱲ ᱩᱫᱽᱫᱮᱥᱥᱚ ᱪᱮᱫ ᱠᱟᱱᱟ, ᱡᱮ ᱪᱮᱫᱟᱜ ᱮ ᱮᱢᱟᱜ ᱠᱚ ᱛᱟᱦᱮᱸᱫ? ᱪᱮᱫᱟᱜ ᱥᱮ ᱚᱱᱟ ᱠᱟᱛᱷᱟ ᱡᱩᱫᱤ ᱵᱚ ᱵᱟᱰᱟᱭ ᱥᱟᱱᱟᱭᱮᱫ ᱵᱚ, ᱮᱱᱠᱷᱟᱱ ᱰᱤᱭᱩᱴᱮᱨᱳᱱᱚᱢᱤ ᱨᱮᱭᱟᱜ 5 ᱨᱮᱭᱟᱜ 15 ᱯᱚᱫ ᱵᱚ ᱯᱟᱲᱦᱟᱣᱟ, ᱮᱱᱠᱷᱟᱱ ᱵᱚ ᱵᱩᱡᱷᱟᱹᱣ ᱫᱟᱲᱮᱭᱟᱜᱼᱟ᱾ ᱚᱸᱰᱮ ᱚᱞ ᱟᱠᱟᱱᱟ, ᱫᱤᱥᱟᱹᱭ ᱢᱮ, ᱢᱤᱥᱚᱨ ᱫᱤᱥᱚᱢ ᱨᱮ ᱜᱚᱞᱟᱢᱮᱢ ᱛᱟᱦᱮᱸ ᱠᱟᱱᱟ, ᱟᱨ ᱯᱨᱚᱵᱷᱩ ᱟᱢᱨᱮᱱ ᱤᱥᱚᱨ ᱫᱚ ᱠᱮᱴᱮᱡ ᱛᱤ ᱟᱨ ᱛᱤᱭᱟᱹᱨ ᱠᱟᱛᱮ ᱥᱟᱵ ᱥᱚᱵ ᱛᱮ ᱚᱸᱰᱮ ᱠᱷᱚᱱ ᱩᱰᱩᱠ ᱟᱹᱜᱩ ᱠᱮᱫ ᱢᱮᱭᱟ᱾ ᱚᱱᱮ ᱚᱱᱟ ᱤᱭᱟᱹᱛᱮ ᱯᱨᱚᱵᱷᱩ ᱟᱢᱨᱮᱱ ᱤᱥᱚᱨ ᱫᱚ ᱡᱤᱨᱟᱹᱣ ᱢᱟᱦᱟ ᱫᱚ ᱫᱚᱦᱚᱭ ᱦᱩᱠᱩᱢᱟᱫ ᱢᱮᱭᱟ᱾ ᱛᱚ ᱱᱚᱰᱮ ᱢᱤᱫᱴᱮᱱ ᱵᱤᱥᱚᱭ ᱵᱚᱱ ᱧᱮᱞ ᱫᱟᱲᱮᱭᱟᱜ ᱠᱟᱱᱟ ᱡᱮ ᱤᱥᱨᱟᱭᱮᱞ ᱦᱚᱲ ᱠᱚ ᱱᱚᱣᱟ ᱡᱟᱦᱟᱸ ᱦᱩᱠᱩᱢᱮ ᱢᱮᱛᱟᱜ ᱠᱚᱣᱟ ᱡᱮ ᱫᱤᱥᱟᱹᱭ ᱯᱮ ᱚᱱᱟ ᱫᱤᱱ, ᱡᱟᱦᱟᱸ ᱫᱤᱱ ᱟᱯᱮ ᱫᱚ ᱛᱮᱦᱮᱧ ᱚᱱᱟ ᱜᱚᱞᱟᱢ ᱠᱷᱚᱱᱟᱜ ᱮ ᱨᱟᱲᱟ ᱫᱩᱜ ᱠᱮᱫ ᱯᱮᱭᱟ, ᱡᱮ ᱱᱚᱣᱟ ᱞᱟᱹᱜᱤᱫ ᱛᱮ ᱢᱮᱛᱟᱜ ᱠᱚ ᱛᱟᱦᱮᱸᱫ ᱡᱮ ᱡᱤᱨᱟᱹᱜ ᱢᱟᱦᱟ ᱫᱤᱥᱟᱹᱭ ᱯᱮ, ᱡᱮ ᱪᱮᱫᱟᱜ ᱥᱮ ᱩᱱ ᱦᱤᱞᱳᱜ ᱟᱯᱮ ᱜᱚᱞᱟᱢ ᱠᱷᱚᱱᱟᱜ ᱯᱮ ᱨᱟᱲᱟ ᱫᱩᱜ ᱟᱠᱟᱱᱟ᱾ ᱱᱚᱣᱟ ᱵᱚ ᱵᱩᱡᱷᱟᱹᱣ ᱫᱟᱲᱮᱭᱟᱜ ᱠᱟᱱᱟ᱾ ᱛᱚ ᱟᱥᱚᱞ ᱵᱤᱥᱚᱭ ᱫᱚ ᱪᱮᱫ ᱠᱟᱱᱟ ᱡᱮ ᱛᱮᱦᱮᱧ ᱩᱱᱠᱩ ᱚᱱᱟ ᱢᱩᱠᱛᱤ, ᱚᱱᱟ ᱡᱟᱦᱟᱸ ᱫᱚ ᱡᱟᱦᱟᱸ ᱯᱟᱨᱟᱝᱜᱚᱛ, ᱡᱟᱦᱟᱸ ᱫᱚ ᱪᱷᱩᱴᱠᱟᱨᱟ, ᱡᱟᱦᱟᱸ ᱚᱸᱰᱮ ᱠᱷᱚᱱᱟᱜ ᱠᱚ ᱟᱹᱜᱩ ᱟᱠᱟᱫ, ᱜᱚᱞᱟᱢ ᱠᱷᱚᱱᱟᱜ ᱠᱚ ᱧᱟᱢ ᱟᱠᱟᱫ, ᱟᱨ ᱚᱱᱟ ᱫᱤᱥᱟᱹᱭ ᱞᱟᱹᱜᱤᱫ ᱛᱮ ᱱᱚᱣᱟ ᱦᱩᱠᱩᱢ ᱠᱚ ᱧᱟᱢ ᱞᱮᱫᱼᱟ᱾ ᱢᱮᱱᱠᱷᱟᱱ ᱟᱥᱚᱞ ᱵᱤᱥᱚᱭ ᱫᱚ ᱱᱚᱣᱟ ᱠᱟᱱᱟ ᱡᱮ ᱛᱮᱦᱮᱧ ᱡᱩᱫᱤ ᱚᱱᱟ ᱱᱤᱭᱚᱢ ᱵᱟᱠᱚ ᱢᱟᱱᱟᱣᱟ, ᱮᱱᱠᱷᱟᱱ ᱥᱟᱹᱡᱟᱹᱭ ᱪᱮᱫ ᱢᱮᱱᱟᱜᱼᱟ? ᱟᱨ ᱱᱚᱣᱟ ᱵᱟᱵᱚᱫ ᱛᱮᱦᱚᱸ ᱡᱟᱦᱟᱸ ᱫᱚ ᱮᱠᱥᱳᱰᱟᱥ 31:15 ᱨᱮ ᱟᱨ ᱚᱱᱟᱭ ᱥᱚᱫᱚᱨᱮᱜᱼᱟ ᱡᱮ ᱡᱩᱫᱤ ᱡᱤᱨᱟᱹᱜ ᱢᱟᱦᱟ ᱵᱟᱢ ᱢᱟᱱᱟᱣᱟ, ᱮᱱᱠᱷᱟᱱ ᱚᱱᱟ ᱨᱮᱭᱟᱜ ᱫᱚᱥᱟ ᱫᱚ ᱱᱚᱣᱟ ᱠᱟᱱᱟ ᱡᱮ ᱟᱢ ᱫᱚᱠᱚ ᱜᱚᱡ ᱢᱮᱭᱟ᱾ ᱟᱨ ᱱᱚᱣᱟ ᱫᱚ ᱡᱟᱦᱟᱸ ᱫᱚ ᱟᱹᱰᱤ ᱠᱚᱴᱷᱳᱨ ᱱᱤᱭᱚᱢ ᱠᱟᱱ ᱛᱟᱦᱮᱸᱫ ᱤᱥᱨᱟᱭᱮᱞ ᱦᱚᱲ ᱠᱚ ᱞᱟᱹᱜᱤᱫ ᱛᱮ᱾ ᱢᱮᱱᱠᱷᱟᱱ ᱢᱚᱱᱰᱚᱞᱤ ᱨᱮ ᱡᱟᱦᱟᱸ ᱞᱮᱠᱟ ᱛᱮᱦᱮᱧ ᱵᱚᱱ ᱧᱮᱞ ᱫᱟᱲᱮᱭᱟᱜ ᱠᱟᱱᱟ ᱡᱮ ᱡᱤᱨᱟᱹᱜ ᱢᱟᱦᱟ ᱱᱤᱡᱮ ᱠᱚ ᱢᱟᱱᱟᱣ ᱯᱩᱨᱟᱹᱣᱮᱫᱼᱟ ᱞᱮ ᱢᱮᱱᱛᱮ ᱡᱟᱦᱟᱸ ᱛᱤᱱᱟᱹᱜ ᱠᱚ ᱫᱟᱹᱵᱤᱭᱮᱫᱼᱟ, ᱟᱨ ᱟᱞᱮ ᱫᱚ ᱱᱤᱭᱚᱢ ᱛᱮ ᱢᱮᱱᱟᱜ ᱞᱮᱭᱟ, ᱢᱟᱹᱥᱤ ᱨᱮᱭᱟᱜ ᱱᱤᱭᱚᱢ ᱨᱮ ᱢᱮᱱᱟᱜ ᱞᱮᱭᱟ ᱢᱮᱱᱛᱮ ᱡᱟᱦᱟᱸ ᱛᱤᱱᱟᱹᱜ ᱠᱚ ᱢᱮᱱᱮᱜᱼᱟ ᱡᱮ ᱟᱞᱮ ᱫᱚ ᱢᱤᱫᱴᱟᱝ ᱱᱤᱭᱚᱢ ᱯᱩᱨᱟᱹᱣ ᱠᱟᱛᱮ ᱚᱠᱟ ᱦᱤᱞᱳᱜ ᱨᱳᱵᱵᱟᱨ ᱟᱨ ᱯᱩᱨᱟᱹ ᱥᱟᱡᱽᱵᱟᱡᱽ ᱟᱛᱮ ᱡᱤᱨᱟᱹᱜ ᱢᱟᱦᱟ, ᱡᱟᱦᱟᱸ ᱫᱚ ᱤᱥᱚᱨ ᱥᱮᱵᱟ ᱯᱩᱨᱟᱹᱣ ᱟᱛᱮ, ᱱᱚᱣᱟ ᱱᱤᱭᱚᱢ ᱯᱩᱨᱟᱹᱣ ᱠᱟᱛᱮ ᱟᱭᱢᱟ ᱦᱚᱲ ᱱᱚᱣᱟ ᱠᱚ ᱵᱷᱟᱹᱵᱤ ᱡᱚᱢᱮᱜᱼᱟ ᱡᱮ ᱟᱞᱮ ᱫᱚ ᱤᱥᱨᱟᱭᱮᱞ, ᱡᱟᱦᱟᱸ ᱫᱚ ᱱᱤᱭᱚᱢ ᱠᱟᱱᱟ ᱤᱥᱚᱨᱟᱜ ᱟᱹᱰᱤ ᱢᱟᱨᱟᱝ, ᱱᱚᱣᱟ ᱞᱮ ᱯᱩᱨᱟᱹᱣᱮᱜᱼᱟ᱾ ᱢᱮᱱᱠᱷᱟᱱ ᱪᱮᱫ ᱱᱤᱭᱚᱢ ᱥᱩᱢᱩᱝ ᱜᱮ ᱤᱥᱨᱟᱭᱮᱞ ᱦᱚᱲ ᱠᱚᱫᱚ ᱡᱟᱦᱟᱸ ᱞᱮᱠᱟ ᱟᱫᱮᱥ ᱮ ᱮᱢᱟᱜ ᱠᱚ ᱛᱟᱦᱮᱸᱫ, ᱪᱮᱫ ᱟᱵᱚ ᱠᱚ ᱱᱚᱣᱟ ᱞᱟᱹᱜᱤᱫ ᱞᱟᱹᱜᱩ ᱠᱟᱱᱟ? ᱟᱵᱚ ᱱᱚᱣᱟ ᱪᱮᱫ ᱠᱟᱹᱞᱤᱥᱤᱭᱟ ᱞᱟᱹᱜᱤᱫ ᱛᱮ ᱠᱟᱱᱟ? ᱟᱨ ᱱᱚᱣᱟ ᱟᱭᱢᱟ ᱥᱚᱢᱚᱭ ᱨᱮ ᱯᱨᱚᱪᱟᱨᱚᱠ ᱠᱚ ᱟᱨ ᱵᱤᱥᱮᱥᱤ ᱠᱚ ᱵᱟᱠᱚ ᱵᱩᱡᱷᱟᱹᱣ ᱫᱟᱲᱮᱭᱟᱜᱼᱟ᱾ ᱟᱨ ᱱᱚᱣᱟ ᱡᱟᱦᱟᱸ ᱫᱚ ᱤᱥᱨᱟᱭᱮᱞ ᱦᱚᱲ ᱠᱚ ᱛᱟᱦᱮᱸ ᱞᱮᱱᱟ, ᱛᱟᱦᱮᱸ ᱞᱟᱹᱜᱤᱫ ᱛᱮ ᱛᱟᱦᱮᱸ ᱞᱮᱱᱟ ᱟᱨ ᱡᱤᱦᱩᱫᱤ ᱠᱚ ᱞᱟᱹᱜᱤᱫ ᱛᱮ ᱛᱟᱦᱮᱸ ᱞᱮᱱᱟ, ᱚᱱᱟ ᱟᱵᱚ ᱴᱷᱮᱱ ᱛᱮᱦᱮᱧ ᱟᱨ ᱞᱟᱹᱜᱩ ᱞᱟᱹᱜᱤᱫ ᱛᱮ ᱵᱚ ᱠᱩᱨᱩᱢᱩᱴᱩᱭᱟ᱾ ᱢᱮᱱᱠᱷᱟᱱ ᱩᱭᱦᱟᱹᱨ ᱨᱮᱭᱟᱜ ᱵᱤᱥᱚᱭ ᱠᱟᱱᱟ, ᱪᱮᱫ ᱟᱨ ᱱᱤᱭᱚᱢ ᱠᱚ ᱵᱚ ᱯᱩᱨᱟᱹᱣ ᱫᱟᱲᱮᱭᱟᱜ ᱠᱟᱱᱟ? ᱡᱟᱦᱟᱸ ᱞᱮᱠᱟ ᱱᱚᱰᱮ ᱞᱟᱦᱟᱛᱤᱧ ᱨᱚᱲ ᱠᱮᱫ ᱡᱮ ᱩᱱ ᱦᱤᱞᱳᱜ ᱫᱚ ᱥᱮᱸᱜᱮᱞ ᱦᱚᱸ ᱵᱟᱢ ᱡᱩᱞ ᱫᱟᱲᱮᱭᱟᱜᱼᱟ᱾ ᱟᱨ ᱚᱞ ᱟᱠᱟᱱᱟ, ᱩᱱ ᱦᱤᱞᱳᱜ ᱫᱚ ᱟᱢ ᱫᱚ ᱚᱲᱟᱜ ᱠᱷᱚᱱᱟᱜ ᱦᱚᱸ ᱵᱟᱢ ᱩᱰᱩᱠ ᱫᱟᱲᱮᱭᱟᱜᱼᱟ᱾ ᱪᱮᱫ ᱥᱟᱹᱨᱤᱜᱮ ᱱᱚᱣᱟ ᱱᱤᱭᱚᱢ ᱠᱚ ᱟᱵᱚ ᱠᱚᱵᱚ ᱯᱷᱚᱞᱚᱭᱮᱫᱼᱟ? ᱵᱟᱵᱚ ᱯᱷᱚᱞᱚᱭᱮᱫᱼᱟ᱾ ᱛᱚ ᱛᱮᱦᱮᱧ ᱪᱮᱫᱟᱜ ᱱᱚᱣᱟ ᱱᱤᱭᱚᱢ ᱪᱮᱛᱟᱱ ᱨᱮ ᱟᱭᱢᱟ ᱡᱳᱨ, ᱟᱭᱢᱟ ᱠᱩᱨᱩᱢᱩᱴᱩ ᱨᱮ ᱢᱮᱱᱟᱜ ᱠᱚᱣᱟ, ᱟᱭᱢᱟ ᱵᱤᱥᱮᱥᱤ, ᱟᱭᱢᱟ ᱠᱚᱣᱟᱜ ᱡᱮᱛᱮ ᱵᱮᱲᱮ ᱠᱟᱛᱷᱟ ᱠᱚ ᱟᱨ ᱟᱠᱚᱣᱟᱜ ᱵᱤᱪᱟᱹᱨ ᱫᱷᱟᱨᱟ ᱠᱚ ᱵᱩᱡᱷᱟᱹᱜᱼᱟ ᱡᱮ ᱡᱤᱨᱟᱹᱣ ᱢᱟᱦᱟ ᱤᱫᱤ ᱠᱟᱛᱮ ᱱᱚᱝᱠᱟᱱᱟᱜ ᱵᱤᱥᱚᱭ ᱠᱚ ᱢᱮᱱᱟᱜᱼᱟ᱾ ᱢᱮᱱᱠᱷᱟᱱ ᱛᱮᱦᱮᱧ ᱟᱵᱚ ᱠᱚ ᱟᱨ ᱠᱩᱠᱞᱤ ᱡᱟᱱᱟᱢᱚᱜ ᱠᱟᱱᱟ ᱡᱮ ᱡᱤᱨᱟᱹᱣ ᱢᱟᱦᱟ ᱤᱫᱤ ᱠᱟᱛᱮ ᱡᱤᱥᱩ ᱢᱟᱹᱥᱤ ᱪᱮᱫ ᱮ ᱨᱚᱲ ᱟᱠᱟᱫ? ᱪᱮᱫ ᱥᱟᱹᱨᱤᱜᱮ ᱡᱤᱥᱩ ᱢᱟᱹᱥᱤ ᱦᱩᱠᱩᱢᱮ ᱮᱢ ᱟᱠᱟᱫᱼᱟᱭ ᱡᱮ ᱡᱤᱨᱟᱹᱜ ᱢᱟᱦᱟ ᱢᱟᱱᱟᱣ ᱯᱮ ᱢᱮᱱᱛᱮ? ᱟᱨ ᱛᱮᱦᱮᱧ ᱚᱱᱟᱜᱮ ᱟᱵᱚ ᱠᱚᱣᱟᱜ ᱵᱟᱰᱟᱭ ᱨᱮᱭᱟᱜ ᱵᱤᱥᱚᱭ ᱠᱟᱱᱟ ᱡᱮ ᱡᱤᱨᱟᱹᱜ ᱢᱟᱦᱟ ᱫᱚ ᱵᱟᱵᱚᱫ ᱛᱮ ᱡᱤᱥᱩ ᱢᱟᱹᱥᱤ ᱪᱮᱫ ᱮ ᱨᱚᱲ ᱟᱠᱟᱫ᱾ ᱡᱩᱫᱤ ᱵᱟᱭᱵᱮᱞ ᱠᱷᱚᱱᱟᱜ ᱡᱩᱫᱤ ᱵᱚᱱ ᱧᱮᱞᱟ, ᱮᱱᱠᱷᱟᱱ ᱵᱚ ᱵᱟᱰᱟᱭ ᱫᱟᱲᱮᱭᱟᱜᱼᱟ ᱡᱮ ᱡᱤᱥᱩ ᱢᱟᱹᱥᱤ ᱫᱚ ᱚᱠᱟ ᱡᱟᱭᱜᱟ ᱨᱮᱦᱚᱸ, ᱢᱤᱫᱴᱮᱱ ᱡᱟᱭᱜᱟ ᱨᱮᱦᱚᱸ ᱵᱟᱭ ᱨᱚᱲ ᱟᱠᱟᱫᱼᱟ ᱡᱮ ᱡᱤᱨᱟᱹᱜ ᱢᱟᱦᱟ ᱢᱟᱱᱟᱣ ᱯᱮ ᱢᱮᱱᱛᱮ᱾ ᱟᱡ ᱮ ᱢᱟᱱᱟᱣ ᱟᱠᱟᱫᱼᱟ, ᱥᱟᱹᱨᱤ ᱠᱟᱛᱷᱟ ᱠᱟᱱᱟ, ᱪᱮᱫᱟᱜ ᱥᱮ ᱟᱡ ᱡᱤᱦᱩᱫᱤ ᱠᱟᱱ ᱛᱟᱦᱮᱸᱫ, ᱢᱮᱱᱠᱷᱟᱱ ᱟᱡ ᱢᱟᱱᱟᱣ ᱯᱮ ᱢᱮᱱᱛᱮ ᱫᱚ ᱱᱚᱣᱟ ᱫᱚ ᱵᱟᱹᱱᱩᱜ ᱟᱹᱱᱤᱡ᱾ ᱢᱮᱱᱠᱷᱟᱱ ᱵᱟᱭᱵᱮᱞ ᱨᱮ ᱱᱚᱣᱟ ᱵᱚᱱ ᱧᱮᱞ ᱫᱟᱲᱮᱭᱟᱜ ᱠᱟᱱᱟ ᱡᱮ ᱚᱠᱟ ᱫᱤᱱ, ᱛᱮᱦᱮᱧ ᱡᱟᱦᱟᱸ ᱫᱚ ᱨᱳᱵᱵᱟᱨ ᱵᱚ ᱞᱟᱹᱭᱮᱜᱼᱟ, ᱱᱚᱣᱟ ᱫᱚ ᱚᱠᱟ ᱫᱤᱱ ᱠᱟᱱᱟ? ᱵᱟᱭᱵᱮᱞ ᱠᱷᱚᱱᱟᱜ ᱡᱩᱫᱤ ᱵᱚᱱ ᱧᱮᱞᱟ, ᱚᱸᱰᱮ ᱵᱚ ᱵᱟᱰᱟᱭ ᱫᱟᱲᱮᱭᱟᱜ ᱠᱟᱱᱟ ᱡᱮ ᱨᱳᱵᱵᱟᱨ ᱡᱟᱦᱟᱸ ᱫᱚ ᱯᱩᱱᱨᱩᱛᱛᱷᱟᱱ ᱫᱤᱱ ᱠᱟᱱᱟ, ᱟᱨ ᱚᱱᱟ ᱠᱟᱱᱟ ᱡᱟᱦᱟᱸ ᱫᱤᱱ ᱡᱤᱥᱩ ᱢᱟᱹᱥᱤ ᱡᱤᱣᱮᱫ ᱵᱮᱨᱮᱫ ᱫᱤᱱ, ᱟᱨ ᱚᱱᱟ ᱫᱤᱱ ᱨᱮ ᱡᱟᱦᱟᱸ ᱫᱚ ᱟᱯᱚᱥᱛᱚᱞ ᱠᱚᱵᱚ ᱧᱮᱞᱮᱫ ᱠᱚᱣᱟ ᱡᱮ ᱡᱟᱣᱨᱟᱜ ᱠᱟᱱ ᱛᱟᱦᱮᱸᱫ ᱠᱚ᱾ ᱟᱨ ᱚᱱᱟ ᱯᱚᱫ ᱵᱚ ᱧᱟᱢ ᱫᱟᱲᱮᱭᱟᱜᱼᱟ ᱡᱟᱦᱟᱸ ᱢᱟᱛᱷᱤᱭᱩ 28 ᱨᱮᱭᱟᱜ 1, 9, 10, ᱢᱟᱨᱠ 16 ᱨᱮᱭᱟᱜ 9, ᱞᱩᱠ 24 ᱨᱮᱭᱟᱜ 1, 13, 15 ᱟᱨ ᱡᱚᱦᱚᱱ 20 ᱨᱮᱭᱟᱜ 19, 26 ᱨᱮ᱾ ᱚᱸᱰᱮ ᱵᱚ ᱵᱟᱲᱟᱭ ᱫᱟᱲᱮᱭᱟᱜᱼᱟ ᱡᱮ ᱡᱟᱦᱟᱸ ᱛᱮᱦᱮᱧ ᱡᱟᱦᱟᱸ ᱫᱤᱱ ᱨᱮ ᱟᱵᱚ ᱡᱤᱥᱩ ᱢᱟᱹᱥᱤᱭᱟᱜ ᱧᱩᱛᱩᱢ ᱛᱮᱵᱚ ᱡᱟᱣᱨᱟᱜ ᱠᱟᱱᱟ ᱪᱟᱨᱪ ᱨᱮ, ᱠᱟᱹᱞᱤᱥᱤᱭᱟ ᱨᱮ, ᱚᱱᱟ ᱫᱚ ᱯᱩᱱᱨᱩᱛᱛᱷᱟᱱ ᱫᱤᱱ ᱠᱟᱱᱟ, ᱡᱤᱨᱟᱹᱜ ᱢᱟᱦᱟ ᱫᱚ ᱵᱟᱝ ᱠᱟᱱᱟ᱾ ᱟᱨ ᱟᱭᱢᱟ ᱦᱚᱲ ᱱᱚᱣᱟ ᱱᱚᱝᱠᱟᱱᱟᱜ ᱵᱤᱥᱚᱭ ᱠᱟᱛᱮ ᱵᱚ ᱮᱛᱚᱦᱚᱵᱟ, ᱛᱮᱦᱮᱧ ᱫᱚ ᱡᱤᱨᱟᱹᱜ ᱢᱟᱦᱟ ᱫᱤᱱ ᱠᱟᱱᱟ, ᱫᱮᱞᱟ ᱛᱮᱦᱮᱧ ᱫᱚ ᱤᱥᱥᱚᱨ ᱵᱚ ᱥᱟᱨᱦᱟᱣᱮ᱾ ᱢᱮᱱᱠᱷᱟᱱ ᱵᱟᱭᱵᱮᱞ ᱱᱚᱣᱟ ᱨᱮᱭᱟᱜ ᱵᱤᱯᱚᱨᱤᱛ ᱛᱮ ᱨᱚᱲᱮᱫᱼᱟ ᱡᱮ ᱡᱤᱨᱟᱹᱜ ᱢᱟᱦᱟ ᱫᱚ ᱚᱱᱟ ᱫᱤᱱ ᱵᱟᱝ ᱠᱟᱱᱟ, ᱢᱮᱱᱠᱷᱟᱱ ᱛᱮᱦᱮᱧᱟᱜ ᱫᱤᱱ ᱫᱚ ᱦᱩᱭᱩᱜ ᱠᱟᱱᱟ ᱯᱨᱚᱵᱷᱩᱣᱟᱜ ᱡᱤᱫ ᱵᱮᱨᱮᱫ ᱫᱤᱱ᱾ ᱟᱨ ᱵᱟᱭᱵᱮᱞ ᱨᱮ ᱱᱚᱣᱟᱭ ᱞᱟᱹᱭᱮᱫᱼᱟ ᱡᱮ ᱚᱱᱟ ᱫᱚ ᱯᱨᱚᱵᱷᱩᱣᱟᱜ ᱫᱤᱱ ᱠᱟᱱᱟ ᱢᱮᱱᱛᱮ᱾ ᱢᱮᱱᱠᱷᱟᱱ ᱡᱤᱥᱩ ᱢᱟᱹᱥᱤᱭᱟᱜ ᱵᱟᱵᱚᱫ ᱛᱮ ᱱᱤᱛᱚᱜ ᱡᱩᱫᱤ ᱵᱚ ᱩᱭᱦᱟᱹᱨᱟ, ᱢᱮᱱᱠᱷᱟᱱ ᱵᱚ ᱵᱟᱲᱟᱭ ᱫᱟᱲᱮᱭᱟᱜᱼᱟ ᱡᱮ ᱡᱤᱥᱩ ᱢᱟᱹᱥᱤ ᱫᱚ ᱚᱱᱟ ᱵᱟᱵᱚᱫ ᱛᱮ ᱟᱹᱰᱤᱜᱟᱱ ᱥᱚᱢᱚᱭ ᱨᱮ ᱱᱚᱣᱟ ᱦᱚᱸ ᱟᱨᱚ ᱠᱚᱱᱯᱷᱤᱭᱩᱡᱽ ᱨᱮᱵᱚ ᱛᱟᱦᱮᱱᱟ ᱡᱮ ᱡᱤᱥᱩ ᱢᱟᱹᱥᱤ ᱫᱚ 10ᱴᱤ ᱦᱩᱠᱩᱢ ᱨᱮᱭᱟᱜ ᱡᱟᱦᱟᱸ ᱫᱚ ᱨᱤᱯᱤᱴ ᱟᱠᱟᱫ ᱱᱟᱣᱟ ᱱᱤᱭᱚᱢ ᱨᱮ, ᱱᱚᱣᱟ ᱵᱚ ᱵᱷᱟᱹᱵᱤᱭᱟ᱾ ᱢᱮᱱᱠᱷᱟᱱ ᱫᱷᱮᱭᱟᱱ ᱨᱮᱭᱟᱜ ᱵᱤᱥᱚᱭ ᱱᱚᱣᱟ ᱠᱟᱱᱟ ᱡᱮ ᱡᱩᱫᱤ ᱯᱮ ᱯᱟᱲᱦᱟᱣᱟ ᱥᱟᱹᱦᱤ ᱞᱮᱠᱟᱛᱮ, ᱮᱱᱠᱷᱟᱱ ᱵᱚ ᱵᱟᱲᱟᱭ ᱫᱟᱲᱮᱭᱟᱜᱼᱟ ᱡᱮ ᱡᱤᱨᱟᱹᱜ ᱢᱟᱦᱟ ᱵᱟᱵᱚᱫ ᱛᱮᱫᱚ ᱡᱤᱥᱩ ᱢᱟᱹᱥᱤ ᱵᱟᱭ ᱨᱤᱯᱤᱴ ᱟᱠᱟᱫᱼᱟ᱾ ᱛᱚ ᱪᱮᱫᱟᱜ ᱵᱟᱭ ᱨᱤᱯᱤᱴ ᱟᱠᱟᱫᱼᱟ? ᱟᱹᱰᱤ ᱜᱟᱱ ᱥᱚᱢᱚᱭ ᱨᱮ ᱱᱚᱣᱟ ᱡᱤᱨᱟᱹᱜ ᱢᱟᱦᱟ ᱤᱫᱤ ᱠᱟᱛᱮ ᱨᱮᱭᱟᱜ ᱡᱟᱦᱟᱸ ᱠᱚᱱᱥᱮᱯᱴ, ᱵᱤᱪᱟᱹᱨ ᱫᱷᱟᱨᱟ ᱛᱟᱦᱮᱸ ᱠᱟᱱᱟ ᱡᱤᱦᱩᱫᱤ ᱯᱷᱟᱹᱨᱥᱤ ᱠᱚ, ᱟᱨ ᱚᱱᱟ ᱩᱱᱠᱩᱣᱟᱜ ᱮ ᱠᱷᱚᱸᱰᱚᱱ ᱟᱠᱟᱫᱼᱟ᱾ ᱟᱨ ᱚᱱᱟ ᱯᱚᱫ ᱠᱚ ᱡᱩᱫᱤ ᱯᱮ ᱯᱟᱲᱦᱟᱣᱟ, ᱮᱱᱠᱷᱟᱱ ᱵᱚ ᱵᱟᱲᱟᱭᱟ᱾ ᱢᱮᱱᱠᱷᱟᱱ ᱛᱮᱦᱮᱧ ᱢᱤᱫᱴᱟᱝ ᱵᱤᱥᱚᱭ ᱜᱮᱵᱚ ᱯᱟᱲᱦᱟᱣᱟ, ᱡᱟᱦᱟᱸ ᱤᱫᱤ ᱠᱟᱛᱮ ᱛᱮᱦᱮᱧ ᱡᱤᱨᱟᱹᱜ ᱢᱟᱦᱟ ᱤᱫᱤ ᱠᱟᱛᱮ ᱡᱤᱥᱩ ᱢᱟᱹᱥᱤ ᱪᱮᱫ ᱮ ᱨᱚᱲ ᱟᱠᱟᱫᱼᱟ, ᱟᱨ ᱚᱱᱟ ᱫᱚ ᱦᱩᱭᱩᱜ ᱠᱟᱱᱟ ᱢᱟᱨᱠ ᱮ ᱚᱞ ᱟᱠᱟᱫ ᱵᱷᱟᱜᱮ ᱥᱚᱢᱵᱟᱫ 2 ᱨᱮᱭᱟᱜ 23 ᱠᱷᱚᱱᱟᱜ 28᱾ ᱚᱸᱰᱮ ᱚᱞ ᱟᱠᱟᱱᱟ, ᱟᱫᱚ ᱡᱤᱨᱟᱹᱣ ᱢᱟᱦᱟ ᱨᱮ ᱯᱷᱚᱥᱚᱞ ᱛᱟᱞᱟᱛᱮ ᱯᱟᱨᱚᱢ ᱪᱟᱞᱟᱜ ᱠᱟᱱ ᱛᱟᱦᱮᱸ ᱠᱟᱱᱟ, ᱟᱨ ᱩᱱᱤ ᱨᱮᱱ ᱪᱮᱞᱟ ᱠᱚᱫᱚ ᱥᱮᱱᱚᱜ ᱛᱩᱞᱩᱡ ᱜᱮᱞᱮ ᱦᱚᱫ ᱮᱦᱚᱵ ᱮᱱᱟ᱾ ᱠᱷᱟᱱ ᱜᱮ ᱯᱷᱟᱹᱨᱥᱤ ᱠᱚᱫᱚ ᱠᱚ ᱢᱮᱛᱟᱫ ᱫᱮᱭᱟ, "ᱧᱮᱞ ᱢᱮ, ᱡᱤᱨᱟᱹᱣ ᱢᱟᱦᱟ ᱨᱮ ᱦᱩᱠᱩᱢ ᱵᱤᱨᱩᱫᱟᱜ ᱫᱚ ᱪᱮᱫᱟᱜ ᱠᱚ ᱠᱟᱹᱢᱤᱭᱮᱫᱟ?" ᱟᱫᱚᱭ ᱢᱮᱛᱟᱜ ᱠᱚᱣᱟ, "ᱛᱤᱥ ᱦᱚᱸ ᱵᱟᱯᱮ ᱯᱟᱲᱦᱟᱣ ᱠᱟᱫᱟ ᱫᱟᱣᱩᱫ ᱪᱮᱫ ᱮ ᱪᱮᱠᱟ ᱞᱮᱫᱟ? ᱡᱟᱹᱨᱩᱲ ᱟᱫᱮ ᱟᱨ ᱨᱮᱸᱜᱮᱡ ᱞᱮᱫᱮ ᱨᱮ ᱟᱡ ᱟᱨ ᱟᱡ ᱥᱚᱸᱜᱮᱛᱟᱱ ᱠᱚ ᱪᱮᱫ ᱞᱮᱠᱟ ᱟᱵᱤᱛᱷᱟᱨ ᱢᱟᱨᱟᱝ ᱱᱟᱭᱠᱮ ᱯᱟᱹᱨᱤ ᱨᱮ ᱤᱥᱥᱚᱨᱟᱜ ᱚᱲᱟᱜ ᱛᱮ ᱵᱚᱞᱚᱭᱮᱱᱟ ᱟᱨ ᱥᱟᱢᱟᱝᱟᱜ ᱯᱤᱴᱷᱟᱹᱭ ᱡᱚᱢ ᱠᱮᱫᱟᱭ, ᱚᱱᱮ ᱚᱱᱟ ᱱᱟᱭᱠᱮ ᱠᱚ ᱪᱷᱟᱰᱟ ᱡᱚᱡᱚᱢ ᱫᱚ ᱦᱩᱠᱩᱢ ᱵᱤᱨᱩᱫᱟᱜ ᱠᱟᱱ, ᱟᱨ ᱟᱡᱟᱜ ᱥᱚᱸᱜᱮᱛᱟᱱ ᱠᱚᱦᱚᱸ ᱮᱢᱟᱫ ᱠᱚᱣᱟ᱾ ᱟᱨᱮ ᱢᱮᱛᱟᱫ ᱠᱚᱣᱟ, ᱡᱤᱨᱟᱹᱣ ᱢᱟᱦᱟ ᱫᱚ ᱢᱟᱱᱣᱟ ᱞᱟᱹᱜᱤᱫ ᱜᱮ ᱦᱩᱭ ᱟᱠᱟᱱᱟ, ᱢᱟᱱᱣᱟ ᱫᱚ ᱡᱤᱨᱟᱹᱣ ᱢᱟᱦᱟ ᱞᱟᱹᱜᱤᱫ ᱫᱚ ᱵᱟᱝ᱾ ᱚᱱᱟᱛᱮ ᱢᱟᱱᱣᱟ ᱦᱚᱯᱚᱱ ᱫᱚ ᱡᱤᱨᱟᱹᱣ ᱢᱟᱦᱟ ᱨᱮᱱ ᱦᱚᱸᱭ ᱢᱟᱹᱞᱤᱠ ᱠᱟᱱᱟ᱾ ᱟᱭᱢᱟ ᱥᱚᱢᱚᱭ ᱨᱮ ᱱᱚᱣᱟ ᱵᱚ ᱧᱟᱢ ᱫᱟᱲᱮᱭᱟᱜ ᱠᱟᱱᱟ ᱡᱮ ᱱᱚᱣᱟ ᱯᱚᱫ ᱤᱫᱤ ᱠᱟᱛᱮ ᱟᱭᱢᱟ ᱯᱨᱚᱠᱟᱨ ᱡᱟᱦᱟᱸ ᱫᱚ ᱢᱤᱥᱤᱱᱴᱟᱨᱯᱨᱮᱴ, ᱢᱟᱱᱮ ᱫᱚ ᱠᱟᱹᱴᱤᱡ ᱥᱚᱱᱫᱚᱨᱵᱷᱚ ᱚᱱᱩᱥᱟᱨ ᱛᱮ, ᱠᱚᱱᱴᱮᱠᱥᱴ ᱚᱱᱩᱡᱟᱭᱤ ᱟᱭᱢᱟ ᱯᱨᱚᱪᱟᱨᱚᱠ ᱵᱟᱠᱚ ᱨᱚᱲᱟ᱾ ᱟᱨ ᱱᱚᱰᱮ ᱠᱚ ᱢᱮᱱᱟ, ᱧᱮᱞ ᱯᱮ, ᱱᱚᱰᱮ ᱡᱤᱥᱩ ᱢᱟᱹᱥᱤ ᱨᱚᱲ ᱟᱠᱟᱫ ᱡᱮ ᱡᱤᱨᱟᱹᱜ ᱢᱟᱦᱟ ᱫᱚ, ᱡᱤᱨᱟᱹᱜ ᱢᱟᱦᱟ ᱨᱮᱱ ᱯᱨᱚᱵᱷᱩ ᱠᱟᱱᱟᱭ, ᱚᱱᱟᱛᱮ ᱫᱮᱞᱟ ᱡᱤᱨᱟᱹᱜ ᱢᱟᱦᱟ ᱵᱚ ᱢᱟᱱᱟᱣᱟ᱾ ᱪᱮᱫ ᱥᱟᱹᱨᱤᱜᱮ ᱱᱚᱣᱟ ᱯᱚᱫ ᱱᱚᱣᱟᱭ ᱥᱚᱫᱚᱨᱮᱜᱼᱟ? ᱚᱱᱟᱛᱮ ᱵᱟᱭᱵᱮᱞ ᱱᱚᱣᱟ ᱠᱟᱱᱟ ᱡᱮ ᱡᱟᱦᱟᱸ ᱫᱚ ᱠᱚᱱᱴᱮᱠᱥᱴ ᱫᱚ ᱠᱟᱱᱟᱭ, ᱵᱟᱭᱵᱮᱞ ᱨᱮᱱ ᱵᱩᱡᱷᱟᱹᱣ ᱞᱟᱹᱜᱤᱫ ᱫᱚ ᱢᱤᱫᱴᱮᱱ ᱨᱟᱡᱟ ᱠᱟᱱᱟᱭ᱾ ᱡᱩᱫᱤ ᱠᱚᱱᱴᱮᱠᱥᱴ ᱵᱟᱭᱵᱮᱞ ᱨᱮᱭᱟᱜ ᱵᱟᱵᱚ ᱵᱩᱡᱷᱟᱹᱣᱟ, ᱮᱱᱠᱷᱟᱱ ᱵᱟᱭᱵᱮᱞ ᱥᱟᱹᱦᱤ ᱞᱮᱠᱟᱛᱮ ᱵᱟᱵᱚ ᱵᱩᱡᱷᱟᱹᱣᱟ᱾ ᱚᱱᱟᱛᱮ ᱵᱟᱨᱚᱢᱵᱟᱨ ᱱᱚᱣᱟ ᱞᱟᱦᱟ ᱵᱷᱤᱰᱤᱭᱳ ᱠᱚᱨᱮ ᱯᱮ ᱯᱟᱞᱮ ᱯᱮ ᱵᱟᱲᱟᱭ ᱜᱮᱭᱟ, ᱟᱸᱡᱚᱢ ᱟᱠᱟᱫ ᱜᱮᱭᱟ ᱯᱮ ᱡᱮ ᱠᱚᱱᱴᱮᱠᱥᱴ ᱡᱟᱦᱟᱸ ᱫᱚ ᱥᱚᱱᱫᱚᱨᱵᱷᱚ ᱟᱨ ᱱᱚᱣᱟ ᱦᱚᱱᱥᱟ ᱛᱮ ᱟᱵᱚ ᱠᱚ ᱵᱩᱡᱷᱟᱹᱣᱮᱫᱼᱟ᱾ ᱛᱚ ᱱᱚᱰᱮᱭᱟᱜ ᱥᱚᱱᱫᱚᱨᱵᱷᱚ ᱪᱮᱫ ᱠᱟᱱᱟ, ᱵᱤᱥᱚᱭ ᱪᱮᱫ ᱠᱟᱱᱟ? ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱞᱮᱠᱟ ᱯᱷᱟᱹᱨᱩᱥᱤ ᱠᱚ, ᱡᱮ ᱡᱟᱦᱟᱸ ᱞᱮᱠᱟ ᱱᱩᱠᱩ ᱢᱤᱫᱴᱮᱱ ᱨᱩᱞ ᱨᱮᱜᱩᱞᱮᱥᱚᱱ ᱱᱤᱭᱚᱢ ᱛᱮ ᱱᱤᱱᱟᱹᱜ ᱠᱚ ᱛᱚᱞ ᱞᱮᱱᱟ, ᱡᱟᱦᱟᱸ ᱫᱚ ᱚᱥᱚᱞ ᱟᱹᱱ ᱵᱮᱵᱚᱥᱛᱷᱟ ᱨᱮᱭᱟᱜ ᱢᱩᱲ ᱩᱫᱽᱫᱮᱥᱥᱚ ᱪᱮᱫ ᱠᱟᱱᱟ, ᱚᱱᱟ ᱦᱚᱸᱠᱚ ᱦᱤᱲᱤᱧ ᱞᱮᱫᱼᱟ᱾ ᱛᱚ ᱚᱱᱟᱜᱮ ᱚᱱᱟᱭ ᱩᱭᱦᱟᱹᱨ ᱫᱤᱥᱟᱹ ᱦᱚᱪᱚᱭᱮᱫ ᱠᱚᱣᱟ ᱡᱮ ᱟᱹᱱ ᱵᱮᱵᱚᱥᱛᱷᱟ ᱫᱚ ᱪᱮᱫ ᱮ ᱥᱚᱫᱚᱨᱮᱜᱼᱟ᱾ ᱢᱮᱱᱠᱷᱟᱱ ᱱᱚᱰᱮ ᱟᱨᱦᱚᱸ ᱢᱤᱫᱴᱟᱝ ᱵᱤᱥᱚᱭ ᱵᱚᱱ ᱧᱮᱞᱮᱜᱼᱟ ᱡᱮ ᱱᱚᱰᱮ ᱡᱟᱦᱟᱸ ᱜᱷᱚᱴᱚᱱᱟ ᱤᱫᱤ ᱠᱟᱛᱮ ᱵᱚᱱ ᱧᱮᱞᱮᱜᱼᱟ ᱡᱮ ᱱᱩᱠᱩ ᱫᱚ ᱨᱩᱞ ᱟᱨ ᱨᱮᱜᱩᱞᱮᱥᱚᱱ ᱟᱹᱱ ᱡᱟᱦᱟᱸ ᱫᱚ ᱯᱟᱹᱦᱤᱞ ᱥᱛᱷᱟᱱ ᱠᱚ ᱮᱢᱮᱫ ᱛᱟᱦᱮᱸᱫ, ᱢᱮᱱᱠᱷᱟᱱ ᱢᱟᱱᱣᱟ ᱡᱟᱦᱟᱸ ᱫᱚ ᱚᱱᱟ ᱫᱚ ᱥᱮᱠᱮᱱᱰᱟᱨᱤ ᱠᱚ ᱮᱢᱮᱫ ᱛᱟᱦᱮᱸᱫ᱾ ᱱᱚᱣᱟ ᱠᱟᱛᱷᱟ ᱦᱚᱛᱮ ᱛᱮᱵᱚ ᱵᱩᱡᱷᱟᱹᱣ ᱫᱟᱲᱮᱭᱟᱜ ᱠᱟᱱᱟ, ᱡᱟᱦᱟᱸ ᱞᱮᱠᱟ ᱱᱚᱰᱮ ᱚᱞ ᱟᱠᱟᱱᱟ 27 ᱯᱚᱫ ᱨᱮᱫᱚ, ᱟᱨ ᱢᱮᱛᱟᱜ ᱠᱚᱣᱟᱭ, ᱡᱤᱨᱟᱹᱣ ᱢᱟᱦᱟ ᱫᱚ ᱢᱟᱱᱣᱟ ᱞᱟᱹᱜᱤᱫ ᱜᱮ ᱦᱩᱭ ᱟᱠᱟᱱᱟ, ᱟᱨ ᱢᱟᱱᱣᱟ ᱫᱚ ᱡᱤᱨᱟᱹᱣ ᱢᱟᱦᱟ ᱞᱟᱹᱜᱤᱫ ᱫᱚ ᱵᱟᱝᱟ᱾ ᱛᱚ ᱥᱯᱚᱥᱴ ᱵᱷᱟᱵᱮ ᱱᱚᱰᱮ ᱵᱚ ᱵᱩᱡᱷᱟᱹᱣ ᱫᱟᱲᱮᱭᱟᱜ ᱠᱟᱱᱟ, ᱡᱟᱦᱟᱸ ᱫᱚ ᱱᱚᱣᱟ ᱢᱳᱵᱟᱭᱤᱞ, ᱛᱚ ᱱᱚᱣᱟ ᱢᱳᱵᱟᱭᱤᱞ ᱫᱚ ᱢᱟᱱᱣᱟ ᱞᱟᱹᱜᱤᱫ ᱵᱮᱱᱟᱣ ᱟᱠᱟᱱᱟ, ᱢᱮᱱᱠᱷᱟᱱ ᱱᱩᱭ ᱢᱟᱱᱣᱟ ᱫᱚ ᱚᱱᱟ ᱢᱳᱵᱟᱭᱤᱞ ᱞᱟᱹᱜᱤᱫ ᱫᱚ ᱵᱟᱝ ᱠᱟᱱᱟᱭ᱾ ᱚᱱᱠᱟᱜᱮ ᱡᱤᱨᱟᱹᱜ ᱢᱟᱦᱟ ᱫᱚ ᱢᱟᱱᱣᱟ ᱞᱟᱹᱜᱤᱫ ᱵᱮᱱᱟᱣ ᱟᱠᱟᱱᱟ, ᱢᱮᱱᱠᱷᱟᱱ ᱩᱱᱤ ᱢᱟᱱᱣᱟ ᱫᱚ ᱡᱤᱨᱟᱹᱜ ᱢᱟᱦᱟ ᱞᱟᱹᱜᱤᱫ ᱫᱚ᱾ ᱟᱹᱰᱤ ᱥᱯᱚᱥᱴᱚ ᱠᱟᱱᱟ, ᱟᱹᱰᱤ ᱥᱟᱯᱷᱟ ᱥᱩᱲᱟ ᱱᱚᱰᱮ ᱵᱩᱡᱷᱟᱹᱜ ᱠᱟᱱᱟ᱾ ᱟᱨ ᱚᱱᱟ ᱵᱩᱡᱷᱟᱹᱣ ᱨᱮᱜᱮ ᱛᱮᱦᱮᱧ ᱟᱭᱢᱟ ᱥᱚᱢᱚᱭ ᱨᱮ ᱱᱚᱣᱟ ᱜᱟᱹᱞᱛᱤᱜᱼᱟ, ᱟᱨ ᱱᱚᱣᱟ ᱟᱣᱩᱴ ᱚᱯᱷ ᱠᱚᱱᱴᱮᱠᱥᱴ ᱵᱚ ᱤᱫᱤᱛᱮ ᱟᱨ ᱱᱚᱣᱟ ᱵᱚ ᱮᱠᱥᱯᱞᱮᱱᱟ ᱡᱮ ᱵᱟᱝᱟ, ᱧᱮᱞ ᱯᱮ, ᱱᱚᱰᱮ ᱫᱚ ᱡᱤᱥᱩ ᱢᱟᱹᱥᱤᱭ ᱨᱚᱲ ᱟᱠᱟᱫ, ᱚᱱᱟᱛᱮ ᱟᱵᱚ ᱫᱮᱞᱟ ᱵᱚᱱ ᱢᱟᱱᱟᱣᱟ᱾ ᱪᱮᱫ ᱥᱟᱹᱨᱤᱜᱮ ᱥᱮ ᱱᱚᱣᱟ ᱠᱟᱛᱷᱟ ᱱᱚᱣᱟᱭ ᱥᱚᱫᱚᱨᱮᱜᱼᱟ? ᱢᱮᱱᱠᱷᱟᱱ ᱱᱚᱣᱟ ᱵᱩᱡᱷᱟᱹᱣ ᱦᱚᱪᱚᱭᱮᱫ ᱠᱚᱣᱟᱭ ᱡᱮ ᱡᱚᱛᱚ ᱠᱷᱚᱱᱟᱜ ᱢᱚᱦᱚᱛᱛᱚᱯᱩᱨᱱᱚ ᱠᱟᱱᱟ ᱡᱮ ᱢᱟᱱᱣᱟ, ᱢᱳᱥᱴ ᱤᱢᱯᱚᱨᱴᱮᱱᱴ ᱵᱤᱥᱚᱭ ᱫᱚ ᱠᱟᱱᱟ ᱢᱟᱱᱣᱟ, ᱢᱮᱱᱠᱷᱟᱱ ᱥᱮᱠᱮᱱᱰᱟᱨᱤ ᱵᱤᱥᱚᱭ ᱠᱟᱱᱟ ᱡᱟᱦᱟᱸ ᱫᱚ ᱞᱚ, ᱟᱹᱱ, ᱵᱮᱵᱚᱥᱛᱷᱟ, ᱱᱚᱣᱟ ᱫᱚ ᱥᱮᱠᱮᱱᱰᱟᱨᱤ ᱨᱮ ᱫᱚᱦᱚ ᱟᱠᱟᱫ᱾ ᱱᱚᱣᱟ ᱥᱯᱚᱥᱴ ᱵᱷᱟᱵᱮ ᱨᱮ ᱡᱤᱥᱩ ᱢᱟᱹᱥᱤ ᱱᱚᱣᱟᱭ ᱵᱩᱡᱷᱟᱹᱣ ᱦᱚᱪᱚᱭᱮᱫ ᱠᱚᱣᱟ᱾ ᱡᱟᱦᱟᱸ ᱞᱮᱠᱟ ᱞᱟᱦᱟᱛᱤᱧ ᱨᱚᱲ ᱠᱟᱜ ᱞᱮᱠᱟ ᱡᱮ ᱡᱤᱥᱩ ᱢᱟᱹᱥᱤ ᱫᱚ ᱡᱤᱨᱟᱹᱜ ᱢᱟᱦᱟ ᱢᱟᱱᱟᱣ ᱞᱟᱹᱜᱤᱫ ᱫᱚ ᱦᱩᱠᱩᱢ ᱵᱟᱭ ᱮᱢ ᱟᱠᱟᱫ᱾ ᱢᱮᱱᱠᱷᱟᱱ ᱡᱟᱦᱟᱸ ᱫᱚ ᱡᱤᱥᱩ ᱢᱟᱹᱥᱤ ᱥᱟᱱᱟᱢ ᱟᱹᱱ ᱟᱨ ᱱᱟᱹᱵᱤ ᱠᱚᱣᱟᱜ ᱯᱩᱛᱷᱤ ᱨᱮᱭᱟᱜ ᱡᱟᱦᱟᱸ ᱛᱤᱱᱟᱹᱜ ᱦᱩᱠᱩᱢ ᱠᱤᱭᱚᱵᱟ ᱡᱟᱦᱟᱸ ᱛᱤᱱᱟᱹᱜ ᱟᱫᱮᱥ, ᱟᱨ ᱚᱱᱟ ᱫᱚ ᱢᱤᱫᱴᱟᱝ ᱨᱮ ᱜᱩᱴ ᱟᱠᱟᱫ ᱟᱭ, ᱟᱨ ᱚᱱᱟ ᱫᱚ ᱦᱩᱭᱩᱜ ᱠᱟᱱᱟ ᱡᱮ ᱫᱩᱞᱟᱹᱲ᱾ ᱟᱨ ᱱᱚᱣᱟ ᱫᱚ ᱵᱟᱭᱵᱮᱞ ᱠᱷᱚᱱᱟᱜ ᱵᱚᱱ ᱧᱟᱢ ᱫᱟᱲᱮᱭᱟᱜᱼᱟ ᱡᱮ ᱡᱚᱛᱚ ᱠᱷᱚᱱᱟᱜ ᱢᱟᱨᱟᱝ ᱢᱚᱦᱟᱱ ᱟᱫᱮᱥ ᱪᱮᱫ ᱠᱟᱱᱟ, ᱥᱮ ᱡᱟᱦᱟᱸ ᱫᱚ ᱢᱚᱦᱟᱱ ᱟᱜᱽᱧᱟ ᱪᱮᱫ ᱠᱟᱱᱟ, ᱟᱨ ᱚᱱᱟ ᱨᱮᱵᱚᱱ ᱧᱟᱢ ᱫᱟᱲᱮᱭᱟᱜ ᱠᱟᱱᱟ ᱡᱮ ᱫᱩᱞᱟᱹᱲ᱾ ᱫᱩᱞᱟᱹᱲ ᱫᱚ ᱱᱚᱣᱟ ᱠᱟᱱᱟ ᱡᱮ ᱤᱥᱚᱨ ᱫᱩᱞᱟᱹᱲᱮᱢ ᱟᱨ ᱟᱰᱮ ᱯᱟᱥᱮ ᱨᱮ ᱫᱩᱞᱟᱹᱲ, ᱚᱨᱛᱷᱟᱛ ᱢᱟᱱᱣᱟ ᱫᱩᱞᱟᱹᱲ ᱠᱚᱢ, ᱱᱚᱣᱟ ᱢᱤᱫ ᱟᱠᱟᱭ᱾ ᱛᱚ ᱱᱚᱰᱮ ᱠᱷᱚᱱᱟᱜ ᱵᱚ ᱵᱩᱡᱷᱟᱹᱣ ᱫᱟᱲᱮᱭᱟᱜ ᱠᱟᱱᱟ ᱡᱮ ᱟᱨ ᱱᱚᱣᱟ ᱜᱮ ᱥᱟᱱᱟᱢ ᱟᱹᱱ ᱟᱨ ᱱᱟᱵᱤ ᱠᱚᱣᱟᱜ ᱟᱨ ᱱᱚᱣᱟ ᱢᱤᱫᱴᱮᱱ, ᱱᱚᱣᱟ ᱵᱟᱨᱭᱟ ᱦᱩᱠᱩᱢ ᱨᱮᱜᱮ ᱟᱨ ᱯᱩᱨᱟᱹ ᱟᱹᱱ ᱫᱚ ᱟᱠᱟ ᱟᱠᱟᱱᱟ ᱢᱮᱱᱛᱮ ᱵᱟᱭᱵᱮᱞ ᱱᱚᱣᱟᱭ ᱥᱚᱫᱚᱨᱮᱜᱼᱟ᱾ ᱱᱚᱣᱟ ᱠᱷᱩᱫ ᱡᱤᱥᱩ ᱢᱟᱹᱥᱤᱭᱟᱜ ᱟᱡᱟᱜ ᱢᱚᱪᱟ ᱨᱮᱭᱟᱜ ᱥᱴᱮᱴᱢᱮᱱᱴ ᱠᱟᱱᱟ᱾ ᱛᱟᱦᱞᱮ ᱱᱚᱰᱮ ᱠᱷᱚᱱᱟᱜ ᱵᱚ ᱵᱩᱡᱷᱟᱹᱣ ᱫᱟᱲᱮᱭᱟᱜ ᱠᱟᱱᱟ ᱡᱮ ᱟᱹᱱ ᱵᱮᱵᱚᱥᱛᱷᱟ ᱫᱚ ᱪᱮᱫᱟᱜ ᱮ ᱮᱢᱮᱫ ᱛᱟᱦᱮᱸᱫ᱾ ᱢᱮᱱᱠᱷᱟᱱ ᱱᱚᱰᱮ ᱟᱨ ᱢᱤᱫᱴᱟᱝ ᱩᱭᱦᱟᱹᱨ ᱨᱮᱭᱟᱜ ᱵᱤᱥᱚᱭ ᱠᱟᱱᱟ ᱡᱮ ᱟᱭᱢᱟ ᱥᱚᱢᱚᱭ ᱨᱮ ᱱᱚᱣᱟ ᱵᱚ ᱵᱷᱟᱹᱵᱤᱭᱟ ᱡᱮ ᱡᱤᱥᱩ ᱢᱟᱹᱥᱤ ᱛᱟᱦᱞᱮ ᱚᱠᱟ ᱟᱹᱱ ᱮ ᱯᱩᱨᱟᱹᱣ ᱠᱮᱜᱼᱟ? ᱟᱭᱢᱟ ᱥᱚᱢᱚᱭ ᱨᱮ ᱱᱚᱣᱟ ᱠᱩᱠᱞᱤ ᱡᱟᱱᱟᱢᱚᱜᱼᱟ ᱡᱮ ᱚᱠᱟ ᱟᱹᱱ ᱮ ᱯᱩᱨᱟᱹᱣ? ᱛᱚ ᱟᱹᱱ ᱫᱚ ᱱᱚᱣᱟ ᱠᱟᱱᱟ, ᱡᱟᱦᱟᱸ ᱫᱚ ᱢᱚᱨᱟᱞ ᱱᱤᱭᱚᱢ, ᱡᱟᱦᱟᱸ ᱫᱚ ᱢᱚᱨᱟᱞ ᱱᱳᱭᱛᱤᱠ ᱱᱤᱭᱚᱢ, ᱢᱚᱨᱟᱞ ᱞᱚ ᱵᱚ ᱢᱮᱱᱛᱮ ᱵᱚ ᱞᱟᱹᱭᱮᱜᱼᱟ, ᱟᱨ ᱚᱱᱟ ᱫᱚ ᱱᱤᱛᱚᱜ ᱫᱚ ᱟᱵᱚ ᱫᱚᱵᱚ ᱢᱟᱱᱟᱣᱮᱜᱼᱟ᱾ ᱟᱨ ᱚᱱᱟ ᱫᱚ ᱟᱡᱟᱜ ᱠᱮᱨᱮᱠᱴᱚᱨ, ᱟᱡᱟᱜ ᱪᱚᱨᱤᱛᱨᱚ, ᱟᱡ ᱚᱠᱟ ᱞᱮᱠᱟᱱ ᱤᱥᱥᱚᱨ ᱠᱟᱱᱟᱭ, ᱟᱡᱟᱜ ᱯᱚᱨᱤᱪᱚᱭ ᱮᱢᱮᱜᱼᱟ᱾ ᱢᱮᱱᱠᱷᱟᱱ ᱱᱚᱰᱮ ᱡᱟᱦᱟᱸ ᱟᱡᱟᱜ ᱥᱮᱨᱤᱢᱚᱱᱤ ᱞᱚ, ᱥᱮᱨᱤᱢᱚᱱᱤ ᱚᱨᱛᱷᱟᱛ ᱡᱟᱦᱟᱸ ᱵᱤᱫᱷᱤ ᱵᱤᱫᱷᱟᱱ, ᱡᱟᱦᱟᱸ ᱢᱟᱱᱟᱣ ᱵᱟᱛᱟᱣ, ᱥᱮᱵᱟ ᱥᱚᱢᱵᱚᱱᱫᱷᱤᱭᱚ ᱵᱤᱥᱚᱭ ᱠᱚ, ᱱᱤᱭᱚᱢ ᱦᱩᱠᱩᱢ ᱠᱚ ᱛᱟᱦᱮᱸ ᱞᱮᱱᱟ, ᱫᱟᱲᱮ ᱯᱨᱚᱛᱷᱟ ᱠᱚ ᱛᱟᱦᱮᱸ ᱞᱮᱱᱟ, ᱥᱟᱱᱟᱢ ᱞᱮᱠᱟᱱ ᱯᱟᱨᱟᱵᱽ ᱨᱮ ᱯᱤᱛᱷᱤ ᱠᱚ ᱢᱟᱱᱟᱣ ᱵᱟᱛᱟᱣ ᱨᱮᱭᱟᱜ ᱡᱟᱦᱟᱸ ᱛᱟᱦᱮᱱᱟ, ᱚᱱᱟ ᱥᱟᱱᱟᱢᱟᱜ ᱫᱚᱭ ᱪᱤᱠᱟᱹ ᱠᱮᱜᱼᱟ? ᱟᱨ ᱚᱱᱟ ᱫᱚ ᱡᱤᱥᱩ ᱢᱟᱹᱥᱤ ᱠᱷᱤᱞ ᱡᱟᱞᱟᱫ ᱠᱮᱜᱼᱟᱭ᱾ ᱱᱚᱣᱟ ᱠᱚᱞᱚᱥᱤ ᱨᱮᱵᱚᱱ ᱧᱟᱢ ᱫᱟᱲᱮᱭᱟᱜ ᱠᱟᱱᱟ᱾ ᱟᱨ ᱱᱚᱣᱟ ᱡᱩᱫᱤ ᱵᱚ ᱴᱷᱟᱹᱣᱠᱟᱹ ᱞᱮᱠᱟ ᱵᱟᱲᱟᱭ ᱥᱟᱱᱟᱭᱮᱫ ᱵᱚ, ᱛᱟᱦᱚᱞᱮ ᱚᱱᱟ ᱵᱚᱱ ᱯᱟᱲᱦᱟᱣᱟ᱾ ᱟᱨ ᱚᱱᱟ ᱫᱚ ᱚᱞ ᱟᱠᱟᱱᱟ ᱠᱚᱞᱚᱥᱤ 2 ᱨᱮᱭᱟᱜ 16 ᱠᱷᱚᱱᱟᱜ 17 ᱟᱨ 20 ᱠᱷᱚᱱᱟᱜ 21᱾ ᱚᱸᱰᱮ ᱚᱞ ᱟᱠᱟᱱᱟ, ᱚᱱᱟᱛᱮ ᱚᱠᱚᱭ ᱦᱚᱸ ᱟᱞᱚ ᱠᱚ ᱵᱤᱪᱟᱹᱨ ᱯᱮ ᱢᱟ, ᱡᱚᱢᱟᱜ ᱨᱮᱭᱟᱜ ᱥᱮ ᱧᱩᱭᱟᱜ ᱨᱮᱭᱟᱜ ᱥᱮ ᱯᱚᱨᱚᱵᱽ ᱵᱟᱵᱚᱫ ᱨᱮᱭᱟᱜ ᱥᱮ ᱵᱟᱞᱮ ᱢᱩᱞᱩᱡ ᱨᱮᱭᱟᱜ ᱥᱮ ᱡᱤᱨᱟᱹᱜ ᱢᱟᱦᱟ ᱨᱮᱭᱟᱜ᱾ ᱚᱱᱟ ᱠᱚᱫᱚ ᱦᱤᱡᱩᱜ ᱞᱟᱹᱜᱤᱫᱚᱜᱼᱟᱜ ᱨᱮᱭᱟᱜ ᱩᱢᱩᱞ ᱛᱮᱫ ᱠᱟᱱᱟ, ᱢᱮᱱᱠᱷᱟᱱ ᱦᱚᱲᱢᱚ ᱛᱮᱫ ᱫᱚ ᱢᱟᱹᱥᱤ ᱨᱮᱭᱟᱜ ᱜᱮ᱾ ᱛᱚ ᱱᱚᱰᱮ ᱚᱥᱚᱞ ᱵᱤᱥᱚᱭ ᱪᱮᱫ ᱠᱟᱱᱟ? ᱱᱚᱰᱮ ᱡᱟᱦᱟᱸ ᱫᱚ ᱯᱟᱣᱩᱞ ᱡᱟᱦᱟᱸ ᱫᱚᱭ ᱚᱞᱮᱜᱼᱟ, ᱟᱨ ᱱᱚᱣᱟ ᱥᱯᱚᱥᱴᱚ ᱵᱷᱟᱵᱮ ᱩᱱᱠᱩ ᱵᱟᱲᱟᱭ ᱦᱚᱪᱚᱭᱮᱫ ᱠᱚᱣᱟᱭ ᱡᱮ ᱱᱚᱣᱟ ᱥᱟᱱᱟᱢᱟᱜ ᱠᱚᱫᱚ ᱪᱮᱫ ᱠᱟᱱᱟ ᱢᱮᱱᱛᱮ, ᱟᱨ ᱵᱟᱥᱛᱚᱵ ᱨᱮ ᱪᱮᱫ ᱠᱟᱱᱟ᱾ ᱱᱚᱣᱟ ᱡᱟᱦᱟᱸ ᱛᱤᱱᱟᱹᱜ ᱱᱚᱰᱮ ᱵᱚ ᱯᱟᱲᱦᱟᱣ ᱠᱮᱜᱼᱟ ᱡᱮ ᱡᱟᱦᱟᱸ ᱯᱚᱨᱚᱵᱽ ᱠᱚ ᱵᱟᱵᱚᱫ ᱨᱮᱭᱟᱜ ᱥᱮ ᱵᱟᱞᱮ ᱢᱩᱞᱩᱜ ᱨᱮᱭᱟᱜ ᱥᱮ ᱡᱤᱨᱟᱹᱜ ᱢᱟᱦᱟ, ᱱᱚᱰᱮ ᱱᱳᱴᱤᱥ ᱨᱮᱭᱟᱜ ᱵᱤᱥᱚᱭ ᱠᱟᱱᱟ ᱡᱮ ᱱᱚᱰᱮ ᱚᱞ ᱟᱠᱟᱱᱟ ᱡᱤᱨᱟᱹᱜ ᱢᱟᱦᱟ᱾ ᱟᱭᱢᱟ ᱥᱚᱢᱚᱭ ᱨᱮ ᱡᱤᱨᱟᱹᱜ ᱢᱟᱦᱟ ᱤᱫᱤ ᱠᱟᱛᱮ ᱟᱹᱰᱤ ᱡᱟᱦᱟᱸ ᱱᱚᱣᱟ ᱢᱟᱱᱟᱣ ᱞᱟᱹᱜᱤᱫ ᱛᱮ ᱟᱹᱰᱤ ᱠᱩᱨᱩᱢᱩᱴᱩ ᱵᱚ ᱪᱷᱩᱴᱟᱹᱣᱟ, ᱢᱮᱱᱠᱷᱟᱱ ᱱᱚᱰᱮ ᱡᱤᱨᱟᱹᱜ ᱢᱟᱦᱟ ᱵᱟᱵᱚᱫ ᱛᱮ ᱡᱟᱦᱟᱸ ᱞᱟᱹᱭᱮᱜᱼᱟ, ᱟᱨ ᱱᱚᱣᱟ ᱫᱚ ᱥᱟᱱᱟᱢᱟᱜ ᱫᱚ ᱵᱤᱫᱷᱤ ᱵᱤᱫᱷᱟᱱ ᱡᱚᱛᱚ ᱚᱱᱟ ᱨᱮᱭᱟᱜ ᱞᱟᱦᱟ ᱯᱚᱫ ᱠᱚᱨᱮ ᱵᱚ ᱯᱟᱲᱦᱟᱣ ᱞᱮᱠᱷᱟᱱ ᱵᱚ ᱵᱩᱡᱷᱟᱹᱣ ᱫᱟᱲᱮᱭᱟᱜᱼᱟ ᱡᱮ ᱚᱱᱟ ᱫᱚ ᱡᱤᱥᱩ ᱢᱟᱹᱥᱤ ᱠᱷᱤᱞ ᱡᱟᱞᱟ ᱠᱟᱜᱼᱟ᱾ ᱚᱱᱟ ᱞᱟᱹᱜᱤᱫ ᱛᱮ ᱚᱱᱟ ᱟᱱᱰᱟᱨ ᱨᱮ ᱱᱤᱛᱚᱜ ᱫᱚ ᱵᱟᱹᱱᱩᱜ ᱵᱚᱣᱟ᱾ ᱟᱨ ᱱᱚᱣᱟ ᱦᱚᱸ ᱢᱟᱲᱟᱝ ᱨᱤᱧ ᱞᱟᱹᱭ ᱟᱯᱮ ᱠᱟᱱᱟ ᱡᱮ ᱛᱮᱦᱮᱧ ᱡᱟᱦᱟᱸ ᱟᱵᱚ ᱢᱮᱱᱟᱜ ᱵᱚᱣᱟ, ᱛᱮᱦᱮᱧ ᱫᱚ ᱟᱵᱚ ᱫᱚ ᱟᱹᱱ ᱛᱟᱹᱨᱤ ᱨᱮᱫᱚ ᱵᱟᱹᱱᱩᱜ ᱵᱚᱣᱟ, ᱛᱮᱦᱮᱧ ᱫᱚ ᱟᱵᱚ ᱫᱚ ᱫᱟᱭᱟ ᱛᱟᱹᱨᱤ ᱨᱮ᱾ ᱨᱳᱢᱤᱭᱳ ᱨᱮ ᱡᱮᱛᱮ ᱵᱮᱲᱟ ᱵᱚ ᱯᱟᱲᱦᱟᱣᱮᱜᱼᱟ, ᱟᱨ ᱚᱸᱰᱮ ᱵᱚ ᱥᱯᱚᱥᱴ ᱵᱷᱟᱵᱮ ᱵᱩᱡᱷᱟᱹᱣ ᱫᱟᱲᱮᱭᱟᱜ ᱠᱟᱱᱟ, ᱛᱮᱦᱮᱧ ᱫᱚ ᱟᱵᱚ ᱫᱚ ᱟᱹᱱ ᱛᱟᱹᱨᱤ ᱨᱮᱫᱚ ᱵᱟᱹᱱᱩᱜ ᱵᱚᱣᱟ, ᱛᱮᱦᱮᱧ ᱫᱚ ᱫᱟᱭᱟ ᱛᱟᱹᱨᱤ ᱨᱮ ᱢᱮᱱᱟᱜ ᱵᱚᱣᱟ᱾ ᱟᱨ ᱚᱱᱟᱛᱮ ᱱᱚᱣᱟ ᱥᱟᱡᱮᱥᱚᱱ ᱤᱧ ᱮᱢᱚᱜᱼᱟ ᱡᱮ ᱡᱩᱫᱤ ᱛᱮᱦᱮᱧ ᱟᱵᱚ ᱠᱚ ᱡᱟᱦᱟᱸ ᱫᱚ ᱨᱳᱢᱤᱭᱳ ᱯᱩᱛᱷᱤ, ᱜᱟᱞᱟᱛᱤ ᱯᱩᱛᱷᱤ ᱟᱨ ᱦᱤᱵᱨᱤ ᱯᱩᱛᱷᱤ, ᱱᱚᱣᱟ ᱯᱮᱭᱟ ᱯᱩᱛᱷᱤ ᱨᱮᱭᱟᱜ ᱡᱩᱫᱤ ᱥᱚᱴᱷᱤᱠ ᱵᱤᱥᱚᱭ ᱵᱟᱵᱚ ᱵᱩᱡᱷᱟᱹᱣ ᱠᱟᱜᱼᱟ, ᱢᱮᱱᱠᱷᱟᱱ ᱟᱹᱱ ᱪᱮᱫᱟᱜ ᱮ ᱮᱢ ᱞᱟᱜᱼᱟᱭ, ᱱᱚᱣᱟ ᱦᱚᱸ ᱵᱟᱵᱚ ᱵᱩᱡᱷᱟᱹᱣ ᱫᱟᱲᱮᱭᱟᱜᱼᱟ᱾ ᱟᱨ ᱟᱹᱱ ᱨᱮᱭᱟᱜ ᱚᱥᱚᱞᱤᱭᱚᱛ ᱵᱤᱥᱚᱭ ᱪᱮᱫ ᱠᱟᱱᱟ, ᱵᱟᱵᱚ ᱵᱩᱡᱷᱟᱹᱣ ᱫᱟᱲᱮᱭᱟᱜᱼᱟ᱾ ᱟᱨ ᱚᱱᱟ ᱞᱟᱹᱜᱤᱫ ᱛᱮ ᱟᱭᱢᱟ ᱠᱚᱱᱯᱷᱤᱭᱩᱡᱽ, ᱜᱳᱲᱢᱟᱲ, ᱥᱟᱱᱟᱜᱷᱟᱴᱟ ᱥᱤᱠᱷᱱᱟᱹᱛ ᱨᱮ ᱟᱵᱚ ᱠᱚᱵᱚ ᱛᱟᱦᱮᱱᱟ᱾ ᱦᱩᱭ ᱫᱟᱲᱮᱭᱟᱜᱼᱟ ᱟᱵᱚᱣᱟᱜ ᱡᱟᱦᱟᱸ ᱵᱤᱥᱥᱟᱥ ᱥᱚᱢᱵᱚᱱᱫᱷᱤᱭᱚ ᱵᱤᱥᱚᱭ ᱟᱭᱢᱟ ᱥᱚᱢᱚᱭ ᱴᱚᱲᱚᱢᱚᱲᱚ ᱛᱟᱦᱮᱱᱟ᱾ ᱛᱚ ᱚᱱᱟ ᱞᱟᱹᱜᱤᱫ ᱛᱮ ᱵᱟᱭᱵᱮᱞ ᱨᱮᱭᱟᱜ ᱥᱚᱴᱷᱤᱠ ᱥᱤᱠᱷᱱᱟᱹᱛ ᱟᱵᱚ ᱠᱚ ᱵᱟᱲᱟᱭ ᱡᱟᱹᱨᱩᱲ ᱠᱟᱱᱟ᱾ ᱛᱚ ᱱᱚᱰᱮ ᱚᱥᱚᱞ ᱵᱤᱥᱚᱭ ᱪᱮᱫ ᱠᱟᱱᱟ, ᱡᱮ ᱱᱚᱰᱮ ᱞᱟᱹᱭᱮᱜᱼᱟ ᱡᱮ ᱵᱟᱥᱛᱚᱵ ᱫᱚ ᱪᱮᱫ ᱠᱟᱱᱟ, ᱡᱤᱥᱩ ᱢᱟᱹᱥᱤ ᱠᱟᱱᱟ᱾ ᱛᱚ ᱚᱱᱟ ᱨᱮ ᱠᱷᱚᱫᱟᱜ ᱨᱮ 20 ᱨᱮ 21 ᱯᱚᱫ ᱡᱮᱛᱮ ᱵᱮᱲᱟ ᱵᱚ ᱯᱟᱲᱦᱟᱣᱮᱜᱼᱟ, ᱚᱸᱰᱮ ᱦᱚᱸ ᱱᱚᱣᱟ ᱵᱚ ᱧᱟᱢ ᱫᱟᱲᱮᱭᱟᱜ ᱠᱟᱱᱟ ᱡᱮ ᱢᱟᱹᱥᱤ ᱥᱟᱶᱛᱮ ᱫᱷᱟᱹᱨᱛᱤ ᱨᱮᱭᱟᱜ ᱟᱫ ᱥᱤᱠᱷᱟᱹᱣᱱᱟ ᱥᱮᱫ ᱛᱮᱯᱮ ᱜᱚᱡ ᱮᱱᱟ᱾ ᱪᱮᱫ ᱤᱭᱟᱹᱛᱮ ᱫᱷᱟᱹᱨᱛᱤ ᱨᱮ ᱡᱤᱣᱤᱫ ᱢᱮᱱᱟᱜ ᱯᱮ ᱞᱮᱠᱟ ᱫᱚᱯᱮ ᱟᱹᱱ ᱟᱹᱨᱤ ᱜᱚᱵᱚᱞᱚᱜ ᱠᱟᱱᱟ? ᱵᱟᱝᱢᱟ ᱟᱞᱚᱢ ᱥᱟᱵᱟ, ᱟᱞᱚᱢ ᱪᱟᱠᱷᱟᱭᱟ ᱟᱨ ᱟᱞᱚᱢ ᱡᱚᱴᱮᱫᱟ, ᱚᱱᱟ ᱠᱚᱢᱟ ᱡᱚᱛᱚ ᱜᱮ ᱞᱟᱲᱪᱟᱲ ᱛᱮ ᱪᱟᱵᱟᱜ ᱠᱟᱱ ᱢᱟᱱᱣᱟ ᱠᱚᱣᱟᱜ ᱦᱩᱠᱩᱢ ᱟᱨ ᱥᱤᱠᱷᱟᱹᱣᱱᱟ ᱞᱮᱠᱟ᱾ ᱛᱚ ᱱᱚᱰᱮ ᱪᱮᱫ ᱵᱚ ᱧᱮᱞᱮᱜᱼᱟ ᱡᱮ ᱱᱚᱝᱠᱟᱱ ᱵᱤᱫᱷᱤ ᱵᱤᱫᱷᱟᱱ ᱨᱮ ᱪᱮᱫᱟᱜ ᱚᱱᱟ ᱜᱚᱵᱚᱞ ᱨᱮᱯᱮ ᱛᱟᱦᱮᱱ ᱠᱟᱱᱟ? ᱯᱟᱣᱞᱩᱥ ᱱᱚᱣᱟᱭ ᱞᱟᱹᱭᱮᱜᱼᱟ ᱡᱮ ᱢᱟᱱᱣᱟ ᱠᱚᱣᱟᱜ ᱵᱤᱫᱷᱤ ᱵᱤᱫᱷᱟᱱ ᱨᱮ ᱪᱮᱫᱟᱜ ᱯᱮ ᱪᱟᱞᱟᱜ ᱠᱟᱱᱟ? ᱟᱨ ᱟᱹᱱ ᱨᱮᱭᱟᱜ ᱵᱤᱫᱷᱤ ᱵᱤᱫᱷᱟᱱ ᱛᱮ ᱪᱮᱫᱟᱜ ᱯᱮ ᱪᱟᱞᱟᱜ ᱠᱟᱱᱟ? ᱪᱮᱫᱟᱜ ᱥᱮ ᱟᱞᱚᱯᱮ ᱡᱚᱴᱮᱫᱟ, ᱟᱞᱚᱯᱮ ᱡᱚᱢᱟ᱾ ᱱᱚᱣᱟ ᱵᱟᱵᱚᱛ ᱛᱮ ᱱᱚᱰᱮ ᱞᱟᱹᱭᱮᱜᱼᱟ ᱡᱮ ᱟᱞᱚᱯᱮ ᱡᱚᱴᱮᱫ ᱦᱚᱸ ᱟᱞᱚᱯᱮ ᱡᱚᱴᱮᱫᱟ, ᱟᱨ ᱥᱟᱵ ᱦᱚᱸ ᱟᱞᱚᱯᱮ ᱥᱟᱵᱟ, ᱪᱟᱠᱷᱟ ᱦᱚᱸ ᱟᱞᱚᱯᱮ ᱪᱟᱠᱷᱟᱭᱟ᱾ ᱱᱚᱝᱠᱟᱱ ᱵᱤᱥᱚᱭ ᱠᱚ ᱛᱮᱦᱮᱧ ᱢᱚᱱᱰᱚᱞᱤ ᱨᱮ ᱟᱵᱚ ᱟᱭᱢᱟ ᱥᱚᱢᱚᱭ ᱨᱮᱵᱚᱱ ᱧᱮᱞ ᱫᱟᱲᱮᱭᱟᱜ ᱠᱟᱱᱟ ᱡᱮ ᱯᱟᱥᱴᱚᱨ ᱠᱚ ᱱᱚᱝᱠᱟᱱᱟᱜ ᱦᱩᱠᱩᱢ ᱪᱮᱛᱟᱱ ᱨᱮ ᱟᱵᱚ ᱪᱮᱛᱟᱱ ᱨᱮᱠᱚ ᱛᱷᱟᱯᱟᱣᱮᱜᱼᱟ ᱡᱮ ᱱᱚᱣᱟ ᱟᱞᱚᱯᱮ ᱠᱟᱹᱢᱤᱭᱟ, ᱱᱚᱣᱟ ᱟᱞᱚᱯᱮ ᱱᱚᱝᱠᱟᱭᱟ ᱟᱨ ᱱᱚᱝᱠᱟ ᱟᱞᱚᱯᱮ ᱱᱚᱝᱠᱟᱭᱟ᱾ ᱢᱮᱱᱠᱷᱟᱱ ᱥᱟᱹᱨᱤᱜᱮ ᱵᱟᱭᱵᱮᱞ ᱪᱮᱫ ᱮ ᱨᱚᱲᱮᱜᱼᱟ, ᱱᱚᱣᱟ ᱥᱚᱴᱷᱤᱠ ᱞᱮᱠᱟ ᱵᱩᱡᱷᱟᱹᱣ ᱫᱚᱨᱠᱟᱨ᱾ ᱛᱮᱦᱮᱧ ᱟᱵᱚ ᱠᱚ ᱡᱟᱦᱟᱸ ᱵᱟᱧᱪᱟᱣ ᱵᱚ ᱧᱟᱢ ᱟᱠᱟᱜᱼᱟ, ᱡᱩᱫᱤ ᱥᱚᱴᱷᱤᱠ ᱞᱮᱠᱟ ᱵᱚ ᱵᱩᱡᱷᱟᱹᱣᱟ, ᱢᱮᱱᱠᱷᱟᱱ ᱟᱵᱚ ᱫᱚ ᱫᱟᱭᱟ ᱛᱮᱵᱚ ᱵᱟᱧᱪᱟᱣ ᱟᱠᱟᱱᱟ, ᱢᱟᱹᱥᱤ ᱨᱮ ᱯᱟᱹᱛᱭᱟᱹᱣ ᱛᱮ᱾ ᱢᱮᱱᱠᱷᱟᱱ ᱟᱹᱱ ᱢᱟᱱᱟᱣ ᱛᱮ, ᱱᱤᱭᱚᱢ ᱢᱟᱱᱟᱣ ᱛᱮᱫᱚ ᱵᱟᱝᱟ᱾ ᱥᱟᱯᱷᱟ ᱥᱚᱲᱟ ᱵᱟᱭᱵᱮᱞ ᱨᱮ ᱱᱚᱣᱟᱭ ᱥᱚᱫᱚᱨᱚᱜ ᱠᱟᱱᱟ᱾ ᱟᱨ ᱚᱱᱟᱜᱮ ᱟᱵᱚ ᱠᱚᱣᱟᱜ ᱛᱮᱦᱮᱧ ᱡᱩᱫᱤ ᱟᱹᱱ ᱢᱟᱱᱟᱣ ᱛᱮ ᱟᱵᱚ ᱠᱚ ᱫᱷᱟᱨᱢᱤᱠ ᱵᱟᱝᱢᱟ ᱵᱟᱧᱪᱟᱜ ᱟᱵᱚ, ᱢᱮᱱᱠᱷᱟᱱ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱤᱡᱩᱜ ᱨᱮᱭᱟᱜ ᱞᱟᱹᱠᱛᱤ ᱵᱟᱝ ᱛᱟᱦᱮᱸ ᱞᱮᱱᱟ᱾ ᱟᱨ ᱚᱱᱟ ᱞᱟᱹᱜᱤᱫ ᱜᱮ ᱡᱤᱥᱩ ᱢᱟᱹᱥᱤ ᱦᱮᱡ ᱮᱱᱟᱭ, ᱡᱮ ᱡᱟᱦᱟᱸ ᱞᱟᱹᱜᱤᱫ ᱛᱮ ᱟᱵᱚ ᱠᱚ ᱡᱟᱹᱨᱩᱲ ᱠᱟᱱ ᱛᱟᱦᱮᱸᱫ ᱟᱨ ᱡᱟᱦᱟᱸ ᱠᱚ ᱯᱩᱨᱟᱹᱣ ᱨᱮᱭᱟᱜ ᱡᱟᱹᱨᱩᱲ ᱠᱟᱱ ᱛᱟᱦᱮᱸᱫ, ᱚᱱᱟ ᱡᱚᱛᱚ ᱥᱟᱱᱟᱢᱟᱜ ᱡᱤᱥᱩ ᱢᱟᱹᱥᱤ ᱱᱚᱰᱮ ᱯᱩᱨᱟᱹᱣᱮᱫᱼᱟᱭ᱾ ᱟᱨ ᱱᱚᱰᱮ ᱦᱚᱸᱵᱚᱱ ᱧᱮᱞ ᱠᱟᱱᱟ, ᱡᱤᱨᱟᱹᱜ ᱢᱟᱦᱟ ᱨᱮᱭᱟᱜ ᱡᱟᱦᱟᱸ ᱛᱤᱱᱟᱹᱜ ᱵᱟᱵᱚᱫ ᱛᱮ ᱯᱩᱨᱟᱹᱣ ᱨᱮᱭᱟᱜ ᱛᱟᱦᱮᱸ ᱠᱟᱱᱟ, ᱚᱱᱟ ᱠᱨᱩᱥ ᱠᱟᱴ ᱨᱮ ᱯᱩᱨᱟᱹᱜ ᱠᱟᱱᱟ᱾ ᱟᱨ ᱚᱱᱟᱛᱮ ᱛᱮᱦᱮᱧ ᱡᱤᱨᱟᱹᱜ ᱢᱟᱦᱟ ᱨᱮᱭᱟᱜ ᱥᱟᱹᱨᱤᱭᱟᱜ ᱵᱚ ᱵᱟᱲᱟᱭ ᱢᱟ, ᱵᱟᱝ ᱫᱚ ᱡᱤᱨᱟᱹᱜ ᱢᱟᱦᱟ ᱵᱟᱵᱚᱫ ᱛᱮ ᱯᱚᱴᱤ ᱵᱚ ᱛᱚᱞ ᱠᱟᱜᱼᱟ ᱢᱮᱫ ᱨᱮ᱾ ᱤᱫᱤ ᱠᱟᱛᱮ, ᱡᱟᱦᱟᱸ ᱵᱤᱥᱚᱭ ᱤᱫᱤ ᱠᱟᱛᱮ, ᱟᱨ ᱚᱱᱟ ᱠᱚ ᱥᱟᱱᱟᱢᱟᱜ ᱫᱚ ᱪᱮᱫ ᱪᱤᱠᱟᱹ ᱠᱮᱜᱼᱟ? ᱠᱷᱤᱞ ᱡᱟᱞᱟᱫ ᱠᱮᱜᱼᱟ᱾ ᱢᱮᱱᱠᱷᱟᱱ ᱛᱮᱦᱮᱧ ᱟᱵᱚ ᱠᱚ ᱵᱟᱲᱟᱭ ᱨᱮᱭᱟᱜ ᱵᱤᱥᱚᱭ ᱠᱟᱱᱟ ᱡᱮ ᱟᱫᱽᱫᱚ ᱠᱟᱹᱞᱤᱥᱤᱭᱟ, ᱟᱫᱽᱫᱚ ᱢᱚᱱᱰᱚᱲᱤ ᱡᱮ ᱚᱠᱟ ᱦᱤᱞᱳᱜ ᱠᱚ ᱡᱟᱣᱨᱟᱜ ᱠᱟᱱ ᱛᱟᱦᱮᱸᱫ, ᱟᱨ ᱱᱚᱣᱟ ᱨᱮᱭᱟᱜ ᱡᱷᱚᱞᱚᱠ ᱡᱟᱦᱟᱸ ᱫᱚ ᱵᱟᱭᱵᱮᱞ ᱨᱮ ᱟᱵᱚ ᱵᱚᱱ ᱧᱟᱢ ᱫᱟᱲᱮᱭᱟᱜ ᱠᱟᱱ ᱜᱮᱭᱟ, ᱡᱮ ᱡᱤᱥᱩ ᱢᱟᱹᱥᱤ ᱨᱮ ᱛᱤᱱ ᱨᱮᱠᱚ ᱯᱟᱹᱛᱭᱟᱹᱣ ᱮᱱᱟ ᱡᱤᱦᱩᱫᱤ ᱠᱚ, ᱚᱱᱟ ᱯᱚᱨᱮᱛᱮ ᱡᱟᱦᱟᱸ ᱫᱚᱵᱚᱱ ᱧᱮᱞᱮᱫ ᱠᱚᱣᱟ ᱵᱚᱸᱜᱟᱱ ᱡᱟᱹᱛ ᱠᱚᱦᱚᱸ, ᱛᱚ ᱚᱠᱟ ᱦᱤᱞᱳᱜ ᱠᱚ ᱡᱟᱣᱨᱟᱜ ᱠᱟᱱ ᱛᱟᱦᱮᱸᱫ? ᱟᱨ ᱱᱚᱣᱟ ᱨᱮᱭᱟᱜ ᱡᱟᱦᱟᱸ ᱡᱷᱚᱞᱚᱠ ᱢᱤᱫ ᱵᱟᱨ ᱟᱵᱚ ᱵᱚᱱ ᱧᱟᱢ ᱫᱟᱲᱮᱭᱟᱜ ᱠᱟᱱ ᱜᱮᱭᱟ, ᱡᱟᱦᱟᱸ ᱫᱚ ᱟᱯᱚᱥᱛᱚᱞ ᱯᱩᱛᱷᱤ 2 ᱨᱮᱭᱟᱜ 46 ᱠᱷᱚᱱᱟᱜ 47 ᱨᱮ, ᱚᱸᱰᱮ ᱱᱚᱣᱟ ᱦᱚᱸ ᱥᱟᱢᱤᱞ ᱟᱠᱟᱱᱟ ᱡᱮ ᱱᱚᱰᱮ ᱚᱸᱰᱮ ᱚᱞ ᱟᱠᱟᱱᱟ ᱡᱮ ᱩᱱᱠᱩ ᱫᱚ ᱫᱤᱱᱟᱹᱢ ᱦᱤᱞᱳᱜ ᱜᱮ ᱟᱨ ᱦᱮᱞᱢᱮᱞᱚᱜ ᱠᱚ ᱛᱟᱦᱮᱸᱫ ᱠᱚ, ᱨᱩᱴᱤ ᱠᱚ ᱠᱮᱪᱟᱜᱮᱫ ᱛᱟᱦᱮᱸᱫ ᱟᱨ ᱤᱥᱚᱨᱟᱜ ᱥᱤᱠᱷᱱᱟᱹᱛ ᱨᱮᱠᱚ ᱞᱟᱦᱟᱜ ᱠᱟᱱ ᱛᱟᱦᱮᱸᱫ, ᱚᱸᱰᱮ ᱤᱥᱚᱨᱟᱜ ᱵᱚᱪᱚᱱ ᱠᱚ ᱟᱸᱡᱚᱢᱮᱫ ᱛᱟᱦᱮᱸᱫ, ᱚᱱᱟ ᱵᱚᱱ ᱧᱮᱞ ᱫᱟᱲᱮᱭᱟᱜ ᱠᱟᱱᱟ᱾ ᱛᱚ ᱫᱤᱱᱟᱹᱢ ᱦᱤᱞᱳᱜ ᱜᱮ, ᱚᱸᱰᱮ ᱫᱚ ᱵᱟᱝ ᱚᱞ ᱟᱠᱟᱱᱟ ᱡᱮ ᱢᱤᱫ ᱫᱤᱱ ᱥᱮ ᱵᱟᱨᱥᱤᱧ, ᱚᱱᱟ ᱵᱟᱝ ᱚᱞ ᱟᱠᱟᱱᱟ, ᱫᱤᱱᱟᱹᱢ ᱦᱤᱞᱳᱜ ᱜᱮ᱾ ᱛᱚ ᱱᱟᱣᱟ ᱱᱤᱭᱚᱢ ᱨᱮ ᱡᱮᱛᱮ ᱵᱮᱲᱮ ᱟᱵᱚ ᱱᱚᱣᱟ ᱵᱤᱥᱚᱭ ᱵᱚ ᱧᱮᱞᱮᱜᱼᱟ ᱡᱮ ᱤᱥᱚᱨ ᱥᱮᱵᱟ ᱥᱟᱨᱦᱟᱣ, ᱤᱥᱚᱨ ᱥᱟᱞᱟᱜ ᱛᱮ ᱡᱚᱲᱟᱣ, ᱱᱚᱣᱟ ᱥᱟᱱᱟᱢᱟᱜ ᱫᱚ ᱥᱟᱱᱟᱢ ᱫᱤᱱ ᱨᱮᱭᱟᱜ ᱵᱤᱥᱚᱭ ᱠᱟᱱᱟ, ᱢᱤᱫᱴᱟᱝ ᱫᱤᱱ ᱵᱤᱥᱚᱭ ᱫᱚ ᱵᱟᱝ᱾ ᱟᱨ ᱥᱯᱮᱥᱟᱞᱟᱭᱡᱮᱥᱚᱱ ᱡᱟᱦᱟᱸ ᱞᱮᱠᱟ ᱠᱚ ᱮᱢᱟ ᱡᱮ ᱢᱤᱫᱴᱟᱝ ᱫᱤᱱ ᱥᱯᱮᱥᱟᱞ, ᱟᱨ ᱢᱮᱱᱠᱷᱟᱱ ᱵᱟᱭᱵᱮᱞ ᱱᱚᱣᱟ ᱥᱯᱮᱥᱟᱞ ᱢᱤᱫᱴᱟᱝ ᱫᱤᱱ ᱵᱟᱭ ᱮᱢᱚᱜᱼᱟ᱾ ᱪᱮᱫᱟᱜ? ᱪᱮᱫᱟᱜ ᱥᱮ ᱵᱟᱭᱵᱮᱞ ᱨᱮ ᱱᱚᱣᱟ ᱦᱚᱸᱵᱚᱱ ᱧᱮᱞ ᱫᱟᱲᱮᱭᱟᱜ ᱠᱟᱱᱟ ᱡᱮ ᱟᱵᱚ ᱫᱚ ᱦᱩᱭᱩᱜ ᱠᱟᱱᱟ ᱵᱚ ᱤᱥᱚᱨ ᱨᱮᱱ ᱢᱩᱱᱫᱽᱨᱤ ᱠᱟᱱᱟ ᱵᱚ᱾ ᱟᱵᱚ ᱵᱷᱤᱛᱤᱨ ᱨᱮ ᱤᱥᱚᱨᱤᱡ ᱟᱛᱢᱟ ᱟᱵᱚ ᱨᱮ ᱛᱟᱦᱮᱱ ᱠᱟᱱ ᱠᱷᱟᱹᱛᱤᱨ ᱛᱮ, ᱟᱨ ᱛᱮᱦᱮᱧ ᱟᱵᱚ ᱚᱠᱟ ᱞᱮᱠᱟᱛᱮ ᱢᱤᱫᱴᱟᱝ ᱫᱤᱱ ᱥᱯᱮᱥᱟᱞ, ᱪᱮᱫᱟᱜ ᱥᱮ ᱥᱟᱱᱟᱢ ᱚᱠᱛᱚ ᱥᱟᱱᱟᱢ ᱥᱚᱢᱚᱭ ᱨᱮ ᱟᱵᱚ ᱥᱟᱶᱛᱮ ᱤᱥᱚᱨ ᱵᱟᱵᱟ ᱪᱮ ᱤᱥᱚᱨᱤᱡ ᱟᱛᱢᱟ ᱛᱟᱦᱮᱱ ᱠᱟᱱ ᱠᱷᱟᱹᱛᱤᱨ ᱛᱮ, ᱟᱨ ᱪᱮᱫ ᱞᱮᱠᱟᱛᱮ ᱟᱵᱚ ᱢᱤᱫᱴᱟᱝ ᱫᱤᱱ ᱥᱯᱮᱥᱟᱞ ᱫᱟᱲᱮᱭᱟᱜ ᱵᱚ᱾ ᱚᱱᱟᱛᱮ ᱟᱵᱚ ᱥᱟᱱᱟᱢ ᱜᱷᱩᱲᱤ ᱜᱮ, ᱥᱟᱱᱟᱢ ᱚᱠᱛᱚ ᱜᱮ, ᱥᱟᱱᱟᱢ ᱫᱤᱱ ᱜᱮ ᱟᱵᱚ ᱞᱟᱹᱜᱤᱫ ᱫᱚ ᱥᱚᱢᱟᱱ ᱠᱟᱱᱟ, ᱚᱠᱟ ᱦᱚᱸ ᱥᱯᱮᱥᱟᱞ ᱫᱚ ᱵᱟᱝ᱾ ᱱᱚᱣᱟ ᱵᱟᱭᱵᱮᱞ ᱥᱤᱠᱷᱱᱟᱹᱛ ᱠᱟᱱᱟ, ᱤᱧᱟᱹᱜ ᱵᱮᱠᱛᱤᱜᱚᱛ ᱵᱤᱥᱚᱭ ᱵᱟᱝ ᱠᱟᱱᱟ᱾ ᱟᱨᱦᱚᱸ ᱵᱤᱥᱚᱭ ᱡᱩᱫᱤ ᱵᱚᱱ ᱧᱮᱞᱟ, ᱡᱟᱦᱟᱸ ᱫᱚ ᱟᱯᱚᱥᱛᱚᱞ ᱯᱩᱛᱷᱤ 20 ᱨᱮᱭᱟᱜ 6 ᱠᱷᱚᱱᱟᱜ 7 ᱨᱮᱦᱚᱸ ᱵᱚᱱ ᱧᱮᱞ ᱫᱟᱲᱮᱭᱟᱜ ᱠᱟᱱᱟ ᱡᱮ ᱦᱟᱯᱛᱟ ᱨᱮᱭᱟᱜ ᱯᱟᱹᱦᱤᱞ ᱫᱤᱱ ᱨᱮ, ᱟᱨ ᱩᱱᱠᱩ ᱠᱚ ᱡᱟᱣᱨᱟᱜ ᱠᱟᱱᱟ᱾ ᱛᱚ ᱦᱟᱯᱛᱟ ᱨᱮᱭᱟᱜ ᱯᱟᱹᱦᱤᱞ ᱫᱤᱱ ᱫᱚ ᱪᱮᱫ ᱠᱟᱱᱟ? ᱡᱟᱦᱟᱸ ᱫᱚ ᱢᱟᱲᱟᱝ ᱨᱮᱧ ᱞᱟᱹᱭ ᱠᱮᱫ ᱞᱮᱠᱟ ᱫᱚ, ᱡᱟᱦᱟᱸ ᱫᱚ ᱯᱩᱱᱨᱩᱛᱛᱷᱟᱱ, ᱡᱤᱥᱩ ᱢᱟᱹᱥᱤᱭᱟᱜ ᱡᱤᱣᱤᱫ ᱵᱮᱨᱮᱫ ᱫᱤᱱ, ᱡᱟᱦᱟᱸ ᱫᱚ ᱨᱚᱵᱤᱵᱟᱨ ᱨᱮᱵᱚ ᱧᱮᱞᱮᱫ ᱛᱟᱦᱮᱸᱫ᱾ ᱚᱱᱟ ᱥᱟᱶᱛᱮ ᱯᱨᱚᱛᱷᱚᱢ ᱠᱚᱨᱤᱱᱛᱷᱤᱭᱚ 16 ᱨᱮᱭᱟᱜ 2 ᱨᱮᱦᱚᱸ ᱵᱚᱱ ᱧᱮᱞᱮᱫᱼᱟ ᱡᱮ ᱦᱟᱯᱛᱟ ᱨᱮᱭᱟᱜ ᱯᱟᱹᱦᱤᱞ ᱫᱤᱱ ᱨᱮᱜᱮ, ᱟᱨ ᱚᱱᱟ ᱫᱚ ᱡᱟᱦᱟᱸᱭ ᱯᱟᱣᱞᱩᱥ ᱮ ᱢᱮᱛᱟ ᱠᱚ ᱠᱟᱱᱟ ᱡᱮ ᱪᱟᱸᱫᱟ ᱮᱠᱟᱴᱷᱟ ᱞᱟᱹᱜᱤᱫ ᱛᱮ ᱩᱱᱠᱩᱭ ᱢᱮᱛᱟ ᱠᱚ ᱠᱟᱱᱟ, ᱟᱨ ᱠᱚ ᱚᱱᱟ ᱦᱩᱭ ᱟᱠᱟᱱᱟ᱾ ᱛᱚ ᱱᱚᱣᱟ ᱥᱟᱱᱟᱢᱟᱜ ᱵᱤᱥᱚᱭ ᱱᱚᱣᱟ ᱜᱚᱴᱟᱜᱼᱟ ᱡᱮ ᱟᱵᱚᱣᱟᱜ ᱢᱟᱱᱟᱣ ᱵᱟᱛᱟᱣ ᱫᱚ ᱢᱤᱫᱴᱟᱝ ᱫᱤᱱ ᱫᱚ ᱵᱟᱝᱟ, ᱢᱮᱱᱠᱷᱟᱱ ᱟᱵᱚᱣᱟᱜ ᱢᱟᱱᱟᱣ ᱵᱟᱛᱟᱣ ᱫᱚ ᱥᱟᱱᱟᱢ ᱫᱤᱱ ᱥᱚᱢᱟᱱ ᱠᱟᱱᱟ᱾ ᱥᱚᱢᱟᱱ ᱠᱷᱟᱹᱛᱤᱨ ᱛᱮ ᱛᱮᱦᱮᱧ ᱪᱮᱫᱟᱜ ᱥᱮ ᱟᱵᱚᱣᱟᱜ ᱵᱟᱧᱪᱟᱣ ᱟᱹᱱ ᱦᱚᱛᱮ ᱛᱮ ᱵᱟᱝ ᱦᱮᱡ ᱟᱠᱟᱱᱟ, ᱟᱨ ᱱᱤᱭᱚᱢ ᱠᱟᱹᱱᱩᱱ ᱯᱟᱞᱚᱱ ᱦᱚᱛᱮ ᱛᱮ ᱵᱟᱝ ᱦᱮᱡ ᱟᱠᱟᱱᱟ, ᱟᱵᱚᱣᱟᱜ ᱠᱟᱹᱢᱤ ᱠᱩᱨᱩᱢᱩᱴᱩ ᱛᱮᱦᱚᱸ ᱵᱟᱝ ᱦᱮᱡ ᱟᱠᱟᱱᱟ᱾ ᱟᱵᱚᱣᱟᱜ ᱵᱟᱧᱪᱟᱣ ᱫᱚ ᱛᱮᱦᱮᱧ ᱤᱥᱚᱨᱟᱜ ᱫᱟᱭᱟ ᱛᱮ ᱦᱮᱡ ᱟᱠᱟᱱ ᱠᱷᱟᱹᱛᱤᱨ ᱛᱮ ᱟᱵᱚ ᱫᱚ ᱢᱤᱫᱴᱟᱝ ᱫᱟᱭᱟ ᱛᱟᱹᱨᱤ ᱨᱮᱱ ᱠᱟᱱᱟ ᱵᱚ, ᱟᱹᱱ ᱛᱟᱹᱨᱤ ᱨᱮᱱ ᱫᱚᱵᱚ ᱵᱟᱝ ᱠᱟᱱᱟ᱾ ᱚᱱᱟᱛᱮ ᱵᱩᱡᱷᱟᱹᱣ ᱦᱩᱭᱩᱜᱼᱟ ᱡᱮ ᱛᱮᱦᱮᱧ ᱟᱵᱚ ᱫᱤᱱ ᱢᱟᱱᱟᱣ ᱛᱮ ᱟᱵᱚ ᱫᱷᱚᱨᱚᱢ ᱵᱟᱵᱚ ᱞᱮᱠᱷᱟᱜᱼᱟ, ᱢᱮᱱᱠᱷᱟᱱ ᱛᱮᱦᱮᱧ ᱡᱤᱥᱩ ᱢᱟᱹᱥᱤ ᱨᱮ ᱯᱟᱹᱛᱭᱟᱹᱣ ᱛᱮ, ᱤᱥᱚᱨ ᱵᱟᱵᱟᱣᱟᱜ ᱫᱟᱭᱟ ᱛᱮ, ᱡᱤᱥᱩ ᱢᱟᱹᱥᱤᱭᱟᱜ ᱚᱥᱚᱞ ᱫᱟᱭᱟ ᱛᱮ ᱟᱵᱚ ᱫᱚᱵᱚ ᱵᱟᱧᱪᱟᱜ ᱠᱟᱱᱟ᱾ ᱛᱮᱦᱮᱧ ᱟᱵᱚ ᱵᱷᱟᱹᱞᱟᱹᱭ ᱠᱟᱹᱢᱤ ᱛᱮᱫᱚ ᱵᱟᱵᱚ ᱵᱟᱧᱪᱟᱜ ᱠᱟᱱᱟ, ᱥᱮ ᱟᱵᱚᱣᱟᱜ ᱠᱟᱹᱢᱤ ᱠᱟᱡᱽ ᱛᱮ ᱵᱟᱵᱚ ᱵᱟᱧᱪᱟᱜ ᱠᱟᱱᱟ, ᱢᱮᱱᱠᱷᱟᱱ ᱛᱮᱦᱮᱧ ᱵᱚ ᱵᱟᱧᱪᱟᱣ ᱠᱟᱱᱟ ᱱᱚᱣᱟ ᱠᱷᱟᱹᱛᱤᱨ ᱡᱮ ᱟᱵᱚ ᱵᱷᱟᱜᱮᱭᱟᱜ ᱵᱚ ᱠᱟᱹᱢᱤ, ᱵᱷᱟᱹᱞᱟᱹᱭ ᱵᱚ ᱠᱟᱹᱢᱤ᱾ ᱟᱨ ᱱᱚᱣᱟ ᱜᱮ ᱵᱟᱭᱵᱮᱞ, ᱡᱟᱦᱟᱸ ᱫᱚ ᱮᱯᱷᱮᱥᱤ ᱯᱩᱛᱷᱤ ᱨᱮᱭᱟᱜ 2 ᱨᱮᱭᱟᱜ 8-9 ᱯᱟᱲᱦᱟᱣ ᱞᱮᱠᱷᱟᱱ ᱯᱮ ᱧᱟᱢ ᱫᱟᱲᱮᱭᱟᱜᱼᱟ᱾ ᱛᱚ ᱱᱤᱛᱚᱜ ᱟᱵᱚᱣᱟᱜ ᱟᱞᱳᱪᱚᱱᱟ ᱨᱮᱭᱟᱜ ᱵᱤᱥᱚᱭ ᱱᱚᱣᱟ ᱠᱟᱱᱟ ᱡᱮ ᱡᱤᱨᱟᱹᱜ ᱢᱟᱦᱟ ᱤᱫᱤ ᱠᱟᱛᱮ ᱯᱟᱛᱨᱟᱥ ᱯᱟᱹᱣᱩᱞ ᱠᱤᱱ ᱪᱮᱫ ᱠᱤᱱ ᱨᱚᱲ ᱟᱠᱟᱫᱼᱟ᱾ ᱟᱨ ᱚᱱᱟᱜᱮ ᱡᱚᱛᱚ ᱠᱷᱚᱱᱟᱜ ᱚᱥᱚᱞ ᱵᱤᱥᱚᱭ ᱫᱚ, ᱡᱟᱦᱟᱸ ᱯᱨᱚᱠᱟᱥᱚᱱ, ᱡᱟᱦᱟᱸ ᱫᱚ ᱟᱨ ᱡᱤᱥᱩ ᱢᱟᱹᱥᱤᱭᱮ ᱮᱢ ᱟᱠᱟᱫ, ᱚᱱᱟ ᱫᱚ ᱯᱟᱛᱨᱟᱥ ᱟᱨ ᱯᱟᱹᱣᱩᱞ ᱛᱟᱹᱠᱤᱱ ᱚᱠᱟ ᱯᱨᱚᱠᱟᱥᱚᱱᱮ ᱮᱢᱟᱜ ᱠᱤᱱ ᱛᱟᱦᱮᱸᱫ, ᱱᱚᱣᱟ ᱵᱟᱵᱚᱫ ᱛᱮ ᱚᱱᱟ ᱠᱚ ᱟᱵᱚ ᱠᱚ ᱵᱟᱰᱟᱭ ᱟᱹᱰᱤ ᱜᱮ ᱡᱟᱹᱨᱩᱲ ᱠᱟᱱᱟ᱾ ᱫᱚ ᱟᱯᱚᱥᱛᱚᱞ ᱯᱩᱛᱷᱤ 15 ᱨᱮ ᱢᱤᱫᱴᱟᱝ ᱜᱷᱚᱴᱚᱱᱟ ᱡᱟᱦᱟᱸ ᱫᱚ ᱜᱷᱚᱴᱟᱣ ᱞᱮᱱ ᱛᱟᱦᱮᱸᱫ, ᱟᱨ ᱚᱱᱟ ᱡᱩᱫᱤ ᱵᱟᱰᱟᱭ ᱥᱟᱱᱟᱭᱮᱫ ᱵᱚᱣᱟ, ᱚᱸᱰᱮ ᱪᱟᱞᱟᱣ ᱠᱟᱛᱮ ᱵᱚ ᱯᱟᱲᱦᱟᱣ ᱫᱟᱲᱮᱭᱟᱜᱼᱟ, ᱰᱤᱴᱮᱞᱥ ᱵᱚ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱤᱧ ᱱᱚᱰᱮ ᱢᱤᱫᱴᱟᱝ ᱳᱵᱷᱟᱨᱵᱷᱤᱭᱩ ᱴᱟᱭᱤᱯ ᱡᱟᱦᱟᱸ ᱠᱤᱪᱷᱩ ᱠᱟᱛᱷᱟᱧ ᱨᱚᱲᱮᱫᱼᱟ, ᱟᱨ ᱡᱟᱦᱟᱸ ᱯᱮ ᱵᱩᱡᱷᱟᱹᱣ ᱫᱟᱲᱮᱭᱟᱜᱼᱟ ᱚᱸᱰᱮ ᱜᱷᱚᱴᱚᱱᱟ ᱤᱫᱤ ᱠᱟᱛᱮ᱾ ᱛᱚ ᱱᱚᱝᱠᱟ ᱞᱮᱠᱟ ᱦᱩᱭ ᱞᱮᱱᱟ, ᱡᱮᱛᱮ ᱵᱮᱲᱮ ᱡᱤᱥᱩ ᱢᱟᱹᱥᱤ ᱨᱮ, ᱡᱮᱛᱮ ᱵᱮᱲᱮ ᱡᱤᱦᱩᱫᱤ ᱦᱚᱲ ᱠᱚ, ᱡᱟᱦᱟᱸ ᱫᱚ ᱜᱨᱤᱠ ᱠᱚ ᱮᱢᱟᱱ ᱠᱚ, ᱡᱮᱛᱮ ᱵᱮᱲᱮ ᱡᱤᱥᱩ ᱢᱟᱹᱥᱤ ᱨᱮᱠᱚ ᱦᱮᱡ ᱮᱱᱟ, ᱟᱨ ᱩᱱ ᱡᱚᱠᱷᱟ ᱡᱟᱦᱟᱸ ᱛᱤᱱᱟᱹᱜ ᱡᱤᱦᱩᱫᱤ ᱠᱚ ᱠᱚ ᱛᱟᱦᱮᱸ ᱞᱮᱱᱟ, ᱩᱱᱠᱩ ᱟᱨ ᱱᱚᱣᱟ ᱩᱱᱠᱩ ᱪᱮᱞᱟ ᱠᱚ ᱱᱚᱣᱟ ᱥᱤᱠᱷᱱᱟᱹᱣ ᱠᱚ ᱮᱛᱚᱦᱚᱵ ᱠᱮᱜᱼᱟ ᱡᱮ ᱡᱟᱦᱟᱸ ᱛᱤᱱᱟᱹᱜ ᱵᱚᱸᱜᱟᱱ ᱡᱟᱹᱛ ᱠᱷᱚᱱᱟᱜ ᱡᱤᱥᱩ ᱢᱟᱹᱥᱤ ᱨᱮᱠᱚ ᱦᱤᱡᱩᱜ ᱠᱟᱱ ᱠᱚᱫᱚ, ᱟᱨ ᱱᱩᱠᱩ ᱫᱚ ᱱᱚᱣᱟ ᱢᱟᱱᱟᱣ ᱪᱮᱫ ᱟᱠᱚ ᱯᱮ, ᱚᱨᱛᱷᱟᱛ ᱟᱹᱱ ᱢᱟᱱᱟᱣ ᱪᱮᱫ ᱟᱠᱚ ᱯᱮ ᱢᱮᱱᱛᱮ ᱚᱸᱰᱮ ᱚᱱᱟ ᱤᱫᱤ ᱠᱟᱛᱮ ᱟᱭᱢᱟ ᱠᱚᱱᱴᱨᱳᱵᱷᱟᱨᱥᱤ, ᱡᱟᱦᱟᱸ ᱫᱚ ᱢᱤᱫᱴᱟᱝ ᱠᱟᱣᱩᱱᱥᱤᱞ, ᱡᱮᱨᱩᱥᱟᱞᱮᱢ ᱠᱟᱣᱩᱱᱥᱤᱞ ᱦᱩᱭ ᱞᱮᱱ ᱛᱟᱦᱮᱸᱫ᱾ ᱟᱨ ᱚᱱᱟ ᱤᱫᱤ ᱠᱟᱛᱮ ᱯᱟᱣᱩᱞ ᱠᱚ ᱯᱟᱛᱨᱟᱥ ᱠᱚ ᱥᱟᱞᱟᱜ ᱛᱮ ᱟᱭᱢᱟ ᱡᱟᱦᱟᱸ ᱫᱚ ᱡᱩᱠᱛᱤ ᱛᱚᱨᱠᱚ ᱦᱩᱭ ᱟᱠᱟᱱᱟ, ᱚᱸᱰᱮ ᱵᱚᱱ ᱧᱟᱢ ᱫᱟᱲᱮᱭᱟᱜᱼᱟ᱾ ᱢᱮᱱᱠᱷᱟᱱ ᱚᱸᱰᱮ ᱢᱤᱫᱴᱟᱝ ᱵᱤᱥᱚᱭ ᱦᱚᱸ ᱯᱟᱛᱨᱟᱥ ᱡᱟᱦᱟᱸ ᱫᱚᱭ ᱠᱳᱴ ᱟᱠᱟᱫᱼᱟ, ᱡᱮ ᱩᱱᱠᱩ ᱱᱚᱣᱟ ᱠᱟᱛᱷᱟᱭ ᱢᱮᱛᱟᱣ ᱠᱟᱱᱟ, ᱡᱟᱦᱟᱸᱭ ᱠᱚ ᱡᱮ ᱱᱚᱣᱟ ᱦᱩᱠᱩᱢ ᱢᱟᱱᱟᱣ ᱯᱮ ᱢᱮᱱᱛᱮ ᱡᱟᱦᱟᱸ ᱵᱤᱥᱮᱥᱤ ᱠᱚ ᱦᱤᱡᱩᱜ ᱠᱟᱱ ᱛᱟᱦᱮᱸᱱ, ᱩᱱᱠᱩ ᱠᱚ ᱮᱢᱟᱜ ᱠᱚ ᱛᱟᱦᱮᱸᱱ, ᱩᱱᱠᱩ ᱴᱷᱮᱱ ᱱᱚᱣᱟ ᱠᱟᱛᱷᱟ ᱢᱤᱫᱴᱮᱱ ᱥᱚᱫᱚᱨ ᱟᱠᱟᱫ ᱡᱮ ᱡᱟᱦᱟᱸ ᱦᱟᱯᱲᱟᱢ ᱠᱚ ᱵᱟᱠᱚ ᱜᱚᱜ ᱫᱟᱲᱮᱭᱟᱜ ᱡᱟᱦᱟᱸ ᱟᱹᱱ ᱟᱹᱨᱤ, ᱡᱟᱦᱟᱸ ᱱᱤᱭᱚᱢ, ᱟᱨ ᱚᱱᱟ ᱪᱮᱫᱟᱜ ᱛᱮᱦᱮᱧ ᱡᱤᱥᱩ ᱢᱟᱹᱥᱤ ᱨᱮ ᱦᱤᱡᱩᱜ ᱠᱟᱱ ᱦᱚᱲ ᱠᱚ ᱟᱵᱚ ᱠᱚ ᱚᱱᱟ ᱛᱟᱨᱮᱱ ᱨᱮᱵᱚ ᱞᱟᱫᱮᱭᱟᱠᱚᱣᱟ? ᱪᱮᱫᱟᱜ ᱥᱮ ᱦᱟᱯᱲᱟᱢ ᱠᱚ ᱱᱚᱣᱟ ᱵᱟᱠᱚ ᱯᱩᱨᱟᱹᱣ ᱫᱟᱲᱮᱭᱟᱜ, ᱦᱟᱯᱲᱟᱢ ᱠᱚᱜᱮ ᱱᱚᱣᱟ ᱵᱟᱠᱚ ᱢᱟᱱᱟᱣ ᱯᱩᱨᱟᱹᱣ ᱫᱟᱲᱮᱭᱟᱜ ᱛᱟᱦᱮᱸᱫ, ᱛᱚ ᱪᱮᱫᱟᱜ ᱱᱩᱠᱩ ᱵᱚ ᱞᱟᱫᱮᱭᱟᱠᱚᱣᱟ? ᱟᱨ ᱚᱱᱟ ᱠᱟᱛᱷᱟ ᱚᱸᱰᱮ ᱚᱞ ᱟᱠᱟᱱᱟ᱾ ᱛᱚ ᱱᱚᱣᱟ ᱦᱤᱥᱟᱹᱵ ᱛᱮ ᱟᱵᱚ ᱠᱚ ᱵᱩᱡᱷᱟᱹᱣ ᱦᱩᱭᱩᱜᱼᱟ ᱡᱮ ᱛᱮᱦᱮᱧ ᱫᱚ ᱱᱚᱣᱟ ᱟᱹᱱ ᱟᱨ ᱟᱹᱨᱤ ᱡᱟᱦᱟᱸ ᱵᱤᱥᱚᱭ ᱠᱚ ᱛᱮᱦᱮᱧ ᱟᱵᱚ ᱠᱚᱵᱚ ᱯᱷᱚᱞᱳᱭᱮᱫᱼᱟ ᱟᱨ ᱯᱷᱚᱞᱳ ᱞᱟᱹᱜᱤᱫ ᱛᱮᱵᱚ ᱥᱤᱠᱷᱟᱹᱣᱮᱫ ᱠᱚᱣᱟ, ᱩᱱᱠᱩ ᱵᱩᱡᱷᱟᱹᱣ ᱦᱩᱭᱩᱜᱼᱟ᱾ ᱟᱨ ᱚᱸᱰᱮ ᱠᱷᱚᱱᱟᱜ ᱥᱯᱚᱥᱴ ᱵᱚ ᱵᱩᱡᱷᱟᱹᱣ ᱫᱟᱲᱮᱭᱟᱜᱼᱟ ᱡᱮ ᱯᱟᱛᱨᱟᱥᱟᱜ ᱥᱴᱮᱴᱢᱮᱱᱴ ᱪᱮᱫ ᱠᱟᱱᱟ ᱟᱨ ᱯᱟᱹᱣᱩᱞᱟᱜ ᱥᱴᱮᱴᱢᱮᱱᱴ ᱦᱚᱸ ᱪᱮᱫ ᱠᱟᱱᱟ᱾ ᱟᱨ ᱱᱚᱣᱟ ᱡᱩᱫᱤ ᱵᱟᱵᱚ ᱵᱩᱡᱷᱟᱹᱣᱟ, ᱮᱱᱠᱷᱟᱱ ᱥᱚᱴᱷᱤᱠ ᱟᱹᱱ ᱵᱟᱵᱚᱫ ᱛᱮ ᱵᱟᱵᱚ ᱵᱩᱡᱷᱟᱹᱣ ᱫᱟᱲᱮᱭᱟᱜᱼᱟ᱾ ᱟᱨ ᱚᱱᱟ ᱥᱟᱞᱟᱜ ᱛᱮᱦᱚᱸ ᱢᱤᱫᱴᱟᱝ ᱵᱤᱥᱚᱭ ᱟᱵᱚ ᱠᱚ ᱵᱟᱰᱟᱭ ᱦᱩᱭᱩᱜ ᱛᱟᱵᱚᱱᱟ ᱡᱮ ᱯᱟᱹᱣᱩᱞ ᱡᱟᱦᱟᱸ ᱫᱚ ᱵᱚᱸᱜᱟᱱ ᱡᱟᱹᱛ ᱞᱟᱹᱜᱤᱫ ᱛᱮ ᱯᱨᱚᱪᱟᱨᱚᱠ, ᱟᱯᱚᱥᱴᱚᱞ ᱟᱨ ᱮᱯᱚᱭᱮᱱᱴ ᱞᱮᱫᱟᱭ ᱤᱥᱚᱨ ᱵᱟᱵᱟ, ᱩᱱᱤ ᱪᱮᱫ ᱮ ᱨᱚᱲ ᱟᱠᱟᱫ? ᱟᱨ ᱚᱱᱟ ᱞᱟᱹᱜᱤᱫ ᱛᱮ ᱞᱟᱦᱟᱛᱮ ᱡᱟᱦᱟᱸ ᱞᱮᱠᱟᱧ ᱯᱟᱲᱦᱟᱣ ᱠᱮᱫ, ᱠᱚᱞᱚᱥᱤ 2 ᱨᱮᱭᱟᱜ ᱟᱨ 16-17 ᱨᱮ, 20-21 ᱨᱮ, ᱚᱸᱰᱮ ᱵᱚ ᱟᱸᱡᱚᱢ ᱠᱮᱜᱼᱟ ᱟᱨ ᱵᱚ ᱵᱩᱡᱷᱟᱹᱣᱮᱜᱼᱟ ᱡᱮ ᱡᱟᱦᱟᱸ ᱫᱚ ᱵᱟᱥᱛᱚᱵ ᱵᱤᱥᱚᱭ ᱫᱚ ᱢᱟᱹᱥᱤ ᱠᱟᱱᱟ, ᱟᱨ ᱢᱮᱱᱠᱷᱟᱱ ᱡᱟᱦᱟᱸ ᱛᱤᱱᱟᱹᱜ ᱜᱮ ᱱᱚᱣᱟ ᱟᱹᱱ ᱟᱹᱨᱤ ᱯᱟᱨᱟᱵᱽ ᱵᱟᱵᱚᱫ ᱛᱮᱭᱟᱜ ᱵᱤᱥᱚᱭ ᱫᱚ, ᱱᱚᱣᱟ ᱫᱚ ᱡᱟᱦᱟᱸ ᱫᱚ ᱡᱤᱥᱩ ᱢᱟᱹᱥᱤ ᱡᱟᱦᱟᱸ ᱠᱨᱩᱥ ᱠᱟᱴ ᱨᱮ ᱥᱟᱱᱟᱢᱟᱜ ᱠᱚᱭ ᱠᱷᱤᱞ ᱡᱟᱞᱟᱜ ᱠᱟᱱ, ᱚᱨᱛᱷᱟᱛ ᱱᱚᱣᱟ ᱫᱚ ᱡᱚᱛᱚᱭ ᱯᱩᱨᱟᱹᱣ ᱟᱠᱟᱫ᱾ ᱚᱱᱟ ᱫᱚ ᱟᱨ ᱚᱱᱟ ᱫᱚ ᱨᱤᱯᱤᱴ ᱨᱮᱭᱟᱜ ᱡᱚᱨᱩᱨᱤ ᱵᱟᱝ ᱠᱟᱱᱟ᱾ ᱟᱨ ᱡᱩᱫᱤ ᱵᱚ ᱨᱤᱯᱤᱴ ᱮᱜᱼᱟ, ᱱᱚᱣᱟ ᱨᱮᱭᱟᱜ ᱚᱨᱛᱷᱚ ᱠᱟᱱᱟ ᱛᱮᱦᱮᱧ ᱫᱚ ᱤᱥᱚᱨ ᱵᱚ ᱵᱤᱰᱟᱹᱣ ᱠᱟᱱᱟ᱾ ᱱᱚᱰᱮ ᱡᱟᱦᱟᱸ ᱟᱯᱚᱥᱛᱚᱞ 15 ᱨᱮ ᱚᱞ ᱟᱠᱟᱱ ᱞᱮᱠᱟ, ᱡᱩᱫᱤ ᱟᱨᱦᱚᱸ ᱜᱚᱜ ᱞᱟᱹᱜᱤᱫ ᱛᱮᱵᱚ ᱵᱷᱟᱹᱨᱭᱟᱹ ᱵᱚ ᱮᱢᱟ ᱠᱚ ᱠᱟᱱᱟ, ᱚᱨᱛᱷᱟᱛ ᱤᱥᱚᱨ ᱵᱚ ᱵᱤᱰᱟᱹᱣ ᱠᱟᱱᱟ᱾ ᱟᱨ ᱢᱤᱫᱴᱟᱝ ᱵᱤᱥᱚᱭ, ᱜᱟᱞᱟᱛᱤ ᱢᱚᱱᱰᱚᱞᱤ ᱛᱮ ᱯᱟᱣᱩᱞ ᱪᱮᱫ ᱮ ᱨᱚᱲ ᱠᱟᱜᱼᱟᱭ, ᱚᱱᱟ 5 ᱚᱫᱷᱭᱟᱭ ᱨᱮ ᱵᱚ ᱧᱮᱞᱟ ᱡᱮ ᱚᱸᱰᱮ ᱚᱞ ᱟᱠᱟᱱᱟ 2 ᱠᱷᱚᱱᱟᱜ ᱡᱮᱛᱮ ᱵᱮᱲᱮ 4 ᱫᱷᱟᱹᱵᱤᱡ ᱵᱚ ᱯᱟᱲᱦᱟᱣᱮᱜᱼᱟ, ᱟᱯᱮ ᱟᱹᱱ ᱛᱮ ᱫᱷᱚᱨᱚᱢ ᱦᱚᱪᱚᱜ ᱯᱮ ᱢᱚᱱᱮᱫ ᱠᱟᱱ ᱠᱚᱫᱚ ᱢᱟᱹᱥᱤ ᱠᱷᱚᱱ ᱯᱮ ᱜᱮᱫ ᱵᱷᱮᱜᱟᱨ ᱟᱠᱟᱱᱟ᱾ ᱛᱚ ᱱᱚᱰᱮ ᱯᱟᱣᱩᱞ ᱱᱚᱣᱟ ᱥᱴᱮᱴᱢᱮᱱᱴ ᱪᱮᱫᱟᱜ ᱮ ᱮᱢᱮᱜᱼᱟ ᱟᱨ ᱪᱮᱫᱟᱜ ᱮ ᱚᱞᱮᱜᱼᱟ ᱡᱮ ᱟᱯᱮ ᱟᱹᱱ ᱛᱮ ᱫᱷᱚᱨᱚᱢ ᱦᱚᱪᱚᱜ ᱯᱮ ᱢᱚᱱᱮᱫ ᱠᱟᱱ ᱠᱚᱫᱚ ᱢᱟᱹᱥᱤ ᱠᱷᱚᱱ ᱯᱮ ᱜᱮᱫ ᱵᱷᱮᱜᱟᱨ ᱟᱠᱟᱱᱟ ᱢᱮᱱᱛᱮ? ᱛᱚ ᱛᱮᱦᱮᱧ ᱡᱟᱦᱟᱸᱭ ᱠᱚ ᱟᱹᱱ ᱛᱮ ᱠᱩᱨᱩᱢᱩᱴᱩ ᱛᱮ ᱢᱟᱱᱟᱣ ᱯᱩᱨᱟᱹᱣ ᱞᱟᱹᱜᱤᱫ ᱛᱮᱵᱚ ᱠᱩᱨᱩᱢᱩᱴᱩᱭᱮᱫ ᱠᱚ, ᱩᱱᱠᱩ ᱞᱟᱹᱜᱤᱫ ᱛᱮ ᱢᱤᱫᱴᱟᱝ ᱟᱹᱰᱤ ᱢᱟᱨᱟᱝ ᱱᱚᱣᱟ ᱫᱚ ᱣᱟᱨᱱᱤᱝ ᱵᱟᱝᱢᱟ ᱥᱚᱛᱚᱨᱠᱚ ᱵᱟණᱤ ᱯᱟᱣᱩᱞ ᱮ ᱮᱢᱟ ᱠᱚ ᱠᱟᱱᱟ ᱡᱮ ᱡᱩᱫᱤ ᱛᱮᱦᱮᱧ ᱟᱹᱱ ᱛᱮ ᱛᱮᱦᱮᱧ ᱫᱷᱟᱨᱢᱤᱠ ᱛᱮᱦᱮᱧ ᱯᱮ ᱡᱟᱥᱴᱤᱯᱷᱟᱭᱚᱜ ᱠᱟᱱᱟ, ᱚᱨᱛᱷᱟᱛ ᱛᱮᱦᱮᱧ ᱤᱥᱥᱚᱨ ᱥᱟᱢᱟᱝ ᱨᱮ ᱵᱮᱫᱳᱥᱤ ᱞᱟᱹᱜᱤᱫ ᱛᱮᱯᱮ ᱥᱟᱹᱵᱤᱛᱚᱜ ᱠᱟᱱᱟ, ᱮᱱᱠᱷᱟᱱ ᱫᱚ ᱟᱯᱮ ᱫᱚᱯᱮ ᱪᱤᱠᱟᱹ ᱠᱟᱱᱟ? ᱵᱟᱭᱵᱮᱞ ᱮ ᱞᱟᱹᱭᱮᱜᱼᱟ, ᱟᱯᱮ ᱫᱚ ᱢᱟᱹᱥᱤ ᱠᱷᱚᱱᱟᱜ ᱯᱮ ᱜᱮᱫ ᱵᱷᱮᱜᱟᱨ ᱠᱟᱱᱟ ᱟᱨ ᱞᱟᱛᱟᱨ ᱥᱮᱱ ᱚᱞᱮᱜᱼᱟ ᱡᱮ ᱟᱯᱮ ᱫᱚ ᱫᱟᱭᱟ ᱠᱷᱚᱱᱟᱜ ᱯᱮ ᱧᱩᱨ ᱟᱠᱟᱱᱟ᱾ ᱟᱹᱰᱤ ᱵᱚᱛᱚᱨ ᱨᱮᱱᱟᱜ ᱵᱤᱥᱚᱭ ᱠᱟᱱᱟ᱾ ᱛᱮᱦᱮᱧ ᱡᱟᱦᱟᱸ ᱛᱤᱱᱟᱹᱜ ᱟᱹᱱ ᱢᱟᱱᱟᱣ ᱠᱟᱛᱮ ᱠᱩᱨᱩᱢᱩᱴᱩᱭᱮᱫ ᱠᱚ, ᱪᱟᱦᱮ ᱛᱮᱦᱮᱧ ᱡᱤᱨᱚᱜ ᱢᱟᱱᱟᱣ ᱵᱚ ᱢᱟᱱᱟᱣ, ᱡᱤᱨᱚᱜ ᱫᱤᱱ ᱵᱚ ᱢᱟᱱᱟᱣ, ᱪᱟᱦᱮ ᱟᱨ ᱟᱹᱱ ᱨᱮ ᱡᱟᱦᱟᱱ ᱵᱤᱥᱚᱭ ᱜᱮᱵᱚ ᱯᱷᱚᱞᱚᱭ, ᱢᱮᱱᱠᱷᱟᱱ ᱱᱚᱰᱮ ᱱᱚᱣᱟ ᱵᱤᱥᱚᱭ ᱵᱟᱹᱧ ᱞᱟᱹᱭᱮᱫᱼᱟ, ᱡᱟᱦᱟᱸ ᱱᱳᱭᱛᱤᱠ ᱱᱤᱭᱚᱢ, ᱢᱚᱨᱟᱞ ᱞᱚ ᱵᱟᱵᱚᱫ ᱛᱮ ᱵᱟᱹᱧ ᱞᱟᱹᱭᱮᱫᱼᱟ᱾ ᱪᱮᱫᱟᱜ ᱥᱮ ᱟᱭᱢᱟ ᱦᱚᱲ ᱱᱚᱣᱟ ᱦᱚᱸᱯᱮ ᱵᱩᱡᱷᱟᱹᱣ ᱜᱚᱫᱟ ᱡᱮ ᱛᱮᱦᱮᱧ ᱫᱚ ᱱᱩᱭ ᱫᱚ ᱡᱟᱦᱟᱸᱭ ᱦᱮᱡ ᱟᱠᱟᱱᱟ, ᱱᱩᱭ ᱢᱤᱫᱴᱮᱱ ᱱᱟᱣᱟ ᱯᱨᱚᱪᱟᱨᱚᱠ, ᱡᱮ ᱥᱟᱱᱟᱢ ᱱᱤᱭᱚᱢ ᱟᱞᱚᱯᱮ ᱢᱟᱱᱟᱣᱟ ᱢᱮᱱᱛᱮ ᱞᱟᱹᱭᱮᱫᱼᱟ, ᱢᱮᱱᱠᱷᱟᱱ ᱱᱚᱣᱟ ᱵᱟᱵᱚᱫ ᱛᱮ ᱵᱟᱹᱧ ᱞᱟᱹᱭᱮᱫᱼᱟ᱾ ᱪᱮᱫᱟᱜ ᱥᱮ ᱡᱟᱦᱟᱸ ᱫᱚ ᱠᱮᱴᱮᱜᱚᱨᱤ ᱠᱟᱱᱟ, ᱡᱟᱦᱟᱸ ᱫᱚ ᱱᱤᱭᱚᱢ ᱨᱮᱭᱟᱜ, ᱟᱨ ᱚᱱᱟ ᱠᱚ ᱵᱩᱡᱷᱟᱹᱣ ᱦᱩᱭᱩᱜ ᱛᱟᱵᱚᱣᱟ, ᱚᱱᱟ ᱞᱟᱹᱜᱤᱫ ᱛᱮ ᱥᱯᱮᱥᱟᱞ ᱵᱷᱤᱰᱤᱭᱳ ᱟᱯᱮ ᱱᱚᱰᱮ ᱰᱤᱥᱠᱨᱤᱯᱥᱚᱱ ᱞᱤᱝᱠ ᱯᱮ ᱧᱟᱢ ᱮᱫᱟ, ᱠᱞᱟᱥᱤᱯᱷᱤᱠᱮᱥᱚᱱ ᱚᱯᱷ ᱞᱚ, ᱡᱟᱦᱟᱸ ᱫᱚ ᱢᱚᱡᱮᱥ ᱮ ᱮᱢ ᱟᱠᱟᱫ ᱚᱱᱟ ᱨᱮᱭᱟᱜ ᱞᱚ ᱠᱚ, ᱢᱚᱥᱟ ᱮᱢ ᱟᱠᱟᱫ ᱚᱱᱟ ᱨᱮᱭᱟᱜ ᱱᱤᱭᱚᱢ ᱠᱚ ᱡᱚᱛᱚ ᱱᱚᱰᱮ ᱯᱮ ᱵᱩᱡᱷᱟᱹᱣ ᱫᱟᱲᱮᱭᱟᱜᱼᱟ ᱡᱮ ᱪᱮᱫ ᱞᱮᱠᱟ ᱵᱷᱟᱜᱽ ᱵᱤᱵᱷᱟᱜᱽ ᱢᱮᱱᱟᱜᱼᱟ ᱢᱮᱱᱛᱮ, ᱟᱨ ᱚᱠᱟ ᱫᱚ ᱡᱤᱥᱩ ᱢᱟᱹᱥᱤ ᱚᱱᱟ ᱫᱚ ᱠᱨᱩᱥ ᱠᱟᱴ ᱨᱮ ᱯᱩᱨᱟᱹᱣᱮᱜᱼᱟ, ᱚᱱᱟ ᱥᱟᱱᱟᱢᱟᱜ ᱵᱤᱥᱚᱭ ᱯᱮ ᱵᱟᱲᱟᱭ ᱫᱟᱲᱮᱭᱟᱜᱼᱟ᱾ ᱢᱮᱱᱠᱷᱟᱱ ᱱᱚᱰᱮ ᱚᱥᱚᱞ ᱵᱤᱥᱚᱭ ᱫᱚ ᱱᱚᱣᱟ ᱠᱟᱱᱟ, ᱛᱮᱦᱮᱧ ᱡᱮ ᱟᱹᱱ ᱛᱮ ᱯᱩᱨᱟᱹᱣ ᱟᱠᱟᱱ ᱦᱚᱲ ᱠᱚ ᱞᱟᱹᱜᱤᱫ ᱛᱮᱫᱚ ᱟᱹᱰᱤ ᱵᱚᱛᱚᱨ ᱨᱮᱱᱟᱜ ᱵᱤᱥᱚᱭ ᱠᱟᱱᱟ ᱡᱮ ᱢᱮᱥᱤ ᱠᱷᱚᱱᱟᱜ ᱵᱚ ᱜᱮᱫ ᱵᱷᱮᱜᱟᱨᱚᱜ ᱠᱟᱱᱟ᱾ ᱟᱨ ᱚᱱᱟ ᱞᱟᱦᱟᱨᱮ ᱚᱞ ᱟᱠᱟᱱᱟ ᱡᱮ ᱡᱟᱦᱟᱸᱭ ᱠᱚ ᱡᱩᱫᱤ ᱛᱮᱦᱮᱧ ᱠᱷᱟᱛᱱᱟᱜ ᱠᱚ ᱢᱟᱱᱟᱣᱮᱫᱼᱟ, ᱱᱤᱭᱚᱢ ᱠᱷᱟᱛᱱᱟᱜ ᱡᱟᱦᱟᱸ ᱫᱚ ᱢᱚᱥᱮᱭᱟᱜ ᱟᱹᱱ ᱨᱮᱭᱟᱜ, ᱡᱟᱦᱟᱸ ᱫᱚ ᱤᱥᱨᱟᱭᱮᱞ ᱦᱚᱲ ᱠᱚ ᱮᱢᱟᱜ ᱠᱚ ᱛᱟᱦᱮᱸᱫ ᱛᱮ, ᱩᱱᱠᱩ ᱡᱩᱫᱤ ᱱᱚᱣᱟ ᱠᱚ ᱯᱩᱨᱟᱹᱣᱮᱫᱼᱟ, ᱢᱮᱱᱠᱷᱟᱱ ᱮ ᱢᱮᱱᱮᱫᱼᱟ ᱟᱨ ᱵᱟᱫ ᱵᱟᱹᱠᱤ ᱡᱟᱦᱟᱸ ᱛᱤᱱᱟᱹᱜ ᱟᱹᱱ ᱠᱚ ᱚᱱᱟ ᱡᱚᱛᱚ ᱠᱚ ᱯᱩᱨᱟᱹᱣ ᱢᱟ᱾ ᱚᱸᱰᱮ ᱚᱞ ᱟᱠᱟᱱᱟ 3 ᱯᱚᱫ ᱨᱮ, ᱦᱮᱸ, ᱠᱷᱟᱛᱱᱟ ᱦᱚᱪᱚᱜ ᱠᱟᱱ ᱢᱤᱫ ᱠᱮ ᱢᱤᱫ ᱦᱚᱲ ᱴᱷᱮᱱ ᱟᱨᱦᱚᱸ ᱜᱚᱦᱟᱭ ᱮᱢᱚᱜ ᱠᱟᱱᱟ ᱡᱮ ᱩᱱᱠᱩ ᱫᱚ ᱜᱚᱴᱟ ᱟᱹᱱ ᱯᱩᱨᱟᱹᱣ ᱞᱟᱹᱜᱤᱫ ᱯᱟᱲᱟᱜ ᱛᱟᱠᱚᱣᱟ, ᱚᱨᱛᱷᱟᱛ ᱩᱱᱠᱩ ᱯᱩᱨᱟᱹᱣ ᱦᱩᱭᱩᱜ ᱛᱟᱠᱚᱣᱟ᱾ ᱛᱚ ᱱᱚᱰᱮ ᱪᱮᱫ ᱚᱞᱚᱜ ᱠᱟᱱᱟ? ᱱᱚᱰᱮ ᱯᱟᱣᱩᱞ ᱪᱮᱫ ᱞᱟᱹᱭ ᱥᱟᱱᱟᱭᱮ ᱠᱟᱱᱟ? ᱱᱚᱣᱟ ᱨᱮᱭᱟᱜ ᱚᱨᱛᱷᱚ ᱠᱟᱱᱟ ᱡᱮ ᱛᱮᱦᱮᱧ ᱞᱟᱹᱭ ᱥᱟᱱᱟᱭᱮ ᱠᱟᱱᱟ ᱡᱮ ᱡᱩᱫᱤ ᱛᱮᱦᱮᱧ ᱟᱯᱮ ᱢᱤᱫᱴᱟᱝ ᱦᱩᱠᱩᱢ ᱯᱮ ᱯᱩᱨᱟᱹᱣᱮᱫᱼᱟ, ᱱᱚᱣᱟ ᱨᱮᱭᱟᱜ ᱚᱨᱛᱷᱚ ᱱᱚᱣᱟ ᱥᱟᱥᱯᱤᱥᱤᱭᱟᱱ ᱵᱟᱝ ᱠᱟᱱᱟ, ᱪᱮᱫᱟᱜ ᱥᱮ ᱡᱚᱛᱚ ᱯᱩᱨᱟᱹᱣ ᱦᱩᱭᱩᱜᱼᱟ᱾ ᱟᱨ ᱡᱟᱦᱟᱸᱭ ᱠᱚ ᱛᱮᱦᱮᱧ ᱢᱤᱫᱴᱟᱝ ᱯᱩᱨᱟᱹᱣ ᱠᱟᱛᱮ ᱟᱵᱚ ᱠᱚ ᱱᱤᱡᱮ ᱠᱚ ᱫᱷᱟᱨᱢᱤᱠ, ᱱᱤᱡᱮ ᱠᱚ ᱟᱛᱢᱚ ᱥᱚᱱᱛᱩᱥᱴᱤ ᱵᱚ ᱵᱷᱟᱹᱵᱤᱭᱮᱫᱼᱟ ᱡᱮ ᱵᱟᱝᱟ ᱢᱤᱫᱴᱟᱝ ᱱᱤᱡᱮᱨᱟᱜ ᱥᱮᱞᱯᱷ ᱥᱟᱴᱤᱥᱯᱷᱮᱠᱥᱚᱱ ᱵᱚ ᱵᱩᱡᱷᱟᱹᱣᱮᱫᱼᱟ, ᱟᱨ ᱱᱚᱣᱟ ᱫᱚ ᱮᱠᱪᱩᱭᱮᱞᱤ ᱱᱚᱣᱟ ᱫᱚ ᱥᱟᱹᱨᱤ ᱫᱚ ᱵᱤᱥᱚᱭ ᱫᱚ ᱵᱟᱝ ᱠᱟᱱᱟ᱾ ᱦᱩᱭ ᱫᱟᱲᱮᱭᱟᱜᱼᱟ ᱛᱮᱦᱮᱧ ᱟᱭᱢᱟ ᱥᱚᱢᱚᱭ ᱨᱮ, ᱟᱨ ᱡᱟᱦᱟᱸ ᱤᱫᱤ ᱠᱟᱛᱮ ᱛᱮᱦᱮᱧ ᱡᱤᱥᱩ ᱢᱟᱹᱥᱤ ᱠᱨᱩᱥ ᱨᱮ ᱯᱩᱨᱟᱹᱣ ᱠᱟᱜᱼᱟᱭ, ᱚᱱᱟ ᱦᱩᱠᱩᱢ ᱛᱮᱦᱮᱧ ᱟᱵᱚ ᱠᱚ ᱯᱩᱨᱟᱹᱣ ᱞᱟᱹᱜᱤᱫ ᱛᱚ ᱟᱞᱚ ᱵᱚ ᱠᱩᱨᱩᱢᱩᱴᱩᱭ ᱢᱟ᱾ ᱢᱮᱱᱠᱷᱟᱱ ᱡᱟᱦᱟᱸ ᱛᱮᱦᱮᱧ, ᱡᱟᱦᱟᱸ ᱫᱚ ᱤᱥᱚᱨᱟᱜ ᱥᱴᱮᱱᱰᱟᱨᱰ ᱮ ᱥᱚᱫᱚᱨᱮᱜᱼᱟ, ᱡᱟᱦᱟᱸ ᱱᱳᱭᱛᱤᱠ ᱱᱤᱭᱚᱢ, ᱟᱨ ᱚᱱᱟ ᱠᱚ ᱟᱵᱚ ᱥᱟᱱᱟᱢ ᱠᱚ ᱱᱚᱣᱟ ᱠᱚᱫᱚ ᱤᱫᱤ ᱠᱟᱛᱮ ᱛᱟᱲᱟᱢ ᱦᱩᱭᱩᱜᱼᱟ᱾ ᱪᱮᱫᱟᱜ ᱥᱮ ᱢᱟᱹᱥᱤ ᱱᱚᱣᱟ ᱠᱟᱛᱷᱟᱭ ᱞᱟᱹᱭ ᱠᱟᱜᱼᱟ ᱡᱮ ᱢᱤᱫᱴᱟᱝ ᱦᱩᱠᱩᱢ ᱨᱮ ᱥᱟᱱᱟᱢᱟᱜ ᱢᱤᱫᱴᱟᱝ, ᱚᱱᱟ ᱫᱚ ᱦᱩᱭᱩᱜ ᱠᱟᱱᱟ ᱫᱩᱞᱟᱹᱲ᱾ ᱤᱥᱚᱨ ᱫᱩᱞᱟᱹᱲ ᱯᱮ ᱟᱨ ᱢᱟᱱᱟᱣ᱾ ᱛᱮᱦᱮᱧ ᱡᱩᱫᱤ ᱫᱩᱞᱟᱹᱲ ᱟᱵᱚ ᱴᱷᱮᱱ ᱢᱮᱱᱟᱜᱼᱟ, ᱢᱮᱱᱠᱷᱟᱱ ᱟᱵᱚ ᱛᱮᱦᱮᱧ ᱡᱟᱦᱟᱸ ᱞᱮᱠᱟ 10ᱴᱤ ᱦᱩᱠᱩᱢ ᱥᱟᱞᱟᱜ ᱛᱮ ᱢᱤᱫᱴᱟᱝ ᱦᱩᱠᱩᱢ ᱪᱷᱟᱰᱟ ᱠᱟᱛᱮ ᱟᱨ ᱱᱚᱴᱤ ᱦᱩᱠᱩᱢ ᱨᱮᱭᱟᱜ ᱵᱤᱥᱚᱭ ᱡᱟᱦᱟᱸ, ᱚᱱᱟ ᱡᱚᱛᱚ ᱵᱚ ᱢᱟᱱᱟᱣ ᱞᱟᱹᱜᱤᱫ ᱛᱮᱵᱚ ᱠᱩᱨᱩᱢᱩᱴᱩᱭᱟ᱾ ᱵᱟᱝ ᱫᱚ ᱠᱩᱨᱩᱢᱩᱴᱩ, ᱢᱮᱱᱠᱷᱟᱱ ᱵᱟᱭᱵᱮᱞ ᱮ ᱞᱟᱹᱭᱮᱜᱼᱟ ᱡᱮ ᱟᱵᱚ ᱫᱚ ᱛᱮᱦᱮᱧ ᱱᱟᱣᱟ ᱱᱤᱭᱚᱢ ᱛᱟᱹᱨᱤ ᱨᱮ ᱢᱮᱱᱟᱜ ᱵᱚ ᱠᱷᱟᱹᱛᱤᱨ ᱛᱮᱦᱮᱧ ᱫᱚ ᱠᱮᱵᱚᱞ ᱛᱮᱦᱮᱧ ᱫᱚ ᱦᱩᱠᱩᱢ ᱟᱵᱚ ᱫᱚ ᱢᱟᱱᱟᱣ ᱞᱟᱹᱜᱤᱫ ᱟᱫᱮᱥᱮ ᱡᱤᱥᱩ ᱢᱟᱹᱥᱤ ᱛᱮᱦᱮᱧ ᱟᱵᱚ ᱠᱚ ᱚᱱᱟ ᱠᱚ ᱢᱟᱱᱟᱣ ᱞᱟᱹᱜᱤᱫ ᱛᱮ ᱫᱟᱲᱮ ᱮᱢ ᱠᱟᱜ ᱵᱚ, ᱥᱟᱢᱚᱨᱛᱷᱚ ᱮᱢ ᱠᱟᱜ ᱵᱚ, ᱟᱨ ᱚᱱᱟ ᱤᱥᱚᱨᱤᱡ ᱟᱛᱢᱟ ᱟᱵᱚ ᱥᱟᱶᱛᱮ ᱛᱟᱦᱮᱸ ᱠᱟᱛᱮ ᱟᱵᱚ ᱯᱩᱨᱟᱹᱣ ᱞᱟᱹᱜᱤᱫ ᱛᱮ ᱫᱟᱲᱮ ᱮᱢᱟ ᱵᱚᱱ ᱠᱟᱱᱟᱭ᱾ ᱵᱟᱝ ᱫᱚ ᱛᱮᱦᱮᱧ ᱢᱟᱨᱮ ᱱᱤᱭᱚᱢ ᱞᱮᱠᱟᱛᱮ ᱫᱚ ᱠᱮᱵᱚᱞ ᱟᱫᱮᱥ ᱮ ᱮᱢᱟᱜ ᱠᱚ ᱛᱟᱦᱮᱸᱫ, ᱟᱨ ᱡᱩᱫᱤ ᱵᱟᱢ ᱯᱩᱨᱟᱹᱣᱮᱫ ᱠᱷᱟᱱ ᱢᱮᱱᱠᱷᱟᱱ ᱥᱟᱹᱡᱟᱹᱭ ᱢᱮᱱᱟᱜᱼᱟ᱾ ᱢᱮᱱᱠᱷᱟᱱ ᱱᱚᱰᱮ ᱫᱚ ᱛᱮᱦᱮᱧ ᱫᱚ ᱟᱫᱮᱥ ᱥᱩᱢᱩᱝ ᱫᱚ ᱵᱟᱝᱟ, ᱢᱮᱱᱠᱷᱟᱱ ᱱᱚᱣᱟ ᱫᱚ ᱢᱟᱱᱟᱣ ᱞᱟᱹᱜᱤᱫ ᱛᱮ ᱟᱵᱚ ᱠᱚ ᱛᱮᱦᱮᱧ ᱫᱟᱲᱮ ᱮᱢᱚᱜ ᱠᱟᱱᱟᱭ᱾ ᱟᱨ ᱱᱚᱣᱟ ᱞᱟᱹᱜᱤᱫ ᱛᱮ ᱥᱯᱮᱥᱟᱞ ᱵᱷᱤᱰᱤᱭᱳ ᱯᱮ ᱧᱟᱢ ᱫᱟᱲᱮᱭᱟᱜᱼᱟ ᱡᱮ ᱥᱟᱹᱨᱤᱜᱮ ᱛᱮᱦᱮᱧ ᱟᱵᱚ ᱠᱚ ᱡᱤᱥᱩ ᱢᱟᱹᱥᱤ ᱨᱮ ᱦᱮᱡ ᱠᱟᱛᱮ ᱛᱮᱦᱮᱧ ᱪᱮᱫ ᱞᱮᱠᱟᱛᱮ ᱟᱵᱚ ᱠᱚ ᱛᱮᱦᱮᱧ ᱟᱵᱚ ᱠᱚ ᱟᱹᱱ ᱨᱮᱭᱟᱜ ᱵᱟᱵᱚᱫ ᱛᱮ ᱡᱟᱦᱟᱸ ᱫᱚ ᱵᱮᱵᱚᱥᱛᱷᱟ, ᱢᱟᱹᱥᱤᱭᱟᱜ ᱵᱮᱵᱚᱥᱛᱷᱟ ᱪᱮᱫ ᱮ ᱩᱫᱩᱜᱮ᱾ ᱢᱮᱱᱠᱷᱟᱱ ᱫᱩᱞᱟᱹᱲᱮ ᱵᱚᱭᱦᱟ ᱢᱤᱥᱨᱟ ᱠᱚ, ᱱᱚᱰᱮ ᱚᱥᱚᱞ ᱵᱤᱥᱚᱭ ᱱᱚᱣᱟ ᱠᱟᱱᱟ ᱡᱮ ᱟᱭᱢᱟ ᱥᱚᱢᱚᱭ ᱨᱮ ᱯᱟᱞᱮ ᱱᱚᱣᱟ ᱯᱮ ᱵᱷᱟᱹᱵᱤᱭᱮᱫᱼᱟ ᱡᱮ ᱱᱩᱭ ᱫᱚ ᱵᱤᱪᱟᱹᱨᱮᱫ ᱞᱮᱭᱟᱭ ᱡᱮ ᱱᱚᱣᱟ ᱟᱞᱚᱯᱮ ᱢᱟᱱᱟᱣᱟ, ᱦᱟᱱᱟ ᱟᱞᱚᱯᱮ ᱢᱟᱱᱟᱣᱟ᱾ ᱢᱮᱱᱠᱷᱟᱱ ᱯᱟᱣᱩᱞ ᱦᱚᱸ ᱪᱮᱫ ᱠᱟᱛᱷᱟᱭ ᱨᱚᱲ ᱟᱠᱟᱫᱼᱟ, ᱟᱨ ᱚᱱᱠᱟᱱ ᱠᱚ ᱵᱤᱥᱚᱭ ᱛᱮ ᱡᱟᱦᱟᱸ ᱫᱚ ᱨᱳᱢᱤᱭᱳ 14 ᱚᱫᱷᱟᱭ ᱨᱮᱵᱚ ᱯᱟᱲᱦᱟᱣ ᱞᱮᱠᱷᱟᱱ ᱵᱚ ᱵᱟᱲᱟᱭ ᱫᱟᱲᱮᱭᱟᱜᱼᱟ᱾ ᱵᱤᱥᱮᱥ ᱨᱮ ᱱᱤᱡᱩᱨᱤᱡ ᱫᱚ ᱟᱛᱟᱝ ᱥᱟᱶᱮ ᱯᱮ, ᱢᱮᱱᱠᱷᱟᱱ ᱩᱱᱤᱭᱟᱜ ᱦᱩᱫᱤᱥ ᱵᱩᱸᱫᱤᱥ ᱡᱚᱝ ᱠᱚ ᱨᱮᱭᱟᱜ ᱵᱤᱪᱟᱹᱨ ᱞᱟᱹᱜᱤᱫ ᱫᱚ ᱟᱞᱚ᱾ ᱢᱤᱫ ᱦᱚᱲ ᱫᱚ ᱥᱟᱱᱟᱢᱟᱜ ᱡᱚᱢ ᱢᱮᱱᱛᱮ ᱵᱤᱥᱮᱥ ᱢᱮᱱᱟᱜ ᱛᱟᱭᱟ, ᱢᱮᱱᱠᱷᱟᱱ ᱱᱤᱡᱩᱨᱤᱡ ᱫᱚ ᱮᱠᱷᱮᱱ ᱟᱲᱟᱜ ᱥᱟᱠᱟᱢ ᱜᱮ ᱡᱚᱢᱮᱫᱟ᱾ ᱡᱚᱢᱮᱫ ᱠᱟᱱ ᱦᱚᱲ ᱫᱚ ᱵᱟᱭ ᱡᱚᱢᱤᱡ ᱟᱞᱚᱭ ᱱᱤᱦᱮᱛᱮ ᱢᱟ, ᱟᱨ ᱵᱟᱭ ᱡᱚᱢᱮᱫ ᱦᱚᱲ ᱫᱚ ᱡᱚᱢᱮᱫᱤᱡ ᱦᱚᱸ ᱟᱞᱚᱭ ᱵᱤᱪᱟᱹᱨ ᱢᱟ᱾ ᱤᱥᱚᱨ ᱫᱚ ᱮᱱᱛᱮ ᱩᱱᱤᱭᱮ ᱟᱛᱟᱝ ᱥᱟᱶ ᱠᱟᱫᱮᱭᱟ᱾ ᱟᱢ ᱫᱚᱢ ᱪᱤᱞᱤ ᱠᱟᱱᱛᱮ ᱵᱟᱝ ᱮᱴᱟᱜ ᱦᱚᱲᱮᱢ ᱜᱩᱛᱤᱢ ᱵᱤᱪᱟᱹᱨᱮᱫᱮ ᱠᱟᱱᱟ? ᱟᱯᱱᱟᱨ ᱠᱤᱥᱟᱹᱬ ᱴᱷᱮᱱ ᱜᱮ ᱛᱤᱸᱜᱩ ᱴᱟᱨᱦᱟᱣ ᱠᱟᱱ, ᱪᱟᱦᱮ ᱜᱩᱨᱩᱜ ᱠᱟᱱ᱾ ᱦᱮᱸ, ᱛᱤᱸᱜᱩ ᱴᱟᱨᱦᱟᱣ ᱦᱚᱪᱚᱭ, ᱮᱱᱛᱮ ᱯᱨᱚᱵᱷᱩ ᱫᱚ ᱩᱱᱤ ᱛᱤᱸᱜᱩ ᱴᱟᱨᱦᱟᱣ ᱦᱚᱪᱚᱭ ᱞᱟᱹᱜᱤᱫ ᱮ ᱫᱟᱲᱮᱭᱟᱱᱟ᱾ ᱢᱤᱫ ᱦᱚᱲ ᱫᱚ ᱢᱤᱫ ᱫᱤᱱ ᱮᱴᱟᱜ ᱫᱤᱱ ᱠᱷᱚᱱ ᱥᱚᱨᱚᱥ ᱮ ᱵᱩᱡᱷᱟᱹᱣ ᱮᱫᱟ, ᱮᱴᱟᱜ ᱦᱚᱲ ᱫᱚ ᱥᱟᱱᱟᱢ ᱫᱤᱱ ᱥᱚᱢᱟᱱ ᱜᱮ ᱵᱩᱡᱽ ᱮᱫᱟᱭ᱾ ᱢᱤᱢᱤᱫ ᱦᱚᱲ ᱟᱯᱱᱟᱨ ᱢᱚᱱᱮ ᱨᱮ ᱠᱷᱟᱹᱴᱤ ᱡᱚᱢ ᱢᱟᱭ᱾ ᱫᱤᱱ ᱢᱟᱱᱟᱣᱤᱡ ᱫᱚ ᱯᱨᱚᱵᱷᱩ ᱞᱟᱹᱜᱤᱫ ᱮ ᱢᱟᱱᱟᱣ ᱮᱫᱟ, ᱡᱚᱢᱮᱫ ᱠᱟᱱ ᱦᱚᱲ ᱫᱚ ᱯᱨᱚᱵᱷᱩ ᱞᱟᱹᱜᱤᱫ ᱮ ᱡᱚᱢᱮᱫᱟ, ᱮᱱᱛᱮ ᱩᱱᱤ ᱫᱚ ᱤᱥᱥᱚᱨ ᱜᱩᱱ ᱢᱟᱱᱟᱣ ᱡᱚᱦᱟᱨᱟᱭ ᱠᱟᱱᱟᱭ, ᱟᱨ ᱵᱟᱭ ᱡᱚᱢᱮᱫ ᱠᱟᱱ ᱦᱚᱲ ᱫᱚ ᱯᱨᱚᱵᱷᱩ ᱞᱟᱹᱜᱤᱫ ᱜᱮ ᱵᱟᱭ ᱡᱚᱢ ᱮᱫᱟ, ᱟᱨ ᱤᱥᱥᱚᱨ ᱜᱩᱱ ᱢᱟᱱᱟᱣ ᱡᱚᱦᱟᱨᱟᱭ ᱠᱟᱱᱟ᱾ ᱮᱱᱛᱮ ᱟᱵᱚ ᱢᱩᱫᱽ ᱨᱮᱱ ᱚᱠᱚᱭ ᱦᱚᱸ ᱟᱯᱱᱟᱨ ᱞᱟᱹᱜᱤᱫ ᱡᱤᱣᱤᱫ ᱫᱚ ᱵᱟᱵᱚ ᱛᱟᱦᱮᱱ ᱠᱟᱱᱟ, ᱟᱨ ᱚᱠᱚᱭ ᱦᱚᱸ ᱟᱯᱱᱟᱨ ᱞᱟᱹᱜᱤᱫ ᱫᱚ ᱵᱟᱵᱚ ᱜᱩᱡᱩᱜᱼᱟ᱾ ᱮᱱᱛᱮ ᱡᱤᱣᱤᱫ ᱵᱚᱱ ᱛᱟᱦᱮᱱ ᱫᱚ ᱯᱨᱚᱵᱷᱩ ᱞᱟᱹᱜᱤᱫ ᱜᱮ, ᱟᱨ ᱡᱤᱣᱤᱫ ᱵᱚᱱ ᱛᱟᱦᱮᱱ ᱠᱟᱱ ᱟᱨ ᱜᱩᱡᱩᱜ ᱠᱟᱱ ᱠᱷᱟᱱ ᱫᱚᱵᱚ ᱯᱨᱚᱵᱷᱩ ᱞᱟᱹᱜᱤᱫ ᱜᱮᱵᱚᱱ ᱜᱩᱡᱩᱜ ᱠᱟᱱᱟ᱾ ᱚᱱᱟ ᱤᱭᱟᱹᱛᱮ ᱯᱟᱨᱞᱮ ᱡᱤᱣᱤᱫ ᱵᱚᱱ ᱛᱟᱦᱮᱱ, ᱯᱟᱨᱞᱮ ᱜᱩᱡᱩᱜ, ᱯᱨᱚᱵᱷᱩ ᱨᱮᱱ ᱠᱟᱱ ᱜᱮᱭᱟᱵᱚᱱ᱾ ᱛᱚ ᱱᱚᱰᱮ ᱢᱤᱫᱴᱟᱝ ᱵᱤᱥᱚᱭ ᱟᱵᱚ ᱠᱚ ᱫᱷᱮᱭᱟᱱ ᱨᱮᱭᱟᱜ ᱵᱤᱥᱚᱭ ᱠᱟᱱᱟ ᱡᱮ ᱛᱮᱦᱮᱧ ᱤᱧ ᱱᱚᱰᱮ ᱚᱠᱚᱭ ᱠᱚ ᱵᱤᱪᱟᱹᱨ ᱞᱟᱹᱜᱤᱫ ᱵᱟᱹᱧ ᱦᱮᱡ ᱟᱠᱟᱱᱟ, ᱟᱨ ᱵᱟᱝ ᱫᱚ ᱡᱟᱦᱟᱸᱭ ᱠᱚ ᱛᱮᱦᱮᱧ ᱟᱹᱱ ᱵᱚ ᱯᱷᱚᱞᱚᱭᱮᱫᱼᱟ, ᱢᱮᱱᱠᱷᱟᱱ ᱱᱚᱣᱟ ᱵᱩᱡᱷᱟᱹᱣ ᱫᱚᱨᱠᱟᱨ ᱡᱮ ᱪᱮᱫ ᱵᱤᱵᱽᱞᱤᱠᱟᱞ ᱚᱱᱩᱥᱟᱨ ᱤᱧ ᱱᱚᱣᱟ ᱡᱟᱦᱟᱸᱧ ᱢᱟᱱᱟᱣᱮᱫᱼᱟ ᱥᱟᱹᱦᱤ ᱠᱟᱱᱟ ᱠᱤ? ᱟᱨ ᱡᱩᱫᱤ ᱵᱚ ᱢᱟᱱᱟᱣᱮᱫᱼᱟ, ᱟᱨ ᱱᱚᱣᱟ ᱦᱚᱸ ᱟᱞᱚ ᱦᱚᱲ ᱠᱚᱫᱚ ᱟᱞᱚ ᱵᱚ ᱠᱩᱨᱩᱢᱩᱴᱩ ᱠᱚᱢᱟ ᱡᱮ ᱟᱢ ᱦᱚᱸ ᱢᱟᱱᱟᱣ ᱢᱮ ᱢᱮᱱᱛᱮ᱾ ᱟᱨ ᱚᱱᱟ ᱞᱟᱹᱜᱤᱫ ᱛᱮ ᱱᱚᱣᱟ ᱵᱷᱤᱰᱤᱭᱳ ᱨᱮ ᱱᱚᱣᱟ ᱞᱟᱹᱜᱤᱫ ᱛᱮ ᱤᱧ ᱵᱟᱹᱧ ᱦᱮᱡ ᱟᱠᱟᱱᱟ ᱡᱮ ᱟᱯᱮ ᱠᱚ ᱵᱟᱯᱮ ᱯᱷᱚᱞᱚᱭᱮᱫᱼᱟ, ᱚᱱᱟᱛᱮ ᱱᱚᱣᱟ ᱡᱮ ᱱᱚᱣᱟ ᱯᱷᱚᱞᱚ ᱨᱮᱭᱟᱜ ᱡᱚᱨᱩᱨᱤ ᱵᱟᱝ ᱠᱟᱱᱟ, ᱱᱚᱣᱟ ᱠᱚ ᱱᱚᱝᱠᱟ ᱚᱞ ᱟᱠᱟᱱᱟ, ᱚᱱᱟᱛᱮ ᱟᱵᱚ ᱠᱚ ᱢᱟᱱᱟᱣ ᱨᱮᱭᱟᱜ ᱡᱚᱨᱩᱨᱤ ᱵᱟᱝ ᱠᱟᱱᱟ, ᱱᱚᱣᱟ ᱡᱟᱡᱽᱢᱮᱱᱴ ᱮᱢᱚᱜ ᱞᱟᱹᱜᱤᱫ ᱫᱚ ᱵᱟᱹᱧ ᱦᱮᱡ ᱟᱠᱟᱱᱟ᱾ ᱱᱚᱰᱮ ᱯᱟᱣᱩᱞᱟᱜ ᱥᱴᱮᱴᱢᱮᱱᱴ ᱤᱫᱤ ᱠᱟᱛᱮ ᱡᱩᱫᱤ ᱵᱚ ᱨᱚᱲᱟ, ᱛᱮᱦᱮᱧ ᱡᱩᱫᱤ ᱟᱵᱚ ᱠᱚ ᱵᱤᱥᱮᱥ ᱨᱮ ᱟᱵᱚ ᱠᱚ ᱢᱚᱡᱽᱵᱩᱛ ᱵᱟᱹᱱᱩᱜ ᱵᱚᱣᱟ, ᱥᱟᱹᱨᱤ ᱥᱤᱠᱷᱱᱟᱹᱛ ᱨᱮ ᱟᱨ ᱟᱭᱢᱟ ᱵᱤᱥᱚᱭ ᱨᱮ ᱱᱤᱡᱩᱨ ᱜᱮᱭᱟ ᱵᱚ, ᱢᱮᱱᱠᱷᱟᱱ ᱥᱟᱶ ᱜᱚᱲᱚ ᱟᱛᱮ ᱩᱱᱤ ᱵᱚ ᱜᱚᱲᱚᱣᱟᱭ ᱢᱟ ᱡᱮᱢᱚᱱ ᱞᱟᱦᱟᱜ ᱥᱮᱱ, ᱟᱨ ᱥᱟᱹᱨᱤᱭᱟᱜ ᱵᱟᱲᱟᱭ ᱞᱮᱠᱷᱟᱱ ᱩᱱᱤᱭᱮ ᱵᱟᱲᱟᱭ ᱫᱟᱲᱮᱭᱟᱜᱼᱟᱭ᱾ ᱚᱱᱟ ᱞᱟᱹᱜᱤᱫ ᱛᱮ ᱚᱱᱟ ᱞᱟᱦᱟᱨᱮ ᱩᱱᱤᱭᱟᱜ ᱵᱟᱵᱚ ᱵᱤᱪᱟᱹᱨᱟ, ᱪᱮᱫᱟᱜ ᱥᱮ ᱟᱵᱚᱣᱟᱜ ᱵᱤᱪᱟᱹᱨ ᱛᱮ ᱟᱭᱢᱟ ᱥᱚᱢᱚᱭ ᱨᱮ ᱟᱨ ᱩᱱᱤᱭᱟᱜ ᱡᱤᱵᱚᱱ ᱨᱮ ᱛᱮᱠᱤᱡ ᱦᱤᱡᱩᱜᱼᱟ, ᱵᱤᱥᱮᱥ ᱡᱤᱵᱚᱱ ᱩᱱᱤᱭᱟᱜ ᱟᱭᱢᱟ ᱥᱚᱢᱚᱭ ᱨᱮ ᱧᱩᱨ ᱫᱟᱲᱮᱭᱟᱜᱼᱟ᱾ ᱛᱚ ᱚᱱᱟ ᱤᱫᱤ ᱠᱟᱛᱮ ᱟᱵᱚ ᱠᱚ ᱵᱩᱡᱷᱟᱹᱣ ᱫᱚᱨᱠᱟᱨ ᱠᱟᱱᱟ ᱡᱮ ᱛᱮᱦᱮᱧ ᱵᱤᱪᱟᱹᱨ ᱵᱟᱵᱚᱫ ᱛᱮ ᱡᱟᱦᱟᱸ ᱞᱟᱹᱭ ᱠᱟᱜᱼᱟ ᱡᱮ ᱟᱭᱢᱟ ᱦᱚᱲ ᱱᱚᱣᱟ ᱵᱚ ᱱᱚᱝᱠᱟ ᱵᱚ ᱫᱟᱹᱵᱤ ᱜᱮᱭᱟ ᱟᱨ ᱱᱚᱣᱟ ᱵᱚ ᱟᱸᱡᱚᱢ ᱟᱠᱟᱫ ᱜᱮᱭᱟ ᱡᱮ ᱡᱩᱫᱤ ᱛᱮᱦᱮᱧ ᱚᱠᱚᱭ ᱠᱚ ᱡᱤᱨᱟᱹᱜ ᱢᱟᱦᱟ ᱨᱮᱭᱟᱜ ᱠᱚᱴᱷᱳᱨ ᱱᱤᱭᱚᱢ ᱡᱟᱦᱟᱸ ᱞᱮᱠᱟ ᱤᱥᱨᱟᱭᱮᱞ ᱦᱚᱲ ᱠᱚ ᱮᱢᱟᱜ ᱠᱚ ᱛᱟᱦᱮᱸᱫ, ᱡᱩᱫᱤ ᱚᱱᱠᱟ ᱵᱟᱠᱚ ᱯᱩᱨᱟᱹᱣᱮᱫ ᱠᱷᱟᱱ, ᱟᱭᱢᱟ ᱦᱚᱲ ᱱᱚᱣᱟ ᱠᱚ ᱢᱮᱱᱟ ᱡᱮ ᱧᱮᱞ ᱠᱚᱯᱮ ᱩᱱᱠᱩ ᱡᱤᱨᱟᱹᱜ ᱢᱟᱦᱟ ᱵᱟᱠᱚ ᱢᱟᱱᱟᱣᱮᱫ᱾ ᱢᱮᱱᱠᱷᱟᱱ ᱥᱟᱹᱨᱤ ᱫᱚ ᱚᱥᱚᱞ ᱛᱮᱵᱚ ᱵᱩᱡᱷᱟᱹᱣ ᱞᱮᱠᱷᱟᱱ ᱚᱱᱟ ᱨᱳᱵᱵᱟᱨ ᱜᱮ ᱡᱤᱨᱟᱹᱜ ᱢᱟᱦᱟ ᱠᱟᱱᱟ, ᱱᱟ ᱡᱮ ᱟᱫᱮᱥ ᱜᱮ ᱵᱟᱭᱵᱮᱞ ᱨᱮ ᱢᱮᱱᱟᱜᱼᱟ ᱢᱟᱱᱟᱣ ᱞᱟᱹᱜᱤᱫ ᱛᱮ, ᱢᱮᱱᱠᱷᱟᱱ ᱵᱟᱭᱵᱮᱞ ᱱᱚᱣᱟᱭ ᱞᱟᱹᱭᱮᱫᱼᱟ ᱡᱮ ᱥᱟᱱᱟᱢ ᱫᱤᱱ ᱥᱚᱢᱟᱱ ᱠᱟᱱᱟ, ᱟᱨ ᱚᱱᱟᱛᱮ ᱥᱟᱱᱟᱢ ᱫᱤᱱ ᱜᱮ ᱟᱵᱚ ᱠᱚᱫᱚ ᱤᱥᱚᱨᱟᱜ ᱢᱚᱦᱤᱢᱟ ᱞᱟᱹᱜᱤᱫ ᱛᱮᱵᱚ ᱵᱮᱵᱚᱦᱟᱨ ᱢᱟ, ᱤᱥᱚᱨᱟᱜ ᱢᱤᱥᱚᱱ ᱯᱩᱨᱟᱹᱣ ᱞᱟᱹᱜᱤᱫ ᱛᱮᱵᱚ ᱵᱮᱵᱚᱦᱟᱨ ᱢᱟ, ᱟᱨ ᱥᱟᱱᱟᱢ ᱫᱤᱱ ᱜᱮ ᱤᱥᱚᱨ ᱵᱟᱵᱟ ᱫᱚ ᱢᱤᱫ ᱟᱠᱟᱫᱼᱟᱭ ᱟᱨ ᱥᱚᱱᱚᱛ ᱟᱠᱟᱫᱼᱟᱭ᱾ ᱟᱨ ᱵᱟᱭᱵᱮᱞ ᱨᱮ ᱱᱚᱣᱟ ᱦᱚᱸᱵᱚ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱫᱚ ᱥᱟᱱᱟᱢ ᱠᱚ ᱛᱮᱦᱮᱧ ᱤᱥᱚᱨᱟᱜ ᱠᱟᱛᱷᱟ ᱚᱱᱩᱥᱟᱨ ᱨᱮ ᱟᱨ ᱠᱟᱛᱷᱟ ᱛᱮᱜᱮ ᱟᱵᱚ ᱥᱟᱱᱟᱢᱟᱜ ᱠᱚ ᱥᱚᱱᱚᱛ ᱟᱠᱟᱱᱟ᱾ ᱟᱨ ᱚᱱᱟ ᱤᱫᱤ ᱠᱟᱛᱮ ᱢᱩᱪᱟᱹᱫ ᱨᱮ ᱱᱤᱱᱟᱹᱜ ᱜᱤᱧ ᱨᱚᱲᱟ, ᱡᱩᱫᱤ ᱱᱚᱣᱟ ᱵᱷᱤᱰᱤᱭᱳ ᱨᱮ ᱠᱚᱱᱯᱷᱤᱭᱩᱡᱽ ᱛᱟᱦᱮᱱ ᱠᱟᱱᱟ, ᱫᱟᱭᱟ ᱠᱟᱛᱮ ᱠᱚᱢᱮᱱᱴ ᱨᱮ ᱚᱞ ᱛᱟᱵᱚᱱ ᱯᱮ᱾ ᱚᱱᱟ ᱥᱟᱶᱛᱮ ᱟᱨ ᱱᱚᱣᱟ ᱞᱟᱹᱜᱤᱫ ᱦᱚᱸ ᱥᱯᱮᱥᱟᱞ ᱵᱷᱤᱰᱤᱭᱳ ᱦᱤᱡᱩᱜᱼᱟ᱾ ᱱᱚᱣᱟ ᱫᱚ ᱡᱟᱦᱟᱸ ᱫᱚ ᱳᱵᱷᱟᱨᱵᱷᱤᱭᱩ ᱞᱮᱠᱟᱛᱮ ᱱᱚᱣᱟ ᱫᱚ ᱡᱟᱦᱟᱸ ᱫᱚ ᱨᱩᱯᱨᱮᱠᱷᱟ ᱛᱮᱫ ᱥᱚᱫᱚᱨ ᱟᱠᱟᱱᱟ᱾ ᱟᱨ ᱡᱩᱫᱤ ᱱᱚᱝᱠᱟᱱᱟᱜ ᱵᱤᱥᱚᱭ ᱠᱚ ᱟᱹᱱ ᱤᱫᱤ ᱠᱟᱛᱮ ᱡᱟᱦᱟᱱᱟᱜ ᱠᱚᱱᱯᱷᱤᱭᱩᱡᱽ ᱢᱮᱱᱟᱜᱼᱟ, ᱟᱨ ᱱᱚᱣᱟ ᱪᱮᱱᱮᱞ ᱨᱮ ᱯᱞᱮᱞᱤᱥᱴ ᱨᱮ ᱪᱟᱞᱟᱣ ᱠᱟᱛᱮ ᱱᱚᱣᱟ ᱨᱮᱭᱟᱜ ᱵᱷᱤᱰᱤᱭᱳ ᱟᱯᱮ ᱰᱤᱴᱮᱞ ᱯᱮ ᱵᱟᱲᱟᱭ ᱫᱟᱲᱮᱭᱟᱜᱼᱟ᱾ ᱠᱮᱵᱚᱞ ᱱᱚᱣᱟ ᱴᱚᱯᱤᱠ ᱫᱚ ᱵᱟᱝᱟ, ᱟᱨᱦᱚᱸ ᱟᱞᱟᱜᱽ ᱟᱞᱟᱜᱽ ᱵᱤᱥᱚᱭ ᱨᱮᱭᱟᱜ ᱢᱮᱱᱟᱜᱼᱟ᱾ ᱟᱨ ᱱᱚᱣᱟ ᱞᱟᱹᱜᱤᱫ ᱛᱮ ᱱᱚᱣᱟ ᱠᱚ ᱵᱮᱱᱟᱣ ᱦᱩᱭᱩᱜ ᱠᱟᱱᱟ, ᱡᱮᱢᱚᱱ ᱟᱵᱚ ᱠᱚ ᱥᱟᱱᱟᱢ ᱠᱚ ᱨᱮᱭᱟᱜ ᱠᱤᱪᱷᱤ ᱵᱩᱱᱤᱭᱟᱹᱫ ᱥᱟᱹᱨᱤ ᱥᱤᱠᱷᱱᱟᱹᱛ ᱡᱮᱢᱚᱱ ᱵᱚ ᱵᱟᱲᱟᱭ ᱫᱟᱲᱮᱭᱟᱜ ᱢᱟ᱾ ᱛᱚ ᱱᱚᱰᱮ ᱤᱧ ᱱᱚᱣᱟ ᱵᱟᱹᱧ ᱞᱟᱹᱭᱮᱜᱼᱟ ᱡᱮ ᱤᱧ ᱜᱮ ᱵᱩᱱᱤᱭᱟᱹᱫ ᱥᱤᱠᱷᱭᱟᱹ ᱥᱟᱹᱨᱤᱧ ᱮᱢᱚᱜ ᱠᱟᱱᱟ, ᱢᱮᱱᱠᱷᱟᱱ ᱱᱚᱣᱟ ᱵᱚᱪᱚᱱ ᱚᱱᱩᱥᱟᱨᱮ ᱥᱟᱹᱦᱤ ᱠᱟᱱᱟ ᱥᱮ ᱵᱟᱝᱟ ᱥᱟᱱᱟᱢ ᱦᱚᱲ ᱵᱚ ᱧᱮᱞ ᱢᱟ᱾ ᱡᱟᱦᱟᱸ ᱞᱮᱠᱟ ᱟᱯᱚᱥᱛᱚᱞ ᱯᱩᱛᱷᱤ ᱨᱮ ᱥᱚᱫᱚᱨ ᱟᱠᱟᱱ ᱵᱮᱨᱤᱭᱟ ᱨᱮᱱ ᱵᱤᱥᱣᱟᱥᱤ ᱠᱚ ᱞᱮᱠᱟ ᱟᱵᱚ ᱠᱚ ᱤᱥᱚᱨᱟᱜ ᱠᱟᱛᱷᱟ ᱥᱟᱞᱟᱜ ᱛᱩᱞᱚᱱᱟ ᱵᱚ ᱪᱮᱫᱚᱜ ᱢᱟ, ᱟᱨ ᱵᱟᱝ ᱫᱚ ᱟᱸᱫᱷᱟ ᱞᱮᱠᱟᱜᱮ ᱡᱟᱦᱟᱸᱭᱟᱜ ᱠᱟᱛᱷᱟ ᱜᱮᱵᱚ ᱟᱸᱡᱚᱢ ᱢᱟ ᱟᱨ ᱵᱚ ᱯᱟᱹᱛᱭᱟᱹᱣ ᱢᱟ, ᱦᱟᱸ, ᱱᱚᱣᱟ ᱫᱚ ᱥᱟᱹᱦᱤ ᱠᱟᱱᱟ ᱢᱮᱱᱛᱮ᱾ ᱚᱱᱟᱛᱮ ᱥᱟᱱᱟᱢ ᱚᱠᱛᱚ ᱨᱮ ᱟᱵᱚ ᱠᱚ, ᱪᱟᱦᱮ ᱟᱵᱚ ᱯᱟᱥᱴᱚᱨ ᱦᱩᱭᱩᱜ, ᱪᱟᱦᱮ ᱮᱴᱟᱜ ᱡᱟᱭᱜᱟ ᱨᱮᱱ ᱯᱨᱚᱪᱟᱨᱚᱠ ᱦᱩᱭᱩᱜ, ᱪᱟᱦᱮ ᱡᱟᱦᱟᱸᱭ ᱜᱮᱵᱚ ᱟᱸᱡᱚᱢᱮᱫ ᱠᱚᱣᱟ, ᱥᱟᱹᱦᱤ ᱞᱮᱠᱟᱛᱮ ᱵᱚᱪᱚᱱ ᱨᱮᱭᱟᱜ ᱥᱤᱠᱷᱱᱟᱹᱛ᱾ ᱟᱨ ᱢᱤᱫᱴᱮᱱ ᱜᱮ ᱢᱩᱪᱟᱹᱫ ᱨᱮᱧ ᱞᱟᱹᱭᱟ, ᱛᱮᱦᱮᱧ ᱥᱟᱹᱨᱤ ᱞᱮᱠᱟᱛᱮ ᱵᱚᱪᱚᱱ ᱵᱟᱝᱢᱟ ᱵᱟᱭᱵᱮᱞ ᱥᱴᱟᱰᱤ ᱟᱨ ᱱᱚᱣᱟ ᱠᱚ ᱟᱵᱚ ᱠᱚ ᱪᱮᱫᱚᱜ ᱡᱟᱹᱨᱩᱲ ᱠᱟᱱᱟ᱾ ᱟᱨ ᱱᱚᱣᱟ ᱞᱟᱹᱜᱤᱫ ᱛᱮᱦᱚᱸ ᱱᱮᱠᱥᱴ ᱱᱚᱣᱟ ᱮᱯᱤᱥᱳᱰ ᱦᱤᱡᱩᱜᱼᱟ, ᱡᱮ ᱚᱠᱟ ᱞᱮᱠᱟᱛᱮ ᱤᱥᱚᱨᱟᱜ ᱵᱚᱪᱚᱱ ᱵᱟᱭᱵᱮᱞ ᱵᱚ ᱯᱟᱲᱦᱟᱣᱟ, ᱥᱟᱹᱦᱤ ᱛᱟᱹᱨᱤᱠᱟ ᱪᱮᱫ ᱠᱟᱱᱟ, ᱟᱨ ᱥᱟᱹᱦᱤ ᱞᱮᱠᱟᱛᱮ ᱵᱩᱡᱷᱟᱹᱣ ᱞᱟᱹᱜᱤᱫ ᱛᱮ ᱡᱟᱦᱟᱸ ᱫᱚ ᱠᱚᱢ ᱥᱮ ᱠᱚᱢ ᱵᱮᱥᱤᱠ ᱢᱳᱣᱞᱤᱠ, ᱡᱟᱦᱟᱸ ᱫᱚ ᱵᱮᱥᱤᱠ ᱴᱨᱩᱛᱷ ᱪᱮᱫ ᱠᱟᱱᱟ ᱵᱟᱭᱵᱮᱞ ᱨᱮᱭᱟᱜ, ᱚᱱᱟ ᱡᱮᱢᱚᱱ ᱵᱚ ᱵᱩᱡᱷᱟᱹᱣ ᱫᱟᱲᱮᱭᱟᱜ ᱢᱟ, ᱟᱨ ᱚᱱᱟ ᱞᱟᱹᱜᱤᱫ ᱛᱮ ᱦᱤᱡᱩᱜᱼᱟ᱾ ᱮᱱᱠᱷᱟᱱ ᱟᱯᱮᱭᱟᱜ ᱡᱩᱫᱤ ᱥᱤᱠᱷᱱᱟᱹᱛ ᱵᱟᱲᱟᱭ ᱡᱚᱝ ᱨᱮᱭᱟᱜ ᱪᱟᱦᱚᱛ ᱢᱮᱱᱟᱜᱼᱟ, ᱨᱮᱸᱜᱮᱡ ᱢᱮᱱᱟᱜᱼᱟ, ᱛᱮᱛᱟᱝ ᱢᱮᱱᱟᱜᱼᱟ ᱡᱮ ᱤᱥᱚᱨᱟᱜ ᱠᱟᱛᱷᱟ ᱨᱤᱧ ᱪᱮᱫᱚᱜᱼᱟ, ᱛᱟᱦᱚᱞᱮ ᱫᱚ ᱥᱟᱵᱥᱠᱨᱟᱭᱤᱵ ᱯᱮ᱾ ᱟᱨ ᱡᱩᱫᱤ ᱱᱚᱰᱮ ᱚᱱᱠᱟᱱ ᱠᱚᱵᱚ ᱦᱮᱡ ᱟᱠᱟᱱᱟ ᱡᱟᱦᱟᱸᱭ ᱠᱚᱫᱚ ᱤᱥᱚᱨᱟᱜ ᱥᱤᱠᱷᱱᱟᱹᱛ ᱥᱟᱞᱟᱜ ᱠᱳᱱᱳ ᱞᱮᱱᱟ ᱫᱮᱱᱟ ᱵᱟᱹᱱᱩᱜ ᱟᱹᱱᱤᱡ, ᱫᱟᱭᱟ ᱠᱟᱛᱮ ᱟᱱᱥᱟᱵᱥᱠᱨᱟᱭᱤᱵ ᱠᱟᱛᱮ ᱯᱮ ᱩᱴᱷᱟᱹᱣ ᱫᱟᱲᱮᱭᱟᱜᱼᱟ᱾ ᱪᱮᱫᱟᱜ ᱥᱮ ᱱᱚᱣᱟ ᱪᱮᱱᱮᱞ ᱨᱮᱭᱟᱜ ᱩᱫᱽᱫᱮᱥᱥᱚ ᱢᱤᱫᱴᱮᱱ ᱠᱟᱱᱟ ᱡᱮ ᱥᱟᱹᱨᱤ ᱤᱥᱚᱨᱟᱜ ᱠᱟᱛᱷᱟ ᱡᱮᱢᱚᱱ ᱵᱚ ᱪᱮᱫᱚᱜ ᱢᱟ᱾ ᱛᱚ ᱛᱮᱦᱮᱧᱟᱜ ᱵᱷᱤᱰᱤᱭᱳ ᱱᱤᱱᱟᱹᱜ ᱜᱮ᱾ ᱥᱟᱱᱟᱢ ᱠᱚ ᱡᱚᱦᱟᱨ, ᱡᱚᱭ ᱢᱟᱹᱥᱤ᱾